ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱚᱸ ᱥᱟᱱᱛᱟᱲ ᱥᱟᱶᱛᱟ ᱨᱮᱭᱟᱜ ᱢᱤᱫᱴᱮᱱ ᱥᱮᱨᱣᱟ, ᱵᱟᱯᱞᱟ ᱥᱮᱨᱣᱟ, ᱱᱚᱣᱟ ᱵᱟᱵᱚᱛ ᱜᱟᱞᱢᱟᱨᱟᱣ ᱦᱩᱭᱩᱜᱼᱟ᱾ ᱱᱚᱣᱟ ᱞᱟᱦᱟᱨᱮ ᱵᱟᱯᱞᱟ ᱨᱮᱱᱟᱜ ᱮᱛᱚᱦᱚᱵ ᱵᱟᱵᱚᱛ ᱛᱮ ᱟᱭᱢᱟ ᱜᱟᱱ ᱠᱟᱛᱷᱟ ᱜᱟᱞᱢᱟᱨᱟᱣ ᱦᱩᱭ ᱠᱟᱱᱟ᱾ ᱛᱮᱦᱮᱧ ᱫᱚ ᱵᱟᱯᱞᱟ ᱨᱮᱱᱟᱜ ᱜᱤᱨᱟᱹ ᱛᱚᱞ ᱥᱮᱨᱣᱟ, ᱱᱚᱣᱟ ᱵᱟᱵᱚᱛ ᱜᱟᱞᱢᱟᱨᱟᱣ ᱦᱩᱭᱩᱜᱼᱟ᱾ ᱛᱮᱦᱮᱧᱟᱜ ᱜᱟᱞᱢᱟᱨᱟᱣ ᱨᱮ ᱜᱟᱞᱚᱪᱤᱭᱟᱹ ᱞᱮᱠᱟᱛᱮ ᱥᱮᱴᱮᱨ ᱢᱮᱱᱟᱜ ᱟᱠᱟᱫᱮᱭᱟ ᱥᱮᱨᱣᱟ ᱜᱟᱹᱠᱷᱩᱲᱤᱭᱟᱹ ᱢᱟᱱᱚᱛᱟᱱ ᱱᱤᱢᱟᱹᱭ ᱥᱚᱨᱮᱱ ᱜᱚᱢᱠᱮ᱾ ᱜᱚᱢᱠᱮ ᱡᱚᱦᱟᱨ᱾ ᱡᱚᱦᱟᱨ᱾ ᱜᱚᱢᱠᱮ, ᱞᱟᱦᱟᱛᱮ ᱟᱵᱚ ᱵᱚᱱ ᱜᱟᱞᱢᱟᱨᱟᱣ ᱠᱟᱫᱟ ᱡᱮ ᱥᱟᱨ ᱥᱟᱹᱜᱩᱱ ᱵᱟᱯᱞᱟ ᱚᱠᱟ ᱞᱮᱠᱟ ᱠᱟᱛᱮ ᱮᱦᱚᱵᱚᱜᱼᱟ, ᱚᱱᱟ ᱠᱚ ᱠᱟᱛᱷᱟ ᱵᱚᱱ ᱜᱟᱞᱢᱟᱨᱟᱣ ᱠᱟᱫᱟ᱾ ᱛᱚ ᱛᱮᱦᱮᱧ ᱫᱚ ᱜᱟᱞᱢᱟᱨᱟᱣ ᱟᱵᱚᱱ ᱡᱮ ᱟᱵᱚᱣᱟᱜ ᱡᱟᱦᱟᱸ ᱜᱤᱨᱟᱹ ᱛᱚᱞ ᱨᱮᱱᱟᱜ ᱥᱮᱨᱣᱟ ᱢᱮᱱᱟᱜ ᱛᱟᱵᱚᱱᱟ, ᱚᱠᱟ ᱞᱮᱠᱟ ᱠᱟᱛᱮ ᱱᱚᱣᱟ ᱠᱚ ᱮᱦᱚᱵᱟ ᱥᱮ ᱪᱮᱫ ᱞᱮᱠᱟ ᱱᱚᱣᱟ ᱨᱮᱱᱟᱜ ᱱᱮᱭᱟᱢ ᱱᱮᱢᱟᱪᱟᱨ ᱠᱚ ᱠᱟᱱᱟ, ᱚᱱᱟ ᱵᱟᱵᱚᱛ ᱢᱤᱫ ᱵᱟᱨ ᱠᱟᱛᱷᱟ ᱞᱟᱹᱭ ᱛᱟᱵᱚᱱ ᱢᱮ᱾ ᱟᱫᱚ ᱱᱚᱜᱼᱚᱭ ᱡᱮ ᱱᱚᱣᱟ ᱥᱟᱨ ᱥᱟᱹᱜᱩᱱ ᱵᱟᱯᱞᱟ ᱨᱮᱫᱚ ᱢᱟᱲᱟᱝ ᱨᱮᱜᱮ ᱵᱚᱱ ᱟᱸᱡᱚᱢ ᱟᱠᱟᱫᱟ ᱱᱟᱜ ᱠᱷᱟᱱ, ᱵᱟᱱᱟᱨ ᱯᱟᱦᱴᱟ ᱨᱮ, ᱢᱤᱫᱴᱟᱝ ᱫᱚ ᱦᱩᱭᱩᱜ ᱠᱟᱱᱟ ᱠᱩᱲᱤ ᱜᱤᱫᱽᱨᱟᱹ ᱯᱟᱦᱴᱟ ᱟᱨ ᱢᱤᱫᱴᱟᱝ ᱫᱚ ᱦᱩᱭᱩᱜ ᱠᱟᱱᱟ ᱠᱚᱲᱟ ᱜᱤᱫᱽᱨᱟᱹ ᱯᱟᱦᱴᱟ᱾ ᱵᱟᱱᱟᱨ ᱯᱟᱦᱴᱟ ᱨᱮ, ᱯᱟᱦᱴᱟ ᱠᱷᱚᱱᱟᱜ ᱡᱚᱠᱷᱚᱱ ᱜᱮ ᱧᱮᱞ ᱧᱮᱯᱮᱞ ᱥᱟᱨ ᱥᱟᱹᱜᱩᱱ ᱠᱟᱹᱢᱤ ᱦᱩᱭ ᱞᱮᱱᱠᱷᱟᱱ ᱜᱮ, ᱚᱱᱟ ᱛᱟᱭᱚᱢ ᱫᱚ ᱟᱫᱚ ᱜᱚᱱᱯᱚᱱ ᱠᱟᱛᱷᱟ ᱨᱟᱹᱯᱩᱫ ᱥᱮ ᱴᱟᱠᱟ ᱪᱟᱞ ᱠᱟᱛᱷᱟ, ᱚᱱᱟ ᱠᱚ ᱜᱚᱴᱟ ᱵᱩᱴᱟᱹᱭᱟ᱾ ᱟᱪᱪᱷᱟ᱾ ᱵᱩᱴᱟᱹ ᱞᱮᱠᱷᱟᱱ ᱜᱮ ᱟᱫᱚ ᱱᱤᱛᱚᱜ ᱫᱚ ᱡᱚᱛᱚ ᱠᱚ ᱵᱟᱰᱟᱭ ᱩᱛᱟᱹᱨᱟ ᱡᱮ ᱵᱟᱯᱞᱟ ᱫᱚ ᱱᱤᱛᱚᱜ ᱫᱚ ᱦᱩᱭᱩᱜ ᱠᱟᱱ ᱜᱮᱭᱟ᱾ ᱚᱱᱟ ᱞᱮᱠᱟᱛᱮ ᱢᱤᱫᱴᱟᱝ ᱫᱤᱱᱟᱹᱢ ᱜᱚᱴᱟ ᱦᱩᱭᱩᱜᱼᱟ᱾ ᱟᱫᱚ ᱱᱚᱣᱟ ᱫᱤᱱᱟᱹᱢ ᱜᱚᱴᱟ ᱞᱟᱹᱜᱤᱫ ᱛᱮ ᱠᱚᱲᱟ ᱜᱤᱫᱽᱨᱟᱹ ᱯᱟᱦᱴᱟ ᱠᱷᱚᱱᱟᱜ ᱢᱤᱫᱴᱟᱝ ᱩᱰᱟᱹᱱ ᱜᱤᱨᱟᱹ ᱠᱚ ᱠᱳᱞᱟ ᱠᱩᱲᱤ ᱜᱤᱫᱽᱨᱟᱹ ᱯᱟᱦᱴᱟ ᱨᱮ᱾ ᱟᱪᱪᱷᱟ᱾ ᱛᱚ ᱱᱚᱰᱮ ᱢᱟᱵᱚᱱ ᱵᱟᱰᱟᱭ ᱡᱚᱠᱷᱚᱱ ᱜᱮ ᱱᱚᱣᱟ ᱫᱩᱣᱟᱹᱨ ᱵᱟᱯᱞᱟ, ᱡᱚᱠᱷᱚᱱ ᱜᱮ ᱧᱮᱞ ᱧᱮᱯᱮᱞ ᱠᱷᱚᱱᱟᱜ ᱜᱮ ᱟᱵᱚᱨᱮᱱ ᱥᱟᱶᱛᱟ ᱨᱮᱱ ᱡᱟᱦᱟᱸ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱩᱠᱩ ᱱᱟᱜ ᱠᱷᱟᱱ ᱱᱚᱣᱟ ᱨᱮ ᱡᱚᱯᱲᱟᱣ ᱠᱚ ᱛᱟᱦᱮᱱ ᱠᱟᱱᱟ᱾ ᱟᱫᱚ ᱱᱩᱠᱩ ᱫᱚ ᱱᱤᱛᱚᱜ ᱫᱚ ᱱᱚᱜᱼᱚᱭ ᱡᱮᱢᱚᱱ ᱵᱟᱯᱞᱟ ᱠᱟᱹᱢᱤ ᱱᱤᱛᱚᱜ ᱫᱚ ᱥᱤᱨᱡᱟᱹᱣ ᱮᱱᱟ ᱱᱟᱜ ᱠᱷᱟᱱ, ᱟᱫᱚ ᱱᱤᱛᱚᱜ ᱫᱚ ᱫᱟᱭ ᱫᱟᱭᱤᱛᱛᱚ ᱡᱷᱚᱛᱚ ᱜᱮ ᱱᱟᱜ ᱠᱷᱟᱱ ᱢᱟᱹᱡᱷᱤ ᱜᱚᱰᱮᱛ ᱜᱮᱠᱚ ᱜᱚᱜ ᱟᱠᱟᱫᱟ᱾ ᱡᱟᱦᱟᱸ ᱠᱤᱪᱷᱩ ᱠᱟᱹᱢᱤ ᱩᱱᱠᱩᱣᱟᱜ ᱟᱹᱭᱩᱨ ᱥᱩᱛᱩᱜ ᱛᱮ ᱡᱟᱦᱟᱸ ᱞᱮᱠᱟ ᱟᱠᱚᱣᱟᱜ ᱟᱹᱨᱤ ᱢᱮᱱᱟᱜᱼᱟ, ᱵᱟᱯᱞᱟ ᱟᱹᱨᱤ ᱢᱮᱱᱟᱜᱼᱟ, ᱚᱱᱟ ᱟᱹᱨᱤ ᱞᱮᱠᱟ ᱛᱮᱜᱮ ᱩᱱᱠᱩ ᱫᱚᱠᱚ ᱠᱟᱹᱢᱤᱭᱟ᱾ ᱟᱫᱚ ᱱᱚᱜᱼᱚᱭ ᱡᱮ ᱵᱟᱱᱟᱨ ᱯᱟᱦᱴᱟ ᱨᱮ ᱡᱟᱦᱟᱸ ᱠᱷᱚᱱ ᱧᱮᱞ ᱧᱮᱯᱮᱞ ᱥᱟᱨ ᱥᱟᱹᱜᱩᱱ ᱥᱮ ᱜᱚᱱᱯᱚᱱ ᱠᱟᱛᱷᱟ ᱨᱟᱹᱯᱩᱫ ᱴᱟᱠᱟ ᱪᱟᱞ ᱦᱩᱭᱱᱟ᱾ ᱟᱫᱚ ᱱᱤᱛᱚᱜ ᱫᱚ ᱠᱚᱲᱟ ᱜᱤᱫᱽᱨᱟᱹ ᱯᱟᱦᱴᱟ ᱨᱤᱱᱤᱡ ᱢᱟᱹᱡᱷᱤ ᱵᱟᱵᱟ ᱱᱤᱛᱚᱜ ᱫᱚ ᱠᱩᱲᱤ ᱜᱤᱫᱽᱨᱟᱹ ᱯᱟᱦᱴᱟ ᱨᱤᱱᱤᱡ ᱢᱟᱹᱡᱷᱤ ᱵᱟᱵᱟ ᱴᱷᱮᱱ ᱢᱤᱫᱴᱟᱝ ᱫᱤᱱ ᱮ ᱠᱷᱚᱡᱚᱜᱼᱟ, ᱚᱠᱟ ᱫᱤᱱ ᱨᱮ ᱵᱟᱯᱞᱟ ᱞᱮᱠᱷᱟᱱ ᱫᱚ ᱟᱵᱚᱣᱟᱜ ᱡᱷᱚᱛᱚ ᱦᱚᱲᱟᱜ ᱵᱟᱯᱞᱟ ᱠᱟᱹᱢᱤ ᱨᱮ ᱥᱮᱞᱮᱫ ᱜᱟᱱᱚᱜ ᱛᱟᱵᱚᱱᱟ᱾ ᱟᱪᱪᱷᱟ᱾ ᱪᱮᱫᱟᱜ ᱥᱮ ᱟᱵᱚᱣᱟᱜ ᱵᱟᱯᱞᱟ ᱫᱚ ᱱᱚᱝᱠᱟᱱ ᱜᱮ ᱥᱤᱥᱴᱮᱢ ᱠᱟᱱᱟ ᱥᱮ ᱟᱹᱨᱤ ᱢᱮᱱᱟᱜ ᱛᱟᱵᱚᱱᱟ, ᱡᱮ ᱢᱤᱫ ᱵᱟᱨ ᱦᱚᱲ ᱛᱮᱫᱚ ᱚᱱᱟ ᱫᱚ ᱠᱟᱹᱢᱤ ᱫᱚ ᱵᱟᱝ ᱜᱟᱱᱚᱜᱼᱟ᱾ ᱟᱫᱚ ᱱᱚᱜᱼᱚᱭ ᱡᱮ ᱱᱤᱛᱚᱜ ᱫᱚ ᱱᱚᱜᱼᱚᱭ ᱡᱮ ᱩᱰᱟᱹᱱ ᱜᱤᱨᱟᱹ ᱠᱚ ᱠᱳᱞᱟ, ᱱᱚᱣᱟ ᱠᱷᱟᱹᱛᱤᱨ ᱜᱮ ᱱᱚᱣᱟ ᱫᱚ ᱢᱤᱫᱴᱟᱝ ᱠᱷᱚᱥᱲᱟ ᱞᱮᱠᱟ ᱛᱮᱠᱚ ᱠᱳᱞᱟ ᱱᱟᱜ ᱠᱷᱟᱱ᱾ ᱛᱚ ᱚᱱᱟ ᱠᱷᱚᱥᱲᱟ ᱨᱮᱜᱮ, ᱚᱱᱟ ᱠᱷᱚᱥᱲᱟ ᱨᱮᱱᱟᱜ ᱰᱮᱴ ᱨᱮᱜᱮ ᱡᱮ ᱵᱟᱯᱞᱟ ᱦᱩᱭᱩᱜᱼᱟ, ᱱᱚᱝᱠᱟᱱ ᱠᱳᱱᱳ ᱱᱤᱥᱪᱤᱛ ᱠᱟᱛᱷᱟ ᱫᱚ ᱵᱟᱝ ᱠᱟᱱᱟ᱾ ᱟᱪᱪᱷᱟ᱾ ᱟᱫᱚ ᱚᱱᱟ ᱫᱚ ᱱᱚᱣᱟ ᱞᱮᱠᱟ ᱛᱮᱠᱚ ᱢᱟᱱᱮ ᱜᱚᱴᱟ ᱵᱩᱴᱟᱹᱭᱟ᱾ ᱯᱳᱭᱞᱳ ᱫᱚᱠᱚ ᱧᱮᱞᱟ ᱡᱮ ᱱᱩᱠᱤᱱ ᱠᱩᱲᱤ ᱜᱤᱫᱽᱨᱟᱹ ᱢᱤᱫᱴᱟᱝ, ᱱᱩᱭ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱱᱩᱠᱤᱱᱟᱜ ᱡᱟᱱᱟᱢ ᱢᱟᱦᱟ ᱯᱟᱲᱟᱜ ᱠᱟᱱᱟ ᱥᱮ ᱵᱟᱝ᱾ ᱡᱩᱫᱤ ᱵᱟᱝ ᱯᱟᱲᱟᱜ ᱠᱟᱱᱟ, ᱚᱱᱠᱟᱱᱟᱜ ᱫᱤᱱᱟᱹᱢ ᱨᱮᱠᱚ ᱜᱚᱴᱟᱭᱟ, ᱡᱟᱦᱟᱸ ᱫᱤᱱᱟᱹᱢ ᱫᱚ ᱡᱷᱚᱛᱚ ᱦᱚᱲ ᱠᱚ ᱥᱮᱴᱮᱨ ᱫᱟᱲᱮᱭᱟᱜᱼᱟ᱾ ᱪᱮᱫᱟᱜ ᱥᱮ ᱱᱚᱣᱟ ᱵᱟᱯᱞᱟ ᱠᱚᱨᱮ ᱫᱚ ᱟᱵᱚᱨᱮᱱ ᱯᱮᱲᱟ ᱯᱟᱹᱦᱲᱟᱹ ᱠᱚᱦᱚᱸ ᱥᱮᱞᱮᱫᱚᱜ ᱞᱟᱹᱠᱛᱤ ᱢᱮᱱᱟᱜᱼᱟ, ᱥᱮ ᱟᱹᱛᱩ ᱦᱚᱲ ᱠᱚᱦᱚᱸ ᱥᱮᱞᱮᱫᱚᱜ ᱞᱟᱹᱠᱛᱤ ᱢᱮᱱᱟᱜᱼᱟ, ᱥᱮ ᱱᱚᱝᱠᱟᱱ ᱥᱟᱹᱜᱟᱹᱭᱟᱱ ᱦᱚᱲ ᱠᱚᱦᱚᱸ ᱥᱮᱞᱮᱫᱚᱜ ᱞᱟᱹᱠᱛᱤ ᱢᱮᱱᱟᱜᱼᱟ, ᱡᱟᱦᱟᱸ ᱫᱚ ᱩᱱᱠᱩ ᱵᱟᱠᱚ ᱥᱮᱞᱮᱫ ᱞᱮᱱᱠᱷᱟᱱ ᱫᱚ ᱠᱤᱱᱛᱩ ᱱᱚᱝᱠᱟᱱᱟᱜ ᱠᱟᱹᱢᱤ ᱫᱚ, ᱚᱱᱟ ᱫᱚ ᱢᱟᱱᱮ ᱠᱟᱹᱢᱤ ᱫᱚ ᱵᱟᱝ ᱜᱟᱱᱚᱜᱼᱟ᱾ ᱱᱚᱜᱼᱚᱭ ᱡᱮᱢᱚᱱ ᱱᱤᱛᱚᱜ ᱫᱚ ᱚᱠᱟ ᱦᱤᱞᱳᱜ ᱠᱷᱚᱱ ᱜᱮ ᱩᱱᱤ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱠᱚ ᱚᱡᱚᱜ ᱡᱟᱯᱟᱜᱮᱭᱟ, ᱮᱱ ᱦᱤᱞᱳᱜ ᱠᱷᱚᱱᱟᱜ ᱜᱮ ᱠᱤᱱᱛᱩ ᱩᱱᱠᱩ ᱦᱚᱲ ᱫᱚᱠᱚ ᱡᱚᱯᱲᱟᱣ ᱠᱚ ᱛᱟᱦᱮᱱ ᱠᱟᱱᱟ᱾ ᱟᱪᱪᱷᱟ᱾ ᱦᱤᱞᱤ ᱛᱮᱫ, ᱛᱟᱨᱯᱚᱨ ᱯᱮᱭᱟ ᱛᱮᱛᱨᱮ ᱠᱩᱲᱤ ᱜᱤᱫᱽᱨᱟᱹ, ᱛᱟᱨᱯᱚᱨᱮ ᱢᱤᱫᱴᱟᱝ ᱠᱩᱲᱤ ᱜᱤᱫᱽᱨᱟᱹ ᱞᱩᱝᱛᱤ ᱫᱚ ᱠᱩᱲᱤ ᱜᱤᱫᱽᱨᱟᱹ ᱜᱮ ᱟᱨ ᱠᱚᱲᱟ ᱜᱤᱫᱽᱨᱟᱹ ᱞᱩᱝᱛᱤ ᱫᱚ ᱠᱚᱲᱟ ᱜᱤᱫᱽᱨᱟᱹ ᱜᱮ᱾ ᱟᱨ ᱱᱩᱠᱩ ᱛᱮᱛᱨᱮ ᱠᱩᱲᱤ ᱜᱤᱫᱽᱨᱟᱹ ᱫᱚ, ᱩᱱᱠᱩ ᱫᱚ ᱡᱷᱚᱛᱚ ᱜᱮ ᱠᱚᱠᱲᱟ ᱫᱟᱜ ᱠᱩᱲᱤ ᱜᱤᱫᱽᱨᱟᱹ, ᱩᱱᱠᱩ ᱫᱚ ᱵᱟᱱᱟᱨ ᱯᱟᱦᱴᱟ ᱨᱮᱜᱮ ᱩᱱᱠᱩ ᱠᱩᱲᱤ ᱜᱤᱫᱽᱨᱟᱹ ᱠᱚ ᱠᱟᱹᱢᱤᱭᱟ᱾ ᱟᱨ ᱱᱚᱣᱟ ᱚᱡᱚᱜ ᱡᱟᱯᱟᱜ ᱢᱟᱲᱟᱝ ᱨᱮ ᱡᱟᱦᱟᱸ ᱠᱟᱹᱢᱤ, ᱚᱱᱮ ᱡᱟᱦᱟᱸ ᱩᱱᱤ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱟᱦᱟᱸᱭ ᱵᱟᱯᱞᱟ ᱦᱩᱭᱩᱜ ᱠᱟᱱᱟ, ᱩᱱᱤ ᱡᱟᱦᱟᱸᱭ ᱟᱹᱭᱩᱨ ᱥᱩᱛᱩᱜ ᱠᱟᱛᱮ ᱱᱟᱜ ᱠᱷᱟᱱ ᱚᱱᱟ ᱠᱟᱹᱢᱤ ᱠᱟᱹᱢᱤ ᱛᱟᱭᱟ, ᱩᱱᱤ ᱫᱚ ᱦᱤᱞᱤ ᱛᱮᱫ᱾ ᱱᱩᱠᱩ ᱦᱚᱲᱟᱜ ᱵᱤᱥᱮᱥ ᱠᱟᱭᱛᱮ ᱚᱱᱟ ᱠᱟᱹᱢᱤ ᱠᱚᱨᱮ ᱫᱚ ᱮᱠᱟᱞ ᱜᱮ ᱥᱮᱞᱮᱫ ᱛᱟᱦᱮᱱ ᱥᱮ ᱢᱟᱱᱮ ᱞᱟᱹᱠᱛᱤ ᱛᱟᱦᱮᱱ ᱢᱮᱱᱟᱜ ᱛᱟᱠᱚᱣᱟ ᱥᱮᱞᱮᱫᱚᱜ ᱨᱮᱱᱟᱜ, ᱟᱨ ᱵᱟᱠᱚ ᱥᱮᱞᱮᱫ ᱞᱮᱱᱠᱷᱟᱱ ᱫᱚ ᱠᱤᱱᱛᱩ ᱚᱱᱟ ᱠᱟᱹᱢᱤ ᱫᱚ ᱵᱟᱝ ᱞᱟᱦᱟᱜᱼᱟ᱾ ᱟᱫᱚ ᱚᱱᱟᱛᱮ ᱩᱱᱠᱩ ᱦᱚᱸ ᱢᱤᱫᱴᱟᱝ ᱧᱮᱞ ᱦᱩᱭᱩᱜᱼᱟ᱾ ᱫᱤᱛᱤᱭᱚᱛᱚ ᱦᱩᱭᱩᱜ ᱠᱟᱱᱟ ᱡᱮ ᱱᱚᱜᱼᱚᱭ ᱡᱮ ᱱᱤᱛᱚᱜ ᱚᱠᱟ ᱦᱤᱞᱳᱜ ᱠᱷᱚᱱᱟᱜ ᱚᱡᱚᱜ ᱡᱟᱯᱟᱜ ᱦᱩᱭᱩᱜᱼᱟ, ᱮᱱ ᱦᱤᱞᱳᱜ ᱠᱷᱚᱱᱟᱜ ᱜᱮ ᱟᱛᱳ ᱨᱮᱱ ᱠᱚᱲᱟ ᱜᱤᱫᱽᱨᱟᱹ, ᱩᱱᱠᱩ ᱠᱚᱲᱟ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱟᱦᱟᱸᱭ ᱵᱟᱯᱞᱟ ᱦᱩᱭᱩᱜ ᱠᱟᱱᱟ, ᱩᱱᱠᱤᱱ ᱨᱮᱱ ᱜᱟᱛᱮ ᱜᱟᱯᱟᱛᱮ ᱠᱚ ᱡᱟᱦᱟᱸ ᱠᱚ ᱢᱮᱱᱟᱜ ᱠᱚᱣᱟ, ᱩᱱᱠᱩᱣᱟᱜ ᱦᱚᱸ ᱢᱤᱫᱴᱟᱝ ᱨᱟᱹᱥᱠᱟᱹ ᱢᱮᱱᱟᱜᱼᱟ ᱡᱮ ᱟᱠᱚᱭᱤᱡ ᱜᱟᱛᱮᱭᱟᱜ ᱵᱟᱯᱞᱟ ᱦᱩᱭᱩᱜ ᱠᱟᱱ ᱛᱟᱭᱟ, ᱱᱚᱣᱟ ᱜᱟᱛᱮ ᱨᱮ ᱩᱱᱠᱩ ᱠᱚ ᱥᱮᱞᱮᱫᱚᱜᱼᱟ ᱮᱱᱮᱡ ᱥᱮᱨᱮᱧ ᱞᱮᱠᱟᱛᱮ᱾ ᱟᱫᱚ ᱩᱱᱠᱩ ᱦᱚᱸ ᱢᱤᱫᱴᱟᱝ ᱢᱮᱱᱟᱜᱼᱟ᱾ ᱱᱤᱛᱚᱜ ᱦᱩᱭᱩᱜ ᱠᱟᱱᱟ ᱪᱮᱫ, ᱱᱚᱜᱼᱚᱭ ᱡᱮ ᱡᱟᱦᱟᱸ ᱠᱚᱠᱚ ᱠᱟᱹᱢᱤᱭᱟ ᱱᱟᱜ ᱠᱷᱟᱱ ᱵᱟᱯᱞᱟ ᱨᱮ, ᱵᱟᱹᱦᱩ ᱛᱩᱞ ᱡᱚᱠᱷᱚᱱ ᱠᱚ, ᱵᱟᱯᱞᱟ ᱡᱚᱠᱷᱚᱱ ᱠᱚ ᱪᱟᱞᱟᱜᱼᱟ ᱠᱷᱟᱱ, ᱚᱸᱰᱮ ᱱᱚᱝᱠᱟᱱ ᱥᱟᱹᱜᱟᱹᱭᱟᱱ ᱦᱚᱲ ᱠᱚ ᱪᱟᱞᱟᱜᱼᱟ, ᱡᱟᱦᱟᱸ ᱛᱮ ᱪᱟᱞᱟᱣ ᱠᱟᱛᱮ ᱩᱱᱠᱩ ᱵᱟᱹᱦᱩ ᱠᱚ ᱛᱩᱞᱮᱭᱟ ᱦᱟᱸᱰᱮ ᱡᱟᱦᱟᱸ ᱫᱟᱹᱣᱲᱟᱹ ᱨᱮ, ᱩᱱᱠᱩ ᱦᱚᱸ ᱥᱟᱹᱜᱟᱹᱭᱟᱱ ᱦᱚᱲ ᱠᱚ ᱛᱟᱦᱮᱱᱟ᱾ ᱡᱮᱢᱚᱱ ᱩᱱᱤ ᱠᱩᱲᱤ ᱜᱤᱫᱽᱨᱟᱹ ᱡᱟᱦᱟᱸ ᱠᱚ ᱟᱹᱜᱩᱭᱮ ᱠᱟᱱᱟ, ᱵᱟᱹᱦᱩᱭᱮ ᱠᱟᱱᱟ ᱠᱚ ᱱᱟᱜ ᱠᱷᱟᱱ, ᱩᱱᱤ ᱨᱮᱱ ᱦᱚᱧᱦᱟᱨ ᱛᱮᱫ ᱡᱟᱦᱟᱸ ᱠᱚ ᱦᱩᱭᱩᱜ ᱠᱟᱱᱟ, ᱵᱟᱦᱚᱧᱦᱟᱨ ᱛᱮᱫ, ᱢᱟᱢᱚ ᱦᱚᱧᱦᱟᱨ ᱛᱮᱫ, ᱱᱚᱜᱼᱚ ᱱᱚᱝᱠᱟᱱ ᱠᱚ ᱥᱟᱹᱜᱟᱹᱭᱟᱱ ᱦᱚᱲ ᱠᱚ ᱪᱟᱞᱟᱜᱼᱟ, ᱡᱟᱦᱟᱸ ᱫᱚ ᱵᱟᱹᱦᱩ ᱛᱩᱞ, ᱛᱚ ᱢᱚᱬᱮ ᱦᱚᱲ᱾ ᱟᱪᱪᱷᱟ᱾ ᱟᱫᱚ ᱱᱚᱜᱼᱚ ᱱᱚᱝᱠᱟᱱᱟᱜ ᱵᱮᱯᱟᱨ ᱢᱮᱱᱟᱜᱼᱟ, ᱠᱟᱡᱮ ᱚᱵᱚᱥᱚᱨ ᱢᱤᱫᱴᱟᱝ ᱞᱟᱹᱠᱛᱤ ᱢᱮᱱᱟᱜᱼᱟ ᱚᱸᱰᱮ᱾ ᱩᱱᱠᱩ ᱡᱩᱫᱤ ᱵᱟᱠᱚ ᱥᱮᱴᱮᱨ ᱞᱮᱱᱠᱷᱟᱱ ᱠᱤᱱᱛᱩ ᱵᱟᱯᱞᱟ ᱠᱟᱹᱢᱤ ᱫᱚ ᱚᱸᱰᱮ ᱫᱚ ᱵᱟᱝ ᱜᱟᱱᱚᱜᱼᱟ᱾ ᱦᱮᱸ, ᱡᱩᱫᱤ ᱮᱠᱟᱞ ᱜᱮ ᱵᱟᱝ ᱠᱚ ᱛᱟᱦᱮᱱᱟ, ᱩᱱ ᱠᱷᱮᱛᱨᱮ ᱫᱚ ᱩᱱᱠᱩ ᱢᱚᱬᱮ ᱦᱚᱲ ᱫᱚ ᱠᱟᱹᱢᱤ ᱪᱟᱞᱟᱣ ᱞᱮᱠᱟᱛᱮ ᱦᱟᱹᱱᱤ, ᱢᱟᱱᱮ ᱥᱟᱶᱛᱟ ᱨᱮᱱᱟᱜ ᱟᱹᱨᱤ ᱞᱮᱠᱟᱛᱮ ᱠᱟᱹᱢᱤ ᱯᱟᱨᱚᱢ ᱦᱩᱭᱩᱜᱼᱟ, ᱚᱱᱟ ᱞᱮᱠᱟᱛᱮ ᱠᱚ ᱥᱟᱵ ᱠᱚᱣᱟ᱾ ᱠᱤᱱᱛᱩ ᱥᱟᱹᱜᱟᱹᱭᱟᱱ ᱦᱚᱲ ᱠᱚ ᱛᱟᱦᱮᱸ ᱞᱮᱱᱠᱷᱟᱱ ᱫᱚ ᱩᱱᱠᱩᱣᱟᱜ ᱚᱵᱚᱥᱚᱨ ᱥᱮ ᱩᱱᱠᱩᱣᱟᱜ ᱠᱟᱹᱢᱤ ᱨᱮ ᱚᱱᱟ ᱥᱮᱞᱮᱫ ᱨᱮᱱᱟᱜ ᱞᱟᱹᱠᱛᱤ ᱢᱮᱱᱟᱜᱼᱟ᱾ ᱱᱚᱣᱟ ᱩᱰᱟᱹᱱ ᱜᱤᱨᱟᱹ ᱫᱚ ᱱᱚᱝᱠᱟᱱ ᱢᱤᱫᱴᱟᱝ ᱫᱤᱱᱟᱹᱢ ᱠᱚ ᱜᱚᱴᱟᱭᱟ ᱡᱮ ᱡᱷᱚᱛᱚ ᱚᱱᱟ ᱫᱚᱠᱚ ᱥᱮᱞᱮᱫ ᱫᱟᱲᱮᱭᱟᱜ ᱢᱟ᱾ ᱚᱱᱟ ᱫᱚ ᱵᱟᱱᱟᱨ ᱯᱟᱦᱴᱟ ᱨᱮᱜᱮ, ᱠᱚᱲᱟ ᱜᱤᱫᱽᱨᱟᱹ ᱯᱟᱦᱴᱟ ᱨᱮᱦᱚᱸ ᱟᱨ ᱠᱩᱲᱤ ᱯᱟᱦᱴᱟ ᱨᱮᱦᱚᱸ᱾ ᱟᱵᱚ ᱫᱚ ᱮᱴᱟᱜ ᱯᱟᱹᱨᱥᱤ ᱨᱮᱱ ᱦᱚᱲ ᱞᱮᱠᱟ ᱫᱚ ᱟᱵᱚᱣᱟᱜ ᱫᱚ ᱠᱤᱱᱛᱩ ᱡᱟᱦᱟᱸ ᱫᱤᱱ ᱠᱚ ᱜᱚᱴᱟᱭᱟ, ᱚᱱᱟ ᱨᱮᱱᱟᱜ ᱫᱚ ᱠᱤᱱᱛᱩ ᱱᱚᱜᱼᱚᱭ ᱡᱮ ᱞᱚᱜᱽᱱᱚ ᱢᱤᱫᱴᱟᱝ ᱟᱵᱚ ᱫᱚ ᱱᱤᱛᱚᱜ ᱵᱚᱱ ᱮᱴᱟᱜ ᱯᱟᱹᱨᱥᱤ ᱨᱮᱱ ᱦᱚᱲ ᱥᱟᱶ ᱢᱟᱱᱮ ᱛᱟᱦᱮᱸ ᱠᱟᱛᱮ ᱦᱳᱠ, ᱠᱤᱝᱵᱟ ᱩᱱᱠᱩᱣᱟᱜ ᱧᱮᱞ ᱛᱮᱦᱚᱸ ᱱᱚᱣᱟ ᱵᱚᱱ ᱟᱹᱜᱩ ᱡᱚᱝ ᱠᱟᱱᱟ, ᱠᱤᱱᱛᱩ ᱱᱚᱣᱟ ᱫᱚ ᱟᱵᱚᱣᱟᱜ ᱠᱷᱮᱛᱨᱚ ᱫᱚ ᱱᱚᱣᱟ ᱫᱚ ᱵᱟᱝ ᱠᱟᱱᱟ᱾ ᱟᱪᱪᱷᱟ᱾ ᱟᱵᱚᱣᱟᱜ ᱞᱚᱜᱽᱱᱚ ᱫᱚ ᱚᱱᱟ ᱠᱟᱱ ᱜᱮᱭᱟ, ᱚᱠᱟ ᱫᱤᱱ ᱨᱮ ᱠᱟᱹᱢᱤ ᱞᱮᱠᱷᱟᱱ ᱫᱚ ᱡᱷᱚᱛᱚ ᱦᱚᱲ ᱥᱮᱞᱮᱫ ᱠᱚ ᱛᱟᱦᱮᱸ ᱫᱟᱲᱮᱭᱟᱜᱼᱟ᱾ ᱦᱮᱸ, ᱢᱮᱱ ᱜᱟᱱᱚᱜᱼᱟ, ᱛᱟᱦᱞᱮ ᱱᱚᱰᱮ ᱢᱮᱱ ᱜᱟᱱᱚᱜᱼᱟ ᱡᱮ ᱟᱵᱚᱣᱟᱜ ᱥᱟᱹᱜᱩᱱ ᱫᱤᱱ ᱫᱚ ᱟᱵᱚᱣᱟᱜ ᱛᱤ ᱨᱮᱜᱮ ᱢᱮᱱᱟᱜᱼᱟ᱾ ᱡᱟᱦᱟᱸ ᱛᱤᱥ ᱵᱚᱱ ᱥᱟᱹᱛ ᱥᱟᱯᱲᱟᱣ, ᱡᱟᱦᱟᱸ ᱛᱤᱥ ᱵᱚᱱ ᱥᱟᱹᱛ ᱥᱟᱯᱲᱟᱜᱼᱟ, ᱤᱱᱟᱹ ᱦᱤᱞᱳᱜ ᱜᱮ ᱟᱵᱚᱣᱟᱜ ᱫᱚ ᱥᱟᱹᱜᱩᱱ ᱠᱟᱱᱟ᱾ ᱟᱫᱚ ᱚᱱᱟᱛᱮ ᱚᱱᱠᱟᱱ ᱫᱤᱱ ᱨᱮᱫᱚ ᱟᱨᱦᱚᱸ ᱱᱚᱝᱠᱟ ᱢᱮᱱᱟᱜᱼᱟ, ᱟᱹᱰᱤ ᱞᱮᱠᱟᱱᱟᱜ ᱱᱚᱜᱼᱚᱭ ᱱᱚᱝᱠᱟ ᱢᱮᱱᱟᱜᱼᱟ, ᱱᱚᱝᱠᱟ ᱡᱟᱦᱟᱸ ᱟᱞᱚ ᱢᱟᱱᱮ ᱦᱩᱭ ᱯᱟᱲᱟᱜ ᱢᱟ, ᱡᱟᱛᱮ ᱵᱮᱥᱤᱨ ᱵᱷᱟᱜᱽ ᱦᱚᱲ ᱜᱮ ᱱᱚᱣᱟ ᱠᱚ ᱥᱮᱞᱮᱫ ᱫᱟᱲᱮᱭᱟᱜ ᱢᱟ, ᱚᱱᱠᱟᱱᱟᱜ ᱵᱮᱯᱟᱨ ᱢᱮᱱᱟᱜᱼᱟ᱾ ᱩᱰᱟᱹᱱ ᱜᱤᱨᱟᱹ ᱛᱚ ᱚᱱᱟ ᱫᱤᱱ ᱨᱮᱫᱚ ᱜᱚᱴᱟ ᱵᱩᱴᱟᱹ ᱠᱟᱛᱮ ᱠᱚ ᱠᱳᱞᱟ᱾ ᱟᱫᱚ ᱚᱱᱟ ᱜᱤᱨᱟᱹ ᱚᱠᱟ ᱞᱮᱠᱟ ᱠᱚ ᱠᱳᱞᱟ ᱱᱟᱜ ᱠᱷᱟᱱ, ᱛᱚᱞᱟ, ᱚᱱᱟ ᱫᱚ ᱠᱟᱹᱴᱤᱡ ᱩᱫᱩᱜ ᱥᱚᱫᱚᱨ ᱵᱚᱱᱟ ᱱᱚᱰᱮ ᱱᱟᱜ ᱠᱷᱟᱱ᱾ ᱛᱚ ᱚᱱᱟᱨᱮ ᱠᱟᱛᱷᱟ ᱢᱟᱲᱟᱝ ᱵᱚᱱ ᱤᱭᱟᱹ ᱞᱮᱜᱮ, ᱡᱮ ᱱᱚᱜᱼᱚ ᱱᱚᱝᱠᱟ ᱠᱟᱛᱮ ᱚᱱᱟ ᱜᱤᱨᱟᱹ ᱫᱚᱠᱚ ᱛᱚᱞ ᱠᱟᱛᱮ, ᱢᱟᱱᱮ ᱟᱛᱳ ᱨᱤᱱᱤᱡ ᱢᱟᱹᱡᱷᱤ ᱠᱚᱲᱟ ᱜᱤᱫᱽᱨᱟᱹ, ᱟᱛᱳ ᱨᱤᱱᱤᱡ ᱢᱟᱹᱡᱷᱤ ᱵᱟᱵᱟ ᱚᱸᱰᱮ ᱟᱭᱟᱜ ᱟᱛᱳ ᱨᱮ ᱱᱟᱜ ᱠᱷᱟᱱ ᱡᱟᱦᱟᱸ ᱜᱩᱨᱤ ᱜᱩᱨᱤ ᱠᱚ ᱢᱮᱱᱟᱜ ᱠᱚᱣᱟ, ᱩᱱᱠᱩ ᱡᱟᱦᱟᱸ ᱦᱚᱦᱚ ᱡᱟᱣᱨᱟ ᱠᱟᱛᱮ ᱱᱟᱜ ᱠᱷᱟᱱ ᱚᱸᱰᱮ ᱠᱚ ᱛᱚᱞᱟ᱾ ᱟᱫᱚ ᱧᱮᱞ ᱠᱮᱫᱟ ᱠᱚ ᱱᱤᱭᱟᱹ ᱫᱤᱱᱟᱹᱢ ᱨᱮ ᱵᱟᱯᱞᱟ ᱞᱮᱱᱠᱷᱟᱱ ᱫᱚ ᱟᱵᱚ ᱡᱚᱛᱚ ᱵᱚ ᱥᱮᱴᱮᱨ ᱫᱟᱲᱮᱭᱟᱜᱼᱟ᱾ ᱟᱪᱪᱷᱟ᱾ ᱟᱨ ᱱᱟᱜ ᱠᱷᱟᱱ ᱱᱤᱛᱚᱜ ᱩᱱᱤ ᱚᱱᱟ ᱜᱤᱨᱟᱹ ᱛᱚᱞ ᱠᱟᱛᱮ ᱱᱟᱜ ᱠᱷᱟᱱ ᱩᱱᱤ ᱨᱟᱭᱵᱟᱨᱤᱡ ᱠᱚ ᱠᱳᱞᱟᱭᱟ᱾ ᱟᱫᱚ ᱦᱟᱸᱰᱮ ᱱᱟᱜ ᱠᱷᱟᱱ ᱠᱩᱲᱤ ᱜᱤᱫᱽᱨᱟᱹ ᱯᱟᱦᱴᱟ ᱨᱤᱱᱤᱡ ᱟᱛᱳ ᱢᱟᱹᱡᱷᱤ ᱵᱟᱵᱟ ᱩᱱᱤ ᱦᱚᱸᱭ ᱧᱮᱞᱟ, ᱩᱱᱤ ᱨᱟᱭᱵᱟᱨᱤᱡ ᱴᱷᱮᱱ ᱜᱮ ᱚᱱᱟ ᱫᱚᱠᱚ ᱞᱟᱹᱭ ᱠᱩᱞ ᱟᱠᱟᱫᱟ, ᱱᱚᱣᱟ ᱫᱤᱱᱟᱹᱢ ᱠᱟᱱᱟ᱾ ᱯᱟᱹᱦᱤᱞ ᱫᱚ ᱟᱵᱚ ᱫᱚ ᱚᱱᱟ ᱫᱚ ᱚᱞᱚᱜ ᱯᱟᱲᱦᱟᱣ ᱫᱚ ᱵᱮᱯᱟᱨ ᱫᱚ ᱵᱟᱝ ᱛᱟᱦᱮᱸ ᱞᱮᱱᱟ, ᱟᱨ ᱚᱞᱚᱜ ᱯᱟᱲᱦᱟᱣ ᱠᱟᱛᱮ ᱚᱱᱠᱟᱱᱟᱜ ᱵᱟᱠᱚ ᱤᱭᱟᱹᱭ ᱛᱟᱦᱮᱸᱫ, ᱢᱚᱪᱟ ᱢᱚᱪᱟ ᱛᱮᱜᱮ ᱡᱟᱦᱟᱸ ᱠᱚ ᱞᱟᱹᱭᱟᱭ ᱛᱟᱦᱮᱸᱫ ᱩᱱᱤ ᱚᱱᱟ ᱦᱟᱛᱟᱝ ᱨᱮ ᱨᱮᱵᱮᱫ ᱠᱟᱛᱮ, ᱢᱚᱱᱮ ᱨᱮ ᱨᱮᱵᱮᱫ ᱠᱟᱛᱮ ᱚᱱᱟ ᱫᱚᱭ ᱤᱫᱤᱭᱟ, ᱦᱟᱸᱰᱮ ᱞᱟᱹᱭ ᱯᱟᱥᱱᱟᱣ ᱠᱟᱭ, ᱱᱚᱣᱟ ᱫᱤᱱ ᱨᱮᱠᱚ ᱜᱚᱴᱟ ᱟᱠᱟᱫᱟ᱾ ᱦᱮᱸ, ᱱᱚᱜᱼᱚ ᱱᱚᱝᱠᱟ ᱠᱟᱛᱮ ᱩᱱᱤ ᱪᱟᱞᱟᱜᱼᱟᱭ, ᱚᱱᱟ ᱜᱤᱨᱟᱹ ᱠᱚ ᱤᱫᱤ ᱠᱟᱛᱮ ᱦᱟᱸᱰᱮ ᱪᱟᱞᱟᱜᱼᱟᱭ, ᱪᱟᱞᱟᱣ ᱠᱟᱛᱮ ᱩᱱᱤ ᱮᱢᱟ ᱠᱚᱣᱟᱭ, ᱮᱢᱟ ᱠᱚ ᱠᱷᱟᱱ ᱜᱮ ᱚᱸᱰᱮ ᱦᱚᱸ, ᱚᱸᱰᱮ ᱟᱛᱳ ᱢᱟᱹᱡᱷᱤ ᱱᱟᱜ ᱠᱷᱟᱱ ᱟᱡᱨᱮᱱ ᱜᱩᱱᱤ ᱜᱩᱨᱤᱵ ᱠᱚᱛᱮ ᱡᱟᱣᱨᱟ ᱠᱟᱛᱮ ᱱᱟᱜ ᱠᱷᱟᱱ ᱚᱱᱟ ᱫᱚᱭ ᱵᱤᱪᱟᱹᱨᱟ ᱡᱮ ᱚᱠᱟ ᱫᱤᱱᱟᱹᱢ ᱠᱚ ᱜᱚᱴᱟ ᱟᱠᱟᱫᱟ, ᱟᱠᱚ ᱦᱚᱸ ᱚᱱᱟ ᱫᱤᱱᱟᱹᱢ ᱨᱮᱠᱚ ᱚᱵᱥᱚᱨ ᱫᱟᱲᱮᱭᱟᱜᱼᱟ ᱥᱮ ᱵᱟᱝ, ᱟᱠᱚᱨᱮᱱ ᱡᱟᱦᱟᱸ ᱠᱚ ᱩᱱᱠᱩ ᱞᱟᱹᱠᱛᱤᱭᱟᱱ ᱦᱚᱲ ᱥᱮ ᱟᱠᱚ ᱢᱟᱱᱮ ᱚᱱᱟ ᱠᱟᱹᱢᱤ ᱨᱮᱠᱚ ᱡᱷᱚᱛᱚ ᱠᱚ ᱥᱮᱞᱮᱫ ᱫᱟᱲᱮᱭᱟᱜᱼᱟ ᱥᱮ ᱵᱟᱝ, ᱚᱱᱟ ᱠᱚ ᱵᱤᱪᱟᱹᱨ᱾ ᱚᱱᱟ ᱨᱮᱠᱚ ᱜᱚᱴᱟ ᱵᱩᱴᱟᱹ ᱠᱮᱫᱟ, ᱦᱮᱸ, ᱚᱱᱟ ᱫᱚ ᱜᱟᱱᱚᱜ ᱜᱮᱭᱟ᱾ ᱮᱸᱰᱮᱠᱷᱟᱱ ᱫᱚ ᱟᱫᱚ ᱩᱱᱠᱩ ᱫᱚ ᱚᱱᱟ ᱨᱮᱠᱚ ᱥᱳᱭ ᱥᱟᱹᱵᱩᱛ ᱠᱚ ᱮᱢᱟᱜ ᱛᱮ ᱟᱨᱦᱚᱸ ᱩᱱᱠᱩ ᱜᱮ ᱜᱤᱨᱟᱹ ᱠᱚ ᱛᱚᱞ ᱨᱩᱣᱟᱹᱲ ᱠᱟᱛᱮ, ᱜᱤᱨᱟᱹ ᱠᱚ ᱛᱚᱞ ᱠᱟᱛᱮ ᱟᱨᱦᱚᱸ ᱠᱚᱲᱟ ᱜᱤᱫᱽᱨᱟᱹ ᱯᱟᱦᱴᱟ ᱨᱮᱠᱚ ᱵᱷᱮᱡᱟᱭᱟ ᱱᱟᱜ ᱠᱷᱟᱱ ᱩᱱᱤ ᱨᱟᱭᱵᱟᱨᱤᱭᱟᱜ ᱛᱤ ᱛᱮᱜᱮ, ᱡᱮ ᱵᱟᱝᱟ, ᱱᱚᱣᱟ ᱫᱤᱱ ᱯᱮ ᱜᱚᱴᱟ ᱟᱠᱟᱫᱟ, ᱡᱟᱦᱟᱸ ᱯᱮ ᱠᱩᱞ ᱟᱠᱟᱫᱟ, ᱱᱚᱣᱟ ᱫᱤᱱ ᱨᱮᱜᱮ ᱟᱵᱚ ᱡᱚᱛᱚ ᱠᱟᱹᱢᱤ ᱜᱟᱱᱚᱜ ᱛᱟᱵᱚᱱᱟ᱾ ᱚᱱᱠᱟ ᱞᱮᱠᱟᱛᱮ ᱚᱱᱟ ᱜᱤᱨᱟᱹᱭ ᱠᱚᱲᱟ ᱜᱤᱫᱽᱨᱟᱹ ᱯᱟᱦᱴᱟ ᱨᱤᱱᱤᱡ ᱟᱛᱳ ᱢᱟᱹᱡᱷᱤ ᱵᱟᱵᱟ ᱴᱷᱮᱱᱮ ᱟᱹᱜᱩᱭᱟ᱾ ᱮᱱᱠᱷᱟᱱ ᱜᱮ ᱠᱚᱲᱟ ᱜᱤᱫᱽᱨᱟᱹ ᱟᱛᱳ ᱨᱤᱱᱤᱡ ᱢᱟᱹᱡᱷᱤ ᱵᱟᱵᱟ ᱩᱱᱤ ᱦᱚᱸᱭ ᱵᱩᱡᱷᱟᱹᱣ ᱠᱮᱫᱟ, ᱛᱟᱦᱚᱞᱮ ᱡᱟᱦᱟᱸ ᱫᱤᱱ ᱠᱚ ᱜᱚᱴᱟ ᱞᱮᱫ ᱛᱟᱦᱮᱸ ᱠᱷᱟᱱ, ᱚᱱᱟ ᱫᱤᱱ ᱨᱮᱜᱮ ᱟᱫᱚ ᱱᱤᱛᱚᱜ ᱫᱚ ᱠᱟᱹᱢᱤ ᱫᱚ ᱜᱟᱱᱚᱜᱼᱟ᱾ ᱟᱪᱪᱷᱟ᱾ ᱱᱟᱜ ᱠᱷᱟᱱ ᱚᱱᱟ ᱠᱩᱲᱤ ᱜᱤᱫᱽᱨᱟᱹ ᱢᱟᱹᱡᱷᱤ ᱵᱟᱵᱟ ᱯᱟᱦᱴᱟ ᱨᱮ ᱚᱱᱟ ᱠᱚ ᱜᱚᱴᱟ ᱵᱩᱴᱟᱹ ᱠᱮᱫᱟ, ᱮᱱ ᱦᱤᱞᱳᱜ ᱜᱮ ᱟᱫᱚ ᱩᱱᱠᱩ ᱫᱚ ᱜᱤᱨᱟᱹ ᱦᱚᱸᱠᱚ ᱛᱚᱞ ᱠᱮᱫᱟ᱾ ᱟᱫᱚ ᱜᱤᱨᱟᱹ ᱫᱚ ᱱᱚᱝᱠᱟᱱ ᱠᱟᱱ ᱛᱟᱵᱚᱱᱟ ᱟᱵᱚᱣᱟᱜ ᱫᱚ, ᱡᱮ ᱚᱱᱟ ᱡᱮ ᱜᱤᱨᱟᱹ ᱢᱟᱫᱽᱫᱷᱚᱢ ᱛᱮᱜᱮ ᱟᱵᱚᱨᱮᱱ ᱯᱮᱲᱟ ᱯᱟᱹᱲᱦᱟᱹ ᱠᱚ ᱥᱮ ᱱᱩᱠᱩ ᱢᱟᱹᱱᱤ ᱜᱩᱱᱤ ᱠᱚ ᱡᱟᱦᱟᱸ ᱮᱱᱛᱮ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ, ᱱᱩᱠᱩ ᱥᱟᱶᱛᱮ ᱟᱛᱳ ᱨᱮᱱ ᱜᱩᱱᱤ ᱜᱩᱨᱤᱵ ᱠᱚ ᱡᱚᱛᱚ ᱚᱱᱟ ᱫᱚᱠᱚ ᱵᱮᱲᱟ ᱫᱚᱠᱚ ᱧᱟᱢ ᱠᱮᱫᱟ ᱡᱮ ᱤᱱᱟᱹ ᱦᱤᱞᱳᱜ ᱫᱚ ᱵᱟᱯᱞᱟ ᱦᱩᱭᱩᱜ ᱠᱟᱱ ᱜᱮᱭᱟ᱾ ᱟᱨ ᱚᱱᱟ ᱵᱮᱲᱟ ᱧᱟᱢ ᱠᱚᱲᱟ ᱜᱤᱫᱽᱨᱟᱹ ᱯᱟᱦᱴᱟ ᱨᱮᱱ ᱟᱹᱛᱩ ᱢᱟᱹᱡᱷᱤ ᱵᱟᱵᱟ ᱦᱚᱸ ᱟᱨᱦᱚᱸ ᱚᱸᱰᱮ ᱠᱚ ᱫᱩᱲᱩᱵ ᱮᱱᱛᱮ ᱩᱱᱠᱩ ᱦᱚᱸ ᱚᱱᱟᱜᱮ ᱵᱟᱰᱟᱭ ᱠᱮᱫᱟ ᱠᱚ ᱡᱮ ᱱᱚᱣᱟ ᱫᱤᱱ ᱨᱮ ᱜᱚᱴᱟᱭᱮᱱᱟ, ᱟᱫᱚ ᱩᱱᱠᱩ ᱦᱚᱸ ᱮᱱ ᱦᱤᱞᱳᱜ ᱫᱚ ᱟᱫᱚ ᱜᱤᱨᱟᱹ ᱠᱚ ᱛᱚᱞᱟ᱾ ᱟᱫᱚ ᱚᱱᱟ ᱫᱚ ᱜᱤᱨᱟᱹ ᱫᱚᱠᱚ ᱛᱚᱞᱟ ᱱᱟᱠᱷᱟᱱ ᱮᱭᱟᱭ ᱜᱚᱴᱟᱝ᱾ ᱟᱪᱪᱷᱟ᱾ ᱮᱭᱟᱭ ᱜᱚᱴᱟᱝ ᱫᱚ ᱩᱱᱠᱩ ᱫᱚ ᱚᱠᱚᱭ ᱠᱚ ᱠᱟᱱᱟ ᱠᱚ? ᱱᱩᱠᱩ ᱡᱟᱦᱟᱸ ᱟᱛᱳ ᱨᱮᱱ ᱢᱚᱬᱮ ᱢᱩᱬᱩᱫ ᱠᱚ ᱢᱮᱱᱟᱜ ᱠᱚ ᱛᱟᱵᱚᱱᱟ, ᱢᱟᱹᱡᱷᱤ, ᱜᱚᱰᱮᱛ, ᱡᱚᱜᱽ ᱢᱟᱹᱡᱷᱤ, ᱱᱟᱭᱠᱮ, ᱱᱩᱠᱩ ᱢᱚᱬᱮ ᱦᱚᱲ ᱥᱟᱶᱛᱮ ᱩᱱᱤ ᱚᱲᱟᱜ ᱨᱤᱱᱤᱡ ᱢᱟᱹᱞᱤᱠ ᱟᱨ ᱟᱛᱳ ᱦᱚᱲ ᱵᱟᱠᱷᱨᱟ ᱢᱤᱫᱴᱟᱝ, ᱛᱟᱨ ᱢᱟᱱᱮ ᱮᱭᱟᱭ ᱜᱚᱴᱟᱝ᱾ ᱟᱪᱪᱷᱟ᱾ ᱱᱚᱜᱼᱚᱭ ᱡᱮ ᱵᱟᱠᱷᱨᱟ ᱨᱮᱱᱟᱜ ᱜᱤᱨᱟᱹ ᱫᱚ ᱚᱱᱟ ᱫᱚ ᱢᱤᱫᱴᱟᱝ ᱜᱮᱠᱚ ᱛᱚᱞᱟ, ᱚᱱᱟ ᱫᱚ ᱟᱛᱳ ᱨᱤᱱᱤᱡ ᱡᱟᱦᱟᱸ ᱤᱭᱟᱹᱭ ᱛᱟᱦᱮᱱ ᱠᱟᱱᱟ, ᱜᱚᱰᱮᱛ ᱮ ᱛᱟᱦᱮᱱ ᱠᱟᱱᱟ, ᱩᱱᱤᱜᱮ ᱚᱱᱟ ᱜᱤᱨᱟᱹ ᱥᱟᱶ ᱟᱛᱳ ᱨᱮᱱ ᱚᱲᱟᱜ ᱚᱲᱟᱜ ᱪᱟᱞᱟᱣ ᱠᱟᱛᱮ ᱚᱱᱟ ᱫᱚᱭ ᱞᱟᱹᱭ ᱟᱠᱚᱣᱟ ᱡᱮ ᱚᱢᱩᱠ ᱫᱤᱱ ᱨᱮ ᱵᱟᱯᱞᱟ, ᱡᱷᱚᱛᱚ ᱦᱚᱲ ᱜᱮ ᱚᱸᱰᱮ ᱱᱚᱣᱟ ᱴᱟᱭᱤᱢ ᱨᱮ ᱥᱮ ᱱᱚᱣᱟ ᱚᱠᱛᱚ ᱨᱮ ᱥᱮᱴᱮᱨ ᱛᱟᱦᱮᱱ ᱛᱟᱵᱚᱱ ᱯᱮ᱾ ᱟᱪᱪᱷᱟ᱾ ᱟᱨ ᱩᱱᱤ ᱡᱟᱦᱟᱸᱭ ᱢᱟᱹᱞᱤᱠ ᱠᱚ ᱮᱢᱟᱭ ᱠᱟᱱᱟ ᱡᱟᱦᱟᱸ ᱜᱤᱨᱟᱹ, ᱚᱱᱟ ᱢᱟᱹᱞᱤᱠ ᱟᱡ ᱨᱮᱱ ᱯᱮᱲᱟ ᱯᱟᱹᱲᱦᱟᱹ ᱠᱚ ᱚᱱᱟ ᱫᱚᱭ ᱜᱤᱨᱟᱹ ᱟᱠᱚ ᱛᱟᱭᱟ᱾ ᱟᱪᱪᱷᱟ᱾ ᱯᱮᱲᱟ ᱯᱟᱹᱲᱦᱟᱹ ᱠᱚ ᱢᱮᱱᱟᱜ ᱠᱚ ᱛᱟᱭᱟ, ᱟᱡ ᱨᱮᱱ ᱡᱟᱦᱟᱸ ᱮᱱᱛᱮᱫ, ᱟᱡ ᱨᱮᱱ ᱵᱚᱭᱦᱟ ᱠᱚ, ᱢᱤᱥᱨᱟ ᱠᱚ, ᱥᱮ ᱵᱚᱭᱦᱟ ᱢᱤᱥᱨᱟ ᱨᱮᱱᱟᱜ ᱵᱮᱯᱟᱨ ᱫᱚ ᱵᱟᱝ ᱠᱟᱱᱟ, ᱚᱸᱰᱮ ᱫᱚ ᱢᱤᱥᱨᱟ ᱫᱚ ᱠᱷᱚᱡᱮ ᱜᱮ ᱛᱟᱭᱟ, ᱱᱟᱜ ᱠᱷᱟᱱ ᱜᱤᱨᱟᱹ ᱟᱭ ᱛᱟᱭᱟ᱾ ᱟᱨᱦᱚᱸ ᱢᱮᱱᱟᱜ ᱠᱚ ᱛᱟᱠᱚ᱾ ᱟᱨᱦᱚᱸ ᱡᱟᱦᱟᱸᱭ ᱢᱟᱢᱟ ᱚᱲᱟᱜ ᱥᱮ ᱱᱚᱝᱠᱟ ᱞᱮᱠᱟ ᱟᱨᱦᱚᱸ ᱡᱟᱦᱟᱸᱭ ᱯᱮᱲᱟ ᱯᱟᱹᱲᱦᱟᱹ ᱠᱚ ᱢᱮᱱᱟᱜ ᱠᱚᱣᱟ, ᱩᱱᱠᱩ ᱦᱚᱸ ᱜᱤᱨᱟᱹᱭ ᱠᱳᱞ ᱟᱠᱚᱣᱟ᱾ ᱱᱤᱡᱮᱨᱮᱱ ᱵᱚᱝᱥᱚ ᱪᱷᱟᱲᱟ ᱜᱤᱨᱟᱹ ᱫᱚ ᱱᱮᱣᱛᱟ᱾ ᱟᱫᱚ ᱱᱚᱜᱼᱚ ᱱᱚᱝᱠᱟ ᱚᱱᱟ ᱜᱤᱨᱟᱹ ᱫᱚ ᱟᱵᱚᱣᱟᱜ ᱜᱤᱨᱟᱹ ᱫᱚ ᱱᱚᱜᱼᱚ ᱱᱚᱝᱠᱟ ᱠᱟᱛᱮ ᱠᱚ ᱤᱭᱟᱹᱭᱟ, ᱢᱟᱱᱮ ᱠᱚ᱾ ᱟᱪᱪᱷᱟ ᱜᱚᱝᱠᱮ, ᱱᱚᱰᱮ ᱢᱤᱫᱴᱮᱱ ᱠᱩᱠᱞᱤ ᱦᱤᱡᱩᱜ ᱠᱟᱱᱟ, ᱡᱟᱦᱟᱸ ᱜᱤᱨᱟᱹ ᱡᱟᱦᱟᱸ ᱯᱮᱲᱟ ᱠᱚ ᱞᱟᱹᱜᱤᱫ ᱮ ᱠᱳᱞ ᱠᱮᱫᱟᱭ, ᱚᱱᱟ ᱫᱚ ᱢᱤᱫᱴᱮᱱ ᱜᱮ ᱛᱟᱦᱮᱱᱟ, ᱯᱷᱩᱲᱩᱜ ᱨᱮᱭ ᱠᱳᱞᱟ᱾ ᱛᱚ ᱱᱚᱣᱟ ᱯᱷᱩᱲᱩᱜ ᱨᱮ ᱪᱮᱫ ᱪᱮᱫ ᱛᱟᱦᱮᱱᱟ ᱚᱱᱟ ᱥᱟᱶᱛᱮ, ᱜᱤᱨᱟᱹ ᱥᱟᱶᱛᱮ, ᱟᱨ ᱚᱱᱟ ᱫᱚ ᱚᱠᱟ ᱞᱮᱠᱟ ᱠᱟᱛᱮ ᱟᱥᱮᱱ ᱠᱟᱛᱮ ᱥᱩᱫᱷᱩ ᱚᱲᱟᱜ ᱨᱮ ᱮᱢᱟ ᱠᱚᱣᱟᱭ, ᱛᱟᱨᱯᱚᱨ ᱟᱨᱚ ᱪᱮᱫ ᱞᱮᱠᱟ ᱠᱟᱛᱮ, ᱢᱟᱱᱮ ᱟᱹᱰᱤ ᱜᱟᱱ ᱛᱚ ᱯᱮᱲᱟ ᱢᱮᱱᱟᱜ ᱠᱚᱣᱟ, ᱛᱟᱦᱞᱮ ᱢᱤᱫᱴᱮᱱ ᱜᱤᱨᱟᱹ ᱛᱮᱫᱚ ᱚᱠᱟ ᱞᱮᱠᱟ ᱠᱟᱛᱮ ᱮ ᱯᱩᱨᱟᱹᱣ ᱠᱚᱣᱟᱭ? ᱚᱱᱟ ᱵᱮᱯᱟᱨ ᱱᱟᱥᱮᱱᱟᱜ᱾ ᱵᱟᱝᱟ, ᱱᱚᱣᱟ ᱵᱟᱯᱞᱟ ᱜᱤᱨᱟᱹ ᱫᱚ ᱡᱷᱚᱛᱚ ᱜᱮ ᱱᱟᱜ ᱠᱷᱟᱱ ᱛᱤᱱᱟᱹᱜ ᱜᱟᱱ ᱯᱮᱲᱟ ᱦᱮᱱᱟᱜ ᱠᱚᱣᱟ᱾ ᱟᱪᱪᱷᱟ᱾ ᱟᱛᱳ ᱨᱮᱱ ᱦᱚᱲ ᱦᱚᱸᱠᱚ ᱛᱚᱞ ᱫᱟᱲᱮᱭᱟᱜᱼᱟ, ᱠᱤᱝᱵᱟ ᱟᱡ ᱛᱮᱦᱚᱸ ᱠᱚ, ᱟᱡ ᱛᱮᱦᱚᱸᱭ ᱛᱚᱞ ᱫᱟᱲᱮᱭᱟᱜᱼᱟ᱾ ᱚᱱᱟ ᱫᱚ ᱟᱛᱳ ᱨᱮᱱ ᱜᱩᱱᱤ ᱜᱩᱨᱤᱵ ᱠᱚ ᱡᱚᱠᱷᱚᱱ ᱚᱠᱟ ᱦᱤᱞᱳᱜ ᱜᱤᱨᱟᱹ ᱠᱚ ᱛᱚᱞᱟ ᱱᱟᱜ ᱠᱷᱟᱱ, ᱮᱱ ᱦᱤᱞᱳᱜ ᱢᱟᱹᱞᱤᱠ ᱠᱚ ᱠᱷᱚᱡᱮᱭᱟ ᱡᱮ ᱟᱢᱨᱮᱱ ᱛᱤᱱᱟᱹᱜ ᱜᱟᱱ ᱛᱟᱢ, ᱩᱱᱠᱩ ᱫᱚ ᱟᱞᱮ ᱞᱮ ᱛᱚᱞ ᱟᱠᱚᱣᱟ ᱥᱮ ᱟᱢᱮᱢ ᱛᱚᱞ ᱡᱚᱝᱟ᱾ ᱟᱡ ᱡᱟᱦᱟᱸ ᱠᱟᱱᱟ, ᱚᱱᱟ ᱠᱷᱚᱱᱟᱜ ᱜᱮ ᱟᱫᱚ ᱚᱱᱟ ᱠᱚ ᱮᱢᱟ ᱫᱮᱭᱟ, ᱢᱟᱱᱮ ᱡᱮ ᱟᱡᱨᱮᱱ ᱯᱮᱲᱟ ᱯᱟᱹᱲᱦᱟᱹᱭ ᱚᱱᱠᱟᱭ, ᱢᱟᱱᱮ, ᱱᱮᱣᱛᱟ ᱠᱚ ᱛᱟᱭᱟ, ᱚᱱᱟ ᱜᱤᱨᱟᱹ ᱛᱮᱜᱮ ᱱᱟᱜ ᱠᱷᱟᱱ᱾ ᱟᱫᱚ ᱚᱱᱟ ᱫᱚ ᱢᱤᱫᱴᱟᱝ ᱜᱤᱨᱟᱹ ᱫᱚ ᱵᱟᱝ ᱛᱚ, ᱚᱱᱮ ᱡᱟᱦᱟᱸ ᱠᱚ ᱮᱢᱟ ᱫᱮᱭᱟ, ᱚᱸᱰᱮ ᱠᱷᱚᱱᱟᱜ ᱜᱮ ᱟᱡᱨᱮᱱ ᱯᱮᱲᱟ ᱯᱟᱹᱲᱦᱟᱹ ᱛᱤᱱᱟᱹᱜ ᱠᱚ, ᱩᱱᱟᱹᱜ ᱜᱚᱴᱟᱝ ᱟᱡ ᱫᱚ ᱛᱚᱞ ᱦᱩᱭᱩᱜ ᱛᱟᱭᱟ᱾ ᱟᱪᱪᱷᱟ᱾ ᱡᱮ ᱡᱩᱫᱤ ᱢᱮᱛᱟ ᱠᱚᱣᱟ ᱡᱮ, "ᱵᱟᱝᱟ, ᱤᱧ ᱨᱮᱱ ᱯᱮᱲᱟ ᱦᱚᱲ ᱫᱚ ᱡᱚᱲ ᱵᱟᱹᱱᱩᱜ ᱠᱚᱣᱟ ᱠᱟᱹᱢᱤ ᱨᱮᱱ, ᱛᱟᱦᱞᱮ ᱟᱯᱮ ᱜᱮ ᱛᱚᱞᱟᱹᱧ ᱯᱮ᱾" ᱟᱠᱚ ᱟᱫᱚ ᱞᱟᱹᱭ ᱟᱠᱚᱣᱟ ᱡᱮ, "ᱤᱧ ᱫᱚ 20 ᱡᱚᱱ ᱥᱮ 25 ᱡᱚᱱ ᱱᱚᱝᱠᱟ ᱢᱮᱱᱟᱜ ᱠᱚᱛᱤᱧᱟ", ᱚᱱᱠᱟ ᱠᱚ ᱛᱚᱞ᱾ ᱛᱟᱦᱞᱮ ᱩᱱᱟᱹᱜ ᱦᱚᱲ ᱧᱩᱛᱩᱢ ᱛᱮ ᱚᱸᱰᱮ ᱠᱚ ᱛᱚᱞᱟ᱾ ᱟᱨ ᱟᱛᱳ ᱨᱮᱱᱟᱜ ᱜᱤᱨᱟᱹ ᱫᱚ ᱠᱤᱱᱛᱩ ᱟᱛᱳ ᱨᱮᱱ ᱦᱚᱲ ᱫᱚ, ᱟᱛᱳ ᱨᱮ ᱞᱟᱹᱜᱤᱫ ᱫᱚ, ᱚᱱᱛᱚᱛᱚ ᱜᱩᱱᱤ ᱜᱩᱨᱤᱵ ᱠᱚ ᱞᱟᱹᱜᱤᱫ ᱫᱚ, ᱚᱱᱟ ᱫᱚ ᱢᱤᱫᱴᱟᱝ ᱜᱤᱨᱟᱹ ᱜᱮ, ᱚᱱᱟ ᱫᱚ ᱜᱚᱰᱮᱛ ᱱᱟᱜ ᱠᱷᱟᱱ ᱚᱱᱟ ᱜᱤᱨᱟᱹ ᱥᱟᱵ ᱠᱟᱛᱮ ᱱᱟᱜ ᱠᱷᱟᱱ ᱚᱲᱟᱜ ᱚᱲᱟᱜ ᱪᱟᱞᱟᱣ ᱠᱟᱛᱮ ᱚᱱᱟ ᱫᱚᱭ ᱞᱟᱹᱭ ᱟᱠᱚᱣᱟ᱾ ᱞᱟᱹᱭ ᱟᱠᱚᱣᱟᱭ ᱡᱮ ᱩᱢᱩᱠ ᱫᱤᱱ ᱦᱤᱞᱳᱜ ᱱᱟᱜ ᱠᱷᱟᱱ ᱪᱷᱟᱢᱰᱟ ᱛᱚᱞ ᱟᱨ ᱩᱢᱩᱠ ᱫᱤᱱ ᱵᱟᱯᱞᱟ, ᱱᱚᱰᱮ ᱟᱯᱮ ᱱᱚᱝᱠᱟ ᱠᱟᱛᱮ ᱥᱮᱴᱮᱨᱚᱜ ᱛᱟᱵᱚᱱ ᱯᱮ᱾ ᱟᱛᱳ ᱜᱤᱨᱟᱹ ᱞᱟᱹᱜᱤᱫ ᱛᱮᱫᱚ ᱢᱤᱫᱴᱟᱝ ᱛᱮᱜᱮ ᱚᱱᱟ ᱫᱚ ᱜᱤᱨᱟᱹ ᱫᱚ ᱡᱚᱛᱚ ᱠᱚ ᱧᱟᱢ ᱮᱫᱟ, ᱡᱚᱛᱚ ᱠᱚ ᱜᱤᱨᱟᱹᱜ ᱠᱟᱱᱟ, ᱠᱤᱱᱛᱩ ᱯᱮᱲᱟ ᱯᱟᱹᱲᱦᱟᱹ ᱞᱟᱹᱜᱤᱫ ᱛᱮᱫᱚ ᱯᱨᱚᱛᱤ ᱚᱲᱟᱜ ᱯᱤᱪᱷᱩ ᱜᱮ ᱢᱤᱫᱴᱟᱝ ᱠᱟᱛᱮ ᱜᱤᱨᱟᱹ ᱫᱚ ᱠᱷᱟᱱ ᱚᱸᱰᱮ ᱫᱚ ᱪᱟᱞᱟᱜᱼᱟ᱾ ᱟᱫᱚ ᱱᱚᱰᱮ ᱟᱨ ᱜᱚᱢᱠᱮ, ᱱᱚᱣᱟ ᱯᱷᱩᱲᱩᱜ ᱨᱮᱫᱚ ᱡᱟᱦᱟᱸ ᱜᱤᱨᱟᱹ ᱟᱥᱮᱱ ᱦᱩᱭᱩᱜᱼᱟ ᱥᱮ ᱠᱳᱞ ᱦᱩᱭᱩᱜᱼᱟ, ᱚᱱᱟ ᱯᱷᱩᱲᱩᱜ ᱨᱮᱫᱚ ᱱᱚᱣᱟ ᱜᱤᱨᱟᱹ ᱫᱚ ᱪᱮᱫ ᱞᱮᱠᱟ ᱠᱟᱛᱮ ᱛᱟᱦᱮᱱᱟ, ᱪᱮᱫ ᱠᱚ ᱛᱟᱦᱮᱱᱟ ᱚᱱᱟᱨᱮ? ᱦᱳᱭ, ᱟᱫᱚ ᱱᱚᱰᱮ ᱠᱟᱹᱴᱤᱡ ᱱᱚᱜᱼᱚ ᱱᱚᱣᱟ, ᱟᱪᱪᱷᱟ᱾ ᱜᱤᱨᱟᱹ ᱫᱚ ᱟᱵᱚ ᱫᱚ, ᱟᱫᱚ ᱱᱚᱣᱟ ᱫᱚ ᱱᱟᱜ ᱠᱷᱟᱱᱤᱧ ᱟᱹᱜᱩ ᱟᱠᱟᱫᱟ, ᱱᱚᱣᱟ ᱫᱚ ᱠᱟᱱᱛᱷᱟ ᱨᱚᱜ ᱥᱩᱛᱟᱹᱢ ᱠᱟᱱᱟ᱾ ᱟᱪᱪᱷᱟ᱾ ᱱᱚᱣᱟ ᱫᱚᱠᱟᱱ ᱨᱮ ᱧᱟᱢᱚᱜᱼᱟ ᱯᱟᱹᱲᱤ ᱥᱩᱛᱟᱹᱢ ᱢᱮᱱᱛᱮ᱾ ᱯᱟᱹᱲᱤ ᱥᱩᱛᱟᱹᱢ, ᱚᱱᱟ ᱫᱚ ᱱᱚᱣᱟ ᱠᱷᱚᱱᱟᱜ ᱦᱚᱸ ᱟᱫᱚ ᱱᱟᱱᱦᱟ᱾ ᱟᱫᱚ ᱱᱚᱣᱟ ᱫᱚ, ᱚᱱᱟ ᱱᱟᱱᱦᱟ ᱫᱚ ᱠᱷᱟᱱ ᱚᱱᱟ ᱫᱚ ᱵᱟᱹᱧ ᱟᱹᱜᱩ ᱟᱠᱟᱫᱟ, ᱱᱚᱣᱟ ᱠᱷᱟᱹᱛᱤᱨ ᱜᱮ ᱫᱚᱢᱮ ᱜᱮ ᱱᱟᱱᱦᱟ ᱚᱱᱟ ᱫᱚ ᱱᱟᱜ ᱠᱷᱟᱱ᱾ ᱟᱫᱚ ᱚᱱᱟ ᱫᱚ ᱠᱷᱟᱱ ᱯᱮ ᱠᱷᱤ ᱦᱩᱭᱩᱜᱼᱟ᱾ ᱯᱮ ᱠᱷᱤ ᱵᱚᱞᱛᱮ ᱱᱚᱝᱠᱟ ᱠᱚ ᱯᱮ ᱠᱷᱤᱭᱟ᱾ ᱱᱚᱜᱼᱚ ᱱᱚᱣᱟ ᱠᱟᱹᱢᱤ ᱧᱮᱞ ᱧᱟᱢ ᱦᱚᱪᱚ ᱞᱟᱹᱜᱤᱫ ᱛᱮ ᱱᱚᱣᱟ ᱫᱚᱧ ᱟᱹᱜᱩ ᱠᱮᱫᱟ᱾ ᱟᱫᱚ ᱱᱚᱣᱟ ᱠᱷᱟᱱ ᱧᱟᱢᱚᱜᱼᱟ, ᱵᱟᱠᱷᱟᱱ ᱦᱟᱱᱟ ᱫᱚ ᱵᱟᱝ ᱧᱮᱞ ᱧᱟᱢᱚᱜᱼᱟ᱾ ᱦᱮᱸ, ᱫᱚᱢᱮ ᱱᱟᱱᱦᱟ ᱜᱮᱭᱟ ᱛᱚ, ᱦᱟᱱᱟ ᱫᱚ ᱵᱟᱝ ᱧᱮᱞ ᱩᱨᱩᱢᱚᱜᱼᱟ᱾ ᱦᱟᱱᱟ ᱢᱩᱪᱟᱹᱫ ᱥᱮᱫ ᱢᱤᱫ ᱦᱚᱲᱮ ᱥᱟᱵ ᱠᱟᱫᱟ, ᱱᱚᱣᱟ ᱢᱩᱪᱟᱹᱫ ᱥᱮᱫ ᱢᱤᱫ ᱦᱚᱲᱮ ᱥᱟᱵ ᱠᱟᱫᱟ᱾ ᱟᱫᱚ ᱚᱱᱠᱟ ᱠᱟᱛᱮ ᱱᱟᱜ ᱠᱷᱟᱱ ᱢᱟᱱᱮ ᱵᱟᱨ ᱦᱚᱲ ᱦᱟᱱᱟ ᱫᱷᱟᱨᱮ ᱢᱤᱫ ᱦᱚᱲᱮ ᱥᱟᱵᱟᱭ, ᱟᱨ ᱱᱚᱛᱮ ᱡᱟᱦᱟᱸᱭ ᱚᱱᱟ ᱟᱫᱚ ᱠᱟᱹᱢᱤ ᱛᱮ ᱥᱩᱵᱤᱫᱷᱟ᱾ ᱱᱚᱰᱮ ᱱᱚᱝᱠᱟ ᱠᱷᱟᱱ ᱱᱚᱣᱟ ᱫᱚ ᱦᱟᱸᱜ ᱠᱷᱟᱱ ᱚᱱᱟ ᱯᱮ ᱠᱷᱤ ᱞᱟᱹᱜᱤᱫ ᱛᱮᱜᱮ, ᱯᱮ ᱠᱷᱤ ᱞᱟᱹᱜᱤᱫ ᱛᱮᱜᱮ ᱱᱚᱣᱟ ᱥᱤᱥᱴᱮᱢ ᱫᱚ᱾ ᱱᱚᱜᱼᱚ ᱱᱚᱝᱠᱟ ᱠᱟᱛᱮ ᱠᱚ ᱜᱟᱵᱟᱱ ᱟᱹᱜᱩᱭᱟ᱾ ᱟᱪᱪᱷᱟ᱾ ᱱᱚᱜᱼᱚ ᱱᱚᱝᱠᱟ ᱠᱟᱛᱮ ᱯᱮ ᱠᱷᱤ ᱮᱱᱟ ᱱᱚᱣᱟ᱾ ᱟᱫᱚ ᱱᱚᱝᱠᱟ ᱠᱟᱛᱮ ᱜᱮ ᱚᱱᱟ ᱫᱚ ᱠᱚ ᱢᱩᱪᱟᱹᱫ ᱠᱮᱫ ᱛᱮ ᱟᱫᱚ ᱱᱚᱝᱠᱟ ᱫᱚᱠᱚ ᱯᱟᱸᱠᱟ᱾ ᱟᱪᱪᱷᱟ᱾ ᱚᱱᱮ ᱡᱟᱦᱟᱸ ᱠᱚ ᱩᱧ ᱠᱮᱫᱟ, ᱚᱱᱛᱮ ᱠᱚ ᱱᱚᱣᱟ ᱫᱚᱠᱚ ᱜᱟᱵᱟᱱᱟ᱾ ᱟᱪᱪᱷᱟ᱾ ᱱᱚᱝᱠᱟ ᱥᱟᱥᱟᱝ ᱛᱮᱠᱚ᱾ ᱟᱪᱪᱷᱟ, ᱚᱱᱟ ᱥᱩᱛᱟᱹᱢ ᱡᱟᱦᱟᱸ ᱠᱚ ᱛᱚᱞᱟ, ᱚᱱᱟ ᱫᱚ ᱥᱟᱥᱟᱝ ᱛᱮᱠᱚ ᱜᱟᱵᱟᱣᱟ᱾ ᱥᱟᱥᱟᱝ ᱛᱮᱠᱚ ᱜᱟᱵᱟᱣᱟ᱾ ᱟᱪᱪᱷᱟ᱾ ᱟᱫᱚ ᱥᱟᱥᱟᱝ ᱛᱮ ᱪᱮᱫᱟᱜ ᱠᱚ ᱜᱟᱵᱟᱣᱟ ᱱᱟᱜ ᱠᱷᱟᱱ, ᱚᱱᱟ ᱨᱮᱱᱟᱜ ᱢᱮᱱᱮᱛ ᱢᱮᱱᱟᱜᱼᱟ᱾ ᱟᱪᱪᱷᱟ᱾ ᱦᱮᱸ ᱜᱚᱝᱠᱮ, ᱚᱱᱟ ᱦᱚᱸ ᱟᱹᱰᱤ ᱢᱟᱨᱟᱝ ᱠᱩᱠᱞᱤ ᱠᱟᱱᱟ ᱡᱮ ᱥᱟᱥᱟᱝ ᱛᱮ ᱪᱮᱫᱟᱜ ᱠᱚ ᱜᱟᱵᱟᱣᱟ, ᱮᱴᱟᱜ ᱡᱟᱦᱟᱱ ᱨᱚᱝ ᱛᱮᱦᱚᱸ ᱛᱚᱠᱚ ᱨᱚᱝ ᱫᱟᱲᱮ ᱠᱮᱭᱟ᱾ ᱚᱱᱟ ᱦᱚᱸᱧ ᱞᱟᱹᱭ ᱟᱵᱚᱱᱟ᱾ ᱟᱪᱪᱷᱟ᱾ ᱟᱫᱚ ᱱᱚᱜᱼᱚ ᱱᱚᱝᱠᱟ ᱥᱟᱥᱟᱝ ᱛᱮᱠᱚ ᱜᱟᱵᱟᱣ ᱠᱮᱫ ᱠᱷᱟᱱ, ᱟᱫᱚ ᱱᱚᱣᱟ ᱫᱚ ᱥᱟᱥᱟᱝ ᱮᱱᱟ ᱱᱟᱜ ᱠᱷᱟᱱ᱾ ᱟᱫᱚ ᱱᱚᱣᱟ ᱥᱟᱥᱟᱝ ᱫᱚ, ᱥᱟᱥᱟᱝ ᱜᱟᱵᱟᱣ ᱥᱩᱛᱟᱹᱢ ᱜᱮ ᱱᱟᱜ ᱠᱷᱟᱱ, ᱟᱫᱚ ᱚᱱᱟ ᱡᱟᱦᱟᱸ ᱠᱚ ᱜᱤᱨᱟᱹ ᱠᱚ ᱵᱮᱱᱟᱣᱟ, ᱚᱱᱟ ᱫᱚ ᱱᱚᱜᱼᱚ ᱱᱚᱝᱠᱟ ᱠᱚ ᱜᱤᱨᱟᱹᱭᱟ᱾ ᱚᱱᱟ ᱢᱤᱫᱴᱟᱝ ᱦᱩᱭᱱᱟ᱾ ᱡᱟᱦᱟᱸ ᱫᱚᱠᱚ ᱞᱟᱹᱭᱫᱟ ᱚᱨ ᱦᱩᱥᱤᱫ᱾ ᱦᱳᱭ, ᱦᱳᱭ᱾ ᱵᱟᱨᱭᱟ ᱜᱟᱹᱴ ᱦᱩᱭᱱᱟ᱾ ᱟᱪᱪᱷᱟ᱾ ᱜᱚᱝᱠᱮ, ᱱᱚᱣᱟ ᱜᱤᱨᱟᱹ ᱫᱚ ᱛᱤᱱᱟᱹᱜ ᱠᱚ ᱮᱢᱟ? ᱛᱤᱱᱟᱹᱜ ᱜᱚᱴᱮᱱ ᱠᱚ ᱮᱢᱟ? ᱱᱚᱜᱼᱚᱭ ᱞᱟᱹᱭᱟᱵᱚᱱ ᱠᱟᱱᱟ, ᱱᱚᱜᱼᱚᱭ ᱯᱮᱭᱟ᱾ ᱟᱪᱪᱷᱟ, ᱦᱮᱸ᱾ ᱱᱚᱣᱟ ᱯᱮᱭᱟ, ᱯᱮᱭᱟ ᱫᱚ ᱱᱚᱣᱟ ᱱᱚᱰᱮ ᱟᱫᱚ ᱜᱟᱸᱰᱤᱡ ᱮᱱᱟ᱾ ᱟᱪᱪᱷᱟ᱾ ᱚᱱᱟ ᱫᱚ ᱟᱫᱚ ᱢᱤᱫᱴᱟᱝ ᱜᱤᱨᱟᱹ, ᱢᱤᱫ ᱦᱚᱲᱟᱜ ᱜᱤᱨᱟᱹ ᱦᱩᱭᱱᱟ ᱱᱟᱜ ᱠᱷᱟᱱ᱾ ᱱᱚᱣᱟ ᱫᱚ ᱟᱫᱚ, ᱱᱚᱣᱟ ᱫᱚ ᱟᱫᱚ ᱱᱚᱜᱼᱚ ᱱᱚᱝᱠᱟᱱᱟᱜ ᱵᱷᱟᱲᱠᱩᱡ ᱯᱷᱩᱲᱩᱜ ᱨᱮᱠᱚ ᱱᱚᱣᱟ ᱫᱚᱠᱚ ᱫᱚᱦᱚᱭᱟ᱾ ᱟᱪᱪᱷᱟ᱾ ᱯᱷᱩᱲᱩᱜ ᱫᱚ ᱚᱠᱟ ᱞᱮᱠᱟ ᱠᱚ ᱯᱷᱩᱲᱩᱜᱟ ᱱᱟᱜ ᱠᱷᱟᱱ? ᱚᱱᱟ ᱵᱟᱨᱭᱟ ᱥᱟᱠᱟᱢ ᱠᱚ ᱥᱚᱵᱟ ᱥᱟᱛᱮᱭᱟ ᱱᱚᱝᱠᱟ᱾ ᱟᱪᱪᱷᱟ᱾ ᱧᱮᱞᱚᱜ ᱠᱟᱱᱟ? ᱦᱮᱸ, ᱧᱮᱞᱚᱜ ᱠᱟᱱᱟ᱾ ᱟᱪᱪᱷᱟ, ᱟᱫᱚ ᱪᱟᱨᱮᱡ ᱛᱮᱠᱚ ᱯᱟᱹᱴᱤ, ᱯᱟᱹᱴᱤ ᱫᱚ ᱵᱷᱤᱛᱤᱨ ᱫᱷᱟᱨᱮ ᱠᱷᱚᱱᱟᱜ᱾ ᱟᱪᱪᱷᱟ, ᱵᱷᱤᱛᱤᱨ ᱫᱷᱟᱨᱮ ᱠᱷᱚᱱᱟᱜ᱾ ᱱᱚᱣᱟ ᱧᱮᱞᱚᱜ ᱠᱟᱱᱟ? ᱦᱮᱸ, ᱧᱮᱞᱚᱜ ᱠᱟᱱᱟ, ᱵᱷᱤᱛᱤᱨ ᱥᱮᱫ ᱠᱷᱚᱱᱟᱜ ᱯᱟᱹᱴᱤ ᱦᱩᱭᱩᱜ ᱠᱟᱱᱟ᱾ ᱯᱩᱱ ᱴᱷᱮᱱ ᱠᱚ ᱯᱟᱹᱴᱤᱭᱟ᱾ ᱱᱚᱜᱼᱚᱭ ᱯᱩᱱ ᱴᱷᱮᱱᱤᱧ ᱯᱟᱹᱴᱤ ᱠᱮᱫᱟ᱾ ᱱᱚᱣᱟ ᱫᱚ ᱟᱫᱚ ᱵᱷᱟᱬᱛᱩᱡ ᱯᱷᱩᱲᱩᱜ ᱦᱩᱭᱱᱟ᱾ ᱟᱪᱪᱷᱟ᱾ ᱱᱚᱜᱼᱚ ᱱᱚᱝᱠᱟ ᱵᱷᱟᱬᱛᱩᱡ ᱯᱷᱩᱲᱩᱜ ᱫᱚ ᱯᱩᱱ ᱫᱷᱟᱨᱮ ᱜᱮ ᱪᱩᱴᱤᱭᱩᱞ ᱛᱟᱦᱮᱱᱟ, ᱵᱟᱨ ᱫᱷᱟᱨᱮ ᱫᱚ ᱵᱚᱠ ᱥᱮᱫ, ᱵᱟᱨ ᱫᱷᱟᱨᱮ ᱫᱚ ᱪᱩᱴᱤᱭᱩᱞ᱾ ᱱᱚᱣᱟ ᱫᱚ ᱦᱩᱭᱩᱜ ᱠᱟᱱᱟ ᱵᱷᱟᱬᱛᱩᱡ᱾ ᱟᱪᱪᱷᱟ, ᱚᱱᱟ ᱫᱚ ᱵᱟᱝ ᱠᱚ ᱢᱩᱲᱟᱹᱣᱟ, ᱚᱱᱟ ᱫᱚ ᱚᱱᱠᱟ ᱜᱮ ᱛᱟᱦᱮᱱᱟ᱾ ᱟᱪᱪᱷᱟ, ᱱᱚᱣᱟ ᱱᱟᱜ ᱠᱷᱟᱱ ᱱᱤᱛᱚᱜ ᱫᱚ ᱟᱫᱚ ᱱᱚᱜᱼᱚ ᱱᱟ ᱯᱷᱩᱲᱩᱜ ᱨᱮᱠᱚ ᱫᱚᱦᱚ ᱠᱮᱫᱟ᱾ ᱱᱚᱜᱼᱚᱭ ᱡᱟᱦᱟᱸ ᱯᱮᱭᱟᱧ ᱜᱤᱨᱟᱹ ᱠᱟᱫᱟ, ᱯᱮᱭᱟ, ᱱᱚᱣᱟ ᱫᱚ ᱯᱮᱭᱟ ᱜᱮ᱾ ᱯᱷᱩᱲᱩᱜ ᱨᱮ ᱫᱚᱦᱚ ᱠᱟᱛᱮ ᱟᱫᱚ ᱱᱚᱣᱟ ᱨᱮᱱᱟᱜ ᱠᱷᱟᱱ ᱠᱚ ᱫᱷᱩᱵᱤ ᱜᱷᱟᱥ ᱠᱚ ᱢᱮᱥᱟᱣᱟᱜᱼᱟ᱾ ᱟᱪᱪᱷᱟ᱾ ᱚᱱᱟ ᱫᱷᱩᱵᱤ ᱜᱷᱟᱥ ᱠᱟᱱᱟ᱾ ᱦᱮᱸ, ᱫᱷᱩᱵᱤ ᱜᱷᱟᱥ ᱫᱚ ᱜᱚᱴᱟ ᱜᱮ ᱧᱟᱢᱚᱜᱼᱟ ᱟᱵᱚᱣᱟᱜ ᱵᱟᱹᱭᱦᱟᱹᱲ ᱨᱮ, ᱵᱟᱹᱫᱽ ᱨᱮ, ᱜᱚᱴᱟ ᱜᱮ ᱫᱷᱩᱵᱤ ᱜᱷᱟᱥ᱾ ᱜᱚᱝᱠᱮ, ᱛᱤᱱᱟᱹᱜ ᱜᱟᱱ ᱠᱚ ᱢᱮᱥᱟᱭᱟ ᱫᱷᱩᱵᱤ ᱜᱷᱟᱥ? ᱟᱫᱚ ᱱᱚᱣᱟ ᱫᱚ ᱤᱱᱠᱟᱹ ᱯᱚᱱᱭᱟ ᱜᱟᱱ, ᱢᱚᱬᱮ ᱡᱚᱲ᱾ ᱟᱪᱪᱷᱟ᱾ ᱵᱤᱡᱚᱲ ᱜᱮ ᱛᱟᱦᱮᱱ ᱢᱟ ᱟᱨᱠᱤ᱾ ᱵᱤᱡᱚᱲ ᱫᱷᱩᱵᱤ ᱜᱷᱟᱥ, ᱟᱪᱪᱷᱟ᱾ ᱱᱚᱣᱟ ᱫᱚ ᱦᱩᱭᱩᱜ ᱠᱟᱱᱟ ᱟᱫᱣᱟ ᱦᱳᱲᱳ᱾ ᱟᱪᱪᱷᱟ᱾ ᱱᱟᱥᱮᱱᱟᱜ ᱟᱫᱣᱟ ᱦᱩᱲᱩ ᱛᱟᱦᱮᱱᱟ᱾ ᱢᱟᱱᱮ, ᱦᱳᱭ᱾ ᱜᱚᱝᱠᱮ, ᱟᱫᱣᱟ ᱦᱩᱲᱩ ᱥᱮ ᱟᱫᱣᱟ ᱪᱟᱣᱞᱮ? ᱚᱠᱟᱴᱟᱜ? ᱥᱩᱛᱟᱹᱢ, ᱥᱟᱥᱟᱝ ᱜᱟᱵᱟᱣ ᱜᱤᱨᱟᱹ ᱥᱩᱛᱟᱹᱢ, ᱟᱫᱣᱟ ᱦᱩᱲᱩ ᱟᱨ ᱫᱷᱩᱵᱤ ᱜᱷᱟᱥ᱾ ᱟᱪᱪᱷᱟ ᱜᱚᱝᱠᱮ, ᱚᱱᱟ ᱫᱚ ᱟᱫᱣᱟ ᱦᱩᱲᱩ ᱜᱮ, ᱟᱫᱣᱟ ᱪᱟᱣᱞᱮ ᱫᱚ ᱵᱟᱝ? ᱟᱫᱣᱟ ᱪᱟᱣᱞᱮ ᱜᱮ, ᱚᱱᱟ ᱫᱚᱠᱚ ᱪᱟᱨᱢᱟᱰᱳᱭᱟ ᱱᱟᱜ ᱠᱷᱟᱱ, ᱟᱫᱣᱟ ᱪᱟᱣᱞᱮ ᱢᱮᱥᱟᱢᱤᱥᱤ ᱜᱮ ᱚᱱᱟ ᱦᱩᱲᱩ ᱫᱚ ᱛᱟᱦᱮᱱᱟ ᱟᱨᱠᱤ᱾ ᱟᱪᱪᱷᱟ᱾ ᱦᱩᱲᱩ ᱜᱮ, ᱟᱫᱚ ᱱᱚᱣᱟ ᱟᱫᱣᱟ ᱦᱩᱲᱩ ᱫᱚ ᱪᱮᱫᱟᱜ ᱠᱟᱱᱟ, ᱚᱱᱟ ᱦᱚᱸ ᱢᱮᱱᱮᱫ ᱢᱮᱱᱟᱜᱼᱟ᱾ ᱫᱷᱩᱵᱤ ᱜᱷᱟᱥ ᱪᱮᱫᱟᱜ ᱠᱟᱱᱟ, ᱚᱱᱟ ᱦᱚᱸ ᱢᱮᱱᱮᱫ ᱢᱮᱱᱟᱜᱼᱟ᱾ ᱥᱟᱥᱟᱝ ᱛᱮ ᱪᱮᱫᱟᱜ ᱵᱚᱱ ᱜᱟᱵᱟᱣ ᱠᱮᱫᱟ, ᱚᱱᱟ ᱨᱮᱱᱟᱜ ᱢᱮᱱᱮᱫ ᱢᱮᱱᱟᱜᱼᱟ᱾ ᱱᱚᱣᱟ ᱡᱟᱦᱟᱸ ᱵᱷᱟᱲᱠᱩᱡ ᱯᱷᱩᱲᱩᱜ ᱫᱚ ᱪᱮᱫᱟᱜ, ᱚᱱᱟ ᱨᱮᱱᱟᱜ ᱦᱚᱸ ᱢᱮᱱᱮᱫ ᱢᱮᱱᱟᱜᱼᱟ᱾ ᱟᱪᱪᱷᱟ᱾ ᱟᱨ ᱱᱚᱣᱟ ᱯᱩᱱ ᱴᱷᱮᱱ ᱵᱟᱹᱴᱤ ᱠᱮᱫᱟ, ᱱᱚᱣᱟ ᱨᱮᱱᱟᱜ ᱦᱚᱸ ᱢᱮᱱᱮᱫ ᱢᱮᱱᱟᱜᱼᱟ᱾ ᱟᱪᱪᱷᱟ᱾ ᱦᱮᱸ ᱜᱚᱝᱠᱮ, ᱚᱱᱟ ᱠᱚᱜᱮ ᱢᱮᱱᱮᱫ ᱦᱚᱸ ᱠᱟᱹᱴᱤᱡ ᱞᱟᱹᱭ ᱛᱟᱵᱚᱱ ᱢᱮ ᱡᱮ ᱪᱮᱫᱟᱜ ᱱᱚᱝᱠᱟ ᱫᱚ ᱟᱵᱚᱣᱟᱜ ᱥᱮᱨᱣᱟ ᱨᱮ ᱢᱮᱱᱟᱜᱼᱟ᱾ ᱦᱳᱭ, ᱱᱚᱣᱟ ᱫᱚ ᱯᱩᱨᱟᱹᱣ ᱞᱮᱜᱮ᱾ ᱟᱫᱚ ᱱᱚᱣᱟ ᱫᱚ ᱱᱚᱝᱠᱟ ᱠᱟᱛᱷᱟ ᱫᱚᱠᱚ ᱢᱩᱲᱭᱟᱹᱣ ᱠᱮᱫᱟ᱾ ᱟᱪᱪᱷᱟ᱾ ᱢᱩᱲᱭᱟᱹᱣ ᱠᱟᱛᱮ ᱱᱚᱣᱟ ᱡᱟᱦᱟᱸ, ᱚᱱᱟ ᱥᱩᱛᱟᱹᱢ ᱫᱚᱠᱚ ᱵᱮᱱᱟᱣ ᱟᱠᱟᱫᱟ ᱛᱚ ᱟᱢᱫᱟ ᱜᱮ ᱱᱟᱜ ᱠᱷᱟᱱ, ᱟᱫᱚ ᱱᱚᱜᱼᱚᱭ ᱥᱟᱥᱟᱝ ᱜᱟᱵᱟᱣ ᱥᱩᱛᱟᱹᱢ ᱛᱮᱜᱮ ᱯᱮ ᱯᱷᱤᱴ ᱫᱚᱠᱚ ᱛᱚᱞᱟᱜᱼᱟ᱾ ᱟᱪᱪᱷᱟ᱾ 3 ᱯᱷᱤᱴ᱾ ᱦᱮᱸ᱾ ᱟᱨ ᱱᱚᱣᱟ ᱫᱚ ᱟᱫᱚ ᱵᱟᱠᱚ, ᱱᱚᱜᱼᱚ ᱱᱚᱝᱠᱟ ᱠᱚ ᱛᱤᱢᱤᱫ ᱠᱟᱛᱮ ᱚᱱᱟ ᱠᱚ ᱵᱮᱫᱷᱟᱣ ᱠᱟᱜᱼᱟ, ᱢᱟᱱᱮ ᱵᱟᱠᱚ ᱜᱟᱹᱴᱟ ᱚᱱᱟ ᱫᱚ ᱟᱫᱚ᱾ ᱱᱚᱣᱟ ᱫᱚ ᱜᱤᱨᱟᱹ ᱦᱩᱭᱱᱟ᱾ ᱟᱪᱪᱷᱟ᱾ ᱡᱟᱦᱟᱸᱭ ᱢᱤᱫ ᱦᱚᱲ ᱴᱷᱮᱱ ᱚᱱᱟ ᱮᱢ ᱜᱟᱱᱚᱜᱼᱟ᱾ ᱱᱚᱝᱠᱟ ᱜᱮ ᱡᱟᱦᱟᱸ ᱛᱤᱱᱟᱹᱜ ᱜᱟᱱ ᱜᱤᱨᱟᱹ ᱠᱚ ᱮᱢᱟᱜ ᱠᱟᱱ ᱟᱛᱳ ᱨᱮᱱ ᱦᱚᱲ ᱵᱟᱵ ᱛᱮ ᱯᱮᱲᱟ ᱯᱟᱹᱲᱦᱟᱹ ᱴᱷᱮᱱ ᱫᱚ ᱢᱤᱫᱴᱟᱝ ᱠᱟᱛᱮ ᱠᱚ ᱪᱟᱞ ᱠᱟᱛᱮ ᱠᱚ ᱡᱚᱦᱟᱨ ᱠᱟᱛᱮ ᱠᱚ ᱡᱚᱦᱟᱨ ᱛᱮᱠᱚ ᱪᱟᱞ ᱟᱠᱚᱣᱟ, ᱩᱱᱠᱩ ᱦᱚᱸ ᱟᱛᱟᱝ ᱠᱟᱛᱮ ᱠᱚ ᱡᱚᱦᱟᱨᱟᱜᱼᱟ᱾ ᱟᱪᱪᱷᱟ᱾ ᱱᱤᱛᱚᱜ ᱫᱚ ᱟᱫᱚ ᱵᱚᱱ ᱧᱮᱞ ᱞᱮᱜᱮ, ᱱᱚᱜᱼᱚᱭ ᱡᱮ ᱟᱵᱚᱱᱟᱜ ᱥᱟᱥᱟᱝ ᱛᱮᱵᱚᱱ ᱜᱟᱵᱟᱣ ᱠᱮᱫᱟ ᱱᱚᱣᱟ ᱜᱤᱨᱟᱹ, ᱟᱨ ᱱᱚᱣᱟ ᱯᱮ ᱜᱟᱹᱴ ᱠᱮᱫᱟ ᱜᱤᱨᱟᱹ, ᱥᱮ ᱱᱚᱜᱼᱚᱭ ᱵᱷᱟᱲᱠᱩ ᱯᱷᱩᱲᱩᱜ ᱨᱮᱵᱚᱱ ᱫᱚᱦᱚ ᱠᱮᱫᱟ ᱱᱚᱣᱟ ᱜᱤᱨᱟᱹ, ᱟᱨ ᱚᱱᱟ ᱥᱟᱶᱛᱮ ᱫᱷᱩᱵᱤ ᱜᱷᱟᱥ, ᱟᱫᱣᱟ ᱪᱟᱣᱞᱮ ᱟᱨ ᱚᱱᱟ ᱵᱷᱟᱲᱠᱩ ᱯᱷᱩᱲᱩᱜ ᱦᱚᱸ ᱟᱨ ᱯᱩᱱ ᱴᱷᱮᱱ ᱵᱚᱱ ᱯᱟᱹᱴᱤ ᱠᱟᱫᱟ᱾ ᱟᱫᱚ ᱱᱚᱣᱟ ᱠᱚᱨᱮᱱᱟᱜ ᱢᱮᱱᱮᱫ ᱠᱟᱹᱴᱤᱡ ᱵᱚᱱ ᱧᱮᱞᱟᱜ ᱜᱮ᱾ ᱯᱳᱭᱞᱳ ᱨᱮᱜᱮ ᱱᱟᱜ ᱠᱷᱟᱱ ᱱᱤᱛᱚᱜ ᱟᱵᱚ ᱵᱚᱱ ᱧᱮᱞ ᱠᱮᱫᱟ, ᱱᱚᱜᱼᱚᱭ ᱡᱟᱦᱟᱸ ᱯᱟᱹᱲᱤ ᱥᱩᱛᱟᱹᱢ, ᱯᱟᱹᱲᱤ ᱥᱩᱛᱟᱹᱢ ᱫᱚ ᱦᱩᱭᱩᱜ ᱠᱟᱱᱟ ᱱᱟᱣᱟ ᱥᱩᱛᱟᱹᱢ ᱠᱟᱱᱟ᱾ ᱟᱵᱚᱣᱟᱜ ᱱᱚᱣᱟ ᱡᱮ ᱵᱟᱯᱞᱟ ᱠᱟᱹᱢᱤ ᱫᱚ ᱠᱤᱱᱛᱩ ᱱᱚᱣᱟ ᱫᱚ ᱱᱟᱣᱟᱱᱟᱜ ᱠᱟᱱᱟ᱾ ᱢᱤᱫᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱵᱟᱱᱟᱨ ᱜᱮᱠᱤᱱ ᱰᱟᱺᱜᱩᱣᱟᱹ ᱜᱮᱭᱟ, ᱩᱱᱠᱤᱱᱟᱜ ᱱᱚᱣᱟ ᱥᱟᱹᱜᱩᱱ ᱠᱟᱹᱢᱤ ᱨᱮ ᱱᱚᱣᱟ, ᱚᱱᱟᱛᱮ ᱱᱟᱣᱟ ᱯᱟᱹᱲᱤ ᱥᱩᱛᱟᱹᱢ ᱜᱮ, ᱡᱟᱦᱟᱱ ᱥᱩᱛᱟᱹᱢ ᱫᱚ ᱚᱱᱟ ᱫᱚ ᱠᱤᱱᱛᱩ ᱢᱟᱨᱮ ᱠᱚᱜᱼᱟ ᱥᱮ ᱛᱤᱱ ᱨᱮᱠᱚ ᱦᱟᱛᱟᱣ ᱠᱟᱫᱟ, ᱠᱤᱱᱛᱩ ᱯᱟᱹᱲᱤ ᱥᱩᱛᱟᱹᱢ ᱫᱚ ᱠᱤᱱᱛᱩ ᱚᱱᱟ ᱡᱟᱦᱟᱸ ᱠᱚ ᱵᱮᱱᱟᱣ ᱤᱭᱟᱹ ᱠᱟᱛᱮ ᱠᱚ ᱤᱭᱟᱹ ᱠᱟᱫᱟ, ᱚᱱᱟ ᱫᱚ ᱠᱤᱱᱛᱩ ᱱᱟᱣᱟ ᱜᱮᱭᱟ, ᱚᱱᱟ ᱫᱚ ᱠᱤᱱᱛᱩ ᱵᱟᱠᱚ ᱵᱮᱵᱚᱦᱟᱨ ᱠᱟᱣᱫᱟ᱾ ᱚᱱᱟᱛᱮ ᱚᱱᱟ ᱨᱮᱱᱟᱜ ᱥᱩᱛᱟᱹᱢ ᱜᱤᱨᱟᱹ ᱠᱚ ᱚᱱᱟ ᱫᱚᱠᱚ ᱵᱮᱱᱟᱣᱟ᱾ ᱟᱨ ᱱᱚᱣᱟ ᱡᱟᱦᱟᱸ ᱯᱮ ᱴᱷᱮᱱᱤᱧ ᱜᱟᱹᱴ ᱠᱮᱫᱟ, ᱠᱩᱧ ᱠᱟᱛᱮ ᱯᱮ ᱴᱷᱮᱱ ᱜᱟᱹᱴ ᱮᱱᱟ, ᱚᱱᱟ ᱯᱮ ᱴᱷᱮᱱ ᱜᱟᱹᱴ ᱨᱮᱱᱟᱜ ᱚᱨᱛᱷᱟᱛ ᱫᱚ ᱱᱚᱣᱟ ᱠᱟᱱᱟ, ᱟᱵᱚ ᱢᱟᱲᱟᱝ ᱨᱮᱜᱮ ᱵᱚᱱ ᱵᱟᱰᱟᱭᱟ, ᱟᱵᱚ ᱫᱚ ᱠᱤᱱᱛᱩ ᱵᱚᱸᱜᱟ ᱵᱮᱥ ᱦᱚᱲ ᱠᱟᱱᱟ ᱵᱚᱱ᱾ ᱟᱵᱚ ᱫᱚ ᱠᱤᱱᱛᱩ ᱡᱷᱚᱛᱚᱢᱟᱜ ᱠᱟᱹᱢᱤ ᱜᱮ ᱱᱟᱜ ᱠᱷᱟᱱ ᱟᱵᱚ ᱫᱚ ᱵᱚᱸᱜᱟ ᱴᱷᱮᱱ ᱵᱚᱱ ᱧᱟᱢ ᱟᱠᱟᱫᱟ᱾ ᱟᱨ ᱱᱚᱣᱟ ᱫᱚ ᱩᱱᱠᱩᱣᱟᱜ ᱠᱟᱹᱢᱤ ᱠᱟᱱ ᱜᱮᱭᱟ, ᱟᱵᱚ ᱵᱚᱱ ᱠᱟᱹᱢᱤ ᱠᱟᱱᱟ, ᱚᱱᱟ ᱫᱚ ᱟᱵᱚ ᱢᱟᱹᱱᱢᱤ ᱴᱷᱮᱱ ᱠᱚ ᱮᱢ ᱪᱟᱞ ᱟᱠᱟᱫᱟ᱾ ᱟᱫᱚ ᱱᱚᱜᱼᱚᱭ ᱡᱮ ᱱᱤᱛᱚᱜ ᱱᱚᱣᱟ ᱯᱮ ᱴᱷᱮᱱ ᱵᱚᱱ ᱜᱟᱹᱴ ᱮᱫᱟ, ᱱᱚᱣᱟ ᱫᱚ ᱟᱵᱚᱨᱮᱱ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱨᱮᱱ ᱵᱚᱸᱜᱟ ᱵᱩᱨᱩ ᱠᱚᱣᱟᱜ ᱱᱚᱣᱟ ᱨᱮ ᱥᱟᱹᱠᱭᱟᱹᱛ ᱢᱮᱱᱟᱜᱼᱟ᱾ ᱮᱵᱚᱝ ᱱᱩᱠᱩ ᱱᱚᱣᱟ ᱛᱮᱜᱮ ᱠᱚ ᱵᱟᱰᱟᱭ ᱠᱮᱫᱟ ᱡᱮ ᱱᱚᱜᱼᱚᱭ ᱡᱮ ᱥᱟᱹᱜᱩᱱ ᱠᱟᱹᱢᱤ, ᱟᱠᱚ ᱮᱱᱟᱱ ᱨᱮᱜᱮ ᱥᱟᱨ ᱥᱟᱹᱜᱩᱱ ᱠᱚ ᱮᱢ ᱠᱟᱜ ᱵᱚᱱᱟ, ᱟᱠᱚ ᱜᱮ ᱠᱚ ᱦᱚᱨ ᱰᱟᱦᱟᱨ ᱠᱚ ᱢᱟᱜ ᱠᱟᱜ ᱵᱚᱱᱟ᱾ ᱱᱚᱜᱼᱚ ᱱᱟ ᱞᱮᱠᱟ ᱛᱮᱜᱮ ᱟᱵᱚ ᱫᱚᱵᱚᱱ ᱠᱟᱹᱢᱤ ᱠᱟᱱᱟ᱾ ᱟᱨ ᱟᱵᱚᱣᱟᱜ ᱯᱟᱹᱛᱭᱟᱹᱣ ᱫᱚ ᱩᱱᱠᱩ ᱡᱟᱦᱟᱸ ᱠᱚ ᱟᱵᱚ ᱠᱚ ᱠᱟᱹᱢᱤᱭᱟᱵᱚᱱ ᱠᱟᱱᱟ ᱥᱮ ᱟᱵᱚ ᱡᱟᱦᱟᱸ ᱦᱚᱨ ᱰᱟᱦᱟᱨ ᱠᱚ ᱩᱫᱩᱜ ᱟᱵᱚᱱ ᱠᱟᱱᱟ, ᱡᱚᱛᱚ ᱫᱚ ᱚᱱᱟ ᱫᱚ ᱥᱟᱹᱜᱩᱱᱚᱜ ᱜᱮᱭᱟ, ᱚᱱᱟ ᱫᱚ ᱵᱟᱝ ᱵᱟᱹᱲᱤᱡᱚᱜᱼᱟ᱾ ᱚᱱᱟᱛᱮ ᱟᱵᱚ ᱱᱩᱠᱩ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ, ᱱᱩᱠᱩ ᱯᱮᱭᱟ ᱯᱩᱨᱤ ᱨᱮᱱ ᱵᱚᱸᱜᱟ ᱵᱩᱨᱩ ᱜᱮ ᱟᱵᱚ ᱫᱚ ᱠᱤᱱᱛᱩ ᱱᱚᱣᱟ ᱫᱚ ᱟᱵᱚ ᱵᱟᱰᱟᱭ ᱦᱚᱪᱚ ᱦᱩᱭᱩᱜ ᱛᱟᱵᱚᱱᱟ, ᱱᱚᱣᱟ ᱛᱮ ᱩᱱᱠᱩᱣᱟᱜ ᱥᱤᱠᱟᱹᱛ ᱢᱮᱱᱟᱜ ᱛᱟᱠᱚᱣᱟ᱾ ᱚᱱᱟᱛᱮ ᱯᱮ ᱴᱷᱮᱱ ᱜᱟᱹᱰ ᱫᱚ᱾ ᱟᱪᱪᱷᱟ᱾ ᱯᱮ ᱴᱷᱮᱱ ᱜᱟᱹᱰ ᱨᱮᱱᱟᱜ ᱢᱮᱱᱮᱛ ᱦᱩᱭᱩᱜ ᱠᱟᱱᱟ ᱚᱱᱟ᱾ ᱛᱟᱨ ᱢᱟᱱᱮ ᱱᱩᱠᱩ ᱡᱟᱦᱟᱸ ᱥᱚᱨᱚᱜᱽᱯᱩᱨᱤ ᱨᱮᱱ ᱵᱚᱸᱜᱟ ᱵᱩᱨᱩ ᱢᱮᱱᱟᱜ ᱠᱚᱣᱟ, ᱴᱷᱟᱹᱠᱩᱨ ᱴᱷᱟᱹᱠᱨᱟᱹᱱ ᱠᱚ, ᱫᱮᱵ ᱫᱮᱵᱟᱞᱳᱠ ᱠᱚ ᱡᱟᱦᱟᱸ ᱜᱮ ᱢᱮᱱᱟᱜ ᱠᱚᱣᱟ, ᱥᱮ ᱢᱚᱧᱪᱚᱯᱩᱨᱤ ᱨᱮ ᱠᱚᱣᱟ, ᱥᱮ ᱯᱟᱛᱟᱞᱯᱩᱨᱤ ᱡᱟᱦᱟᱸ ᱢᱮᱱᱟᱜ ᱠᱚᱣᱟ, ᱡᱷᱚᱛᱚ ᱜᱮ ᱱᱚᱣᱟ ᱨᱮ ᱩᱱᱠᱩ ᱠᱚ ᱢᱚᱛᱟᱢᱚᱛ ᱠᱚ ᱮᱢ ᱟᱠᱟᱫᱟ, ᱩᱱᱠᱩ ᱢᱤᱫ ᱢᱚᱛ ᱟᱠᱟᱱᱟ ᱠᱚ, ᱚᱱᱟᱜᱮ ᱯᱮ ᱴᱷᱮᱱ ᱜᱟᱹᱰ ᱫᱚ᱾ ᱟᱨ ᱩᱱᱠᱩ ᱦᱚᱸ ᱵᱟᱲᱟᱭ ᱦᱚᱪᱚ ᱦᱩᱭᱩᱜ ᱠᱟᱱᱟ ᱡᱮ ᱱᱚᱣᱟ ᱨᱮ ᱡᱟᱛᱮ ᱡᱟᱸᱜᱮ ᱫᱟᱨᱟᱢ ᱠᱚ ᱟᱞᱚ ᱦᱩᱭᱩᱜ ᱢᱟ, ᱱᱚᱝᱠᱟ ᱞᱮᱠᱟ᱾ ᱟᱪᱪᱷᱟ, ᱢᱤᱫ ᱵᱚᱱ ᱧᱮᱞᱟ, ᱱᱚᱜᱼᱚᱭ ᱟᱵᱚ ᱱᱟᱣᱟ ᱥᱩᱛᱟᱹᱢ ᱛᱮ ᱜᱤᱨᱟᱹ ᱵᱚᱱ ᱛᱚᱞ ᱮᱫᱟ, ᱮᱵᱚᱝ ᱚᱱᱟ ᱜᱤᱨᱟᱹ ᱥᱩᱛᱟᱹᱢ ᱫᱚ ᱟᱨᱦᱚᱸ ᱥᱟᱥᱟᱝ ᱛᱮᱵᱚᱱ ᱜᱟᱵᱟᱣ ᱮᱫᱟ᱾ ᱟᱵᱚ ᱵᱚᱱ ᱵᱟᱰᱟᱭᱟ, ᱨᱟᱹᱥᱠᱟᱹ ᱨᱮᱱᱟᱜ ᱵᱮᱣᱨᱟ ᱥᱮ ᱥᱟᱹᱜᱩᱱ ᱨᱮᱱᱟᱜ ᱡᱟᱦᱟᱸ ᱪᱤᱱᱦᱟᱹ, ᱚᱱᱟ ᱫᱚ ᱦᱩᱭᱩᱜ ᱠᱟᱱᱟ ᱥᱟᱥᱟᱝ᱾ ᱚᱱᱟ ᱥᱟᱥᱟᱝ ᱛᱮ ᱪᱤᱱᱦᱟᱹ ᱵᱚᱱ ᱧᱮᱞ ᱞᱮᱠᱷᱟᱱ ᱜᱮ ᱟᱵᱚ ᱫᱚ ᱠᱤᱱᱛᱩ ᱚᱱᱟ ᱨᱟᱹᱥᱠᱟᱹ ᱨᱮᱜᱮ ᱚᱱᱟ ᱫᱚᱭ ᱢᱚᱱᱮ ᱦᱤᱡᱩᱜ ᱛᱟᱵᱚᱱᱟ ᱡᱮ ᱱᱚᱣᱟ ᱫᱚ ᱨᱟᱹᱥᱠᱟᱹ ᱨᱮᱱᱟᱜ ᱜᱮ, ᱢᱟᱱᱮ ᱵᱟᱹᱲᱤᱡᱟᱜ ᱫᱚ ᱵᱟᱝ, ᱵᱟᱹᱲᱤᱡᱟᱜ ᱫᱚ ᱵᱟᱝ ᱠᱟᱱᱟ, ᱥᱟᱹᱜᱩᱱᱟᱜ ᱠᱟᱱᱟ᱾ ᱨᱟᱹᱥᱠᱟᱹ ᱨᱮᱱᱟᱜ ᱵᱮᱯᱟᱨ ᱠᱟᱱᱟ᱾ ᱟᱫᱚ ᱱᱚᱜᱼᱚ ᱱᱟ ᱦᱚᱛᱮᱡ ᱛᱮ ᱚᱱᱟ ᱥᱟᱥᱟᱝ ᱜᱟᱵᱟᱣ ᱫᱚᱵᱚᱱ, ᱥᱟᱥᱟᱝ ᱛᱮᱵᱚᱱ ᱜᱟᱵᱟᱣ ᱟᱠᱟᱫᱟ᱾ ᱟᱫᱚ ᱟᱵᱚ ᱵᱚᱱ ᱵᱟᱰᱟᱭᱟ ᱱᱟᱜ ᱠᱷᱟᱱ ᱱᱤᱛᱚᱜ ᱫᱚ ᱱᱚᱣᱟ ᱫᱚ, ᱱᱤᱛᱚᱜ ᱡᱟᱦᱟᱸ ᱡᱩᱜᱽ ᱨᱮᱵᱚᱱ ᱥᱮᱴᱮᱨ ᱟᱠᱟᱱᱟ ᱱᱟᱜ ᱠᱷᱟᱱ ᱟᱹᱰᱤ ᱜᱟᱱ ᱜᱮᱵᱚᱱ ᱥᱟᱥᱱᱚᱜ ᱟᱠᱟᱱᱟ, ᱟᱹᱰᱤ ᱜᱟᱱ ᱵᱚᱱ ᱵᱟᱰᱟᱭ ᱟᱠᱟᱫᱟ᱾ ᱥᱟᱥᱟᱝ ᱨᱮᱱᱟᱜ ᱜᱩᱱ ᱫᱚ ᱠᱤᱱᱛᱩ ᱚᱥᱮᱥ ᱜᱩᱱ, ᱚᱱᱟ ᱨᱮᱱᱟᱜ ᱢᱩᱪᱟᱹᱫ ᱫᱚ ᱵᱟᱹᱱᱩᱜᱼᱟ᱾ ᱩᱱᱟᱹᱜ ᱜᱟᱱ ᱜᱮ ᱜᱩᱱ ᱢᱮᱱᱟᱜᱼᱟ᱾ ᱠᱤᱱᱛᱩ ᱟᱵᱚ ᱱᱚᱣᱟ ᱵᱟᱯᱞᱟ ᱠᱷᱮᱛᱨᱚ ᱫᱚ ᱱᱚᱣᱟ ᱥᱟᱹᱜᱩᱱ ᱞᱟᱹᱜᱤᱫ ᱛᱮᱜᱮ ᱱᱚᱣᱟ ᱵᱚᱱ ᱵᱮᱵᱚᱦᱟᱨ ᱟᱠᱟᱫᱟ, ᱥᱮ ᱚᱠᱟ ᱚᱠᱟ ᱡᱚᱠᱷᱮᱡ ᱚᱠᱟ ᱵᱚᱱ ᱵᱮᱵᱚᱦᱟᱨ ᱟᱠᱟᱫᱟ, ᱚᱱᱟ ᱫᱚ ᱟᱨ ᱵᱚᱱ ᱵᱟᱰᱟᱭᱟ ᱱᱟᱜ ᱠᱷᱟᱱ᱾ ᱚᱱᱟ ᱫᱚ ᱡᱚᱠᱷᱚᱱ ᱵᱚᱱ ᱚᱡᱚᱜ ᱡᱟᱯᱟᱜᱚᱜᱼᱟ, ᱩᱱ ᱟᱨᱦᱚᱸ ᱚᱱᱟ ᱠᱚ ᱠᱷᱮᱛᱨᱮ ᱫᱚ ᱚᱱᱟ ᱫᱚ ᱥᱟᱥᱟᱝ ᱫᱚ ᱚᱠᱟ ᱞᱮᱠᱟ ᱵᱚᱱ ᱵᱮᱵᱚᱦᱟᱨ ᱟᱠᱟᱫᱟ, ᱪᱮᱫᱟᱜ ᱚᱱᱟ ᱫᱚ ᱵᱮᱵᱚᱦᱟᱨ, ᱚᱱᱟ ᱦᱚᱸᱵᱚᱱ ᱵᱟᱰᱟᱭᱟ ᱱᱟᱜ ᱠᱷᱟᱱ᱾ ᱟᱫᱚ ᱱᱤᱛᱚᱜ ᱫᱚ ᱚᱱᱟ ᱡᱟᱦᱟᱸ ᱜᱤᱨᱟᱹ ᱫᱚ ᱦᱩᱭᱩᱜ ᱠᱟᱱᱟ ᱥᱟᱹᱜᱩᱱ ᱵᱮᱣᱨᱟ ᱠᱟᱱᱟ᱾ ᱥᱟᱹᱜᱩᱱ ᱵᱮᱣᱨᱟ ᱡᱟᱦᱟᱸ ᱵᱚᱱ ᱵᱷᱮᱡᱟᱭᱮᱫᱟ, ᱚᱱᱟ ᱫᱚ ᱧᱮᱞ ᱛᱮᱜᱮ ᱵᱚᱱ ᱵᱩᱡᱷᱟᱹᱣᱟ ᱚᱱᱟ ᱫᱚ ᱡᱮ ᱱᱚᱣᱟ ᱥᱟᱹᱜᱩᱱ ᱵᱮᱣᱨᱟ ᱠᱟᱱᱟ᱾ ᱱᱚᱜᱼᱚᱭ ᱡᱮ ᱜᱤᱨᱟᱹ ᱨᱮᱱᱟᱜ ᱯᱳᱭᱞᱳ ᱯᱮ ᱴᱷᱮᱱ ᱵᱚᱱ ᱡᱟᱦᱟᱸ ᱵᱚᱱ ᱜᱤᱨᱟᱹ ᱥᱟᱥᱟᱝ ᱜᱟᱵᱟᱣ ᱛᱮᱵᱚᱱ, ᱥᱟᱥᱟᱝ ᱛᱮᱵᱚᱱ ᱛᱚᱞ ᱟᱠᱟᱫᱟ ᱱᱟᱜ ᱠᱷᱟᱱ, ᱥᱟᱥᱟᱝ ᱥᱩᱛᱟᱹᱢ ᱛᱮᱵᱚᱱ ᱛᱚᱞ ᱟᱠᱟᱫᱟ, ᱚᱱᱟ ᱛᱮᱜᱮ ᱧᱮᱞ ᱛᱮᱜᱮ ᱦᱚᱲᱮ ᱵᱩᱡᱷᱟᱹᱣ ᱠᱮᱫᱟ, ᱡᱟᱦᱟᱸᱭ ᱴᱷᱮᱱ ᱚᱸᱰᱮ ᱪᱟᱞᱟᱣ ᱮᱱᱟ, ᱩᱱᱤ ᱧᱮᱞ ᱛᱮᱜᱮ ᱵᱟᱲᱟᱭ ᱠᱮᱫᱟᱭ ᱱᱚᱣᱟ ᱫᱚ ᱵᱟᱯᱞᱟ ᱜᱤᱨᱟᱹ ᱠᱟᱱᱟ᱾ ᱟᱪᱪᱷᱟ᱾ ᱟᱫᱚ ᱱᱚᱝᱠᱟᱱᱟᱜ ᱥᱟᱥᱟᱝ ᱛᱮᱫᱚ ᱵᱟᱵᱚᱱ ᱜᱟᱵᱟᱣᱟ ᱮᱴᱟᱜ ᱜᱤᱨᱟᱹ ᱫᱚ᱾ ᱥᱟᱥᱟᱝ ᱜᱤᱨᱟᱹ ᱛᱮᱫᱚ, ᱥᱟᱥᱟᱝ ᱥᱩᱛᱟᱹᱢ ᱛᱮ ᱠᱮᱵᱚᱞ ᱢᱟᱛᱨᱚ ᱵᱟᱯᱞᱟ ᱜᱤᱨᱟᱹ ᱵᱚᱱ ᱜᱟᱵᱟᱣᱟ᱾ ᱢᱟᱱᱮ ᱥᱟᱥᱟᱝ ᱢᱟᱱᱮ ᱜᱮ ᱥᱟᱹᱜᱩᱱ ᱨᱮᱭᱟᱜ ᱡᱤᱱᱤᱥ ᱠᱟᱱ ᱛᱟᱵᱚᱱᱟ᱾ ᱦᱳᱭ᱾ ᱟᱪᱪᱷᱟ, ᱱᱤᱛᱚᱜ ᱫᱚ ᱱᱚᱜᱼᱚᱭ ᱡᱮ, ᱟᱫᱚ ᱱᱚᱜᱼᱚᱭ ᱡᱮ ᱯᱷᱟᱲᱛᱩᱡ ᱯᱷᱩᱲᱩᱜ᱾ ᱯᱷᱩᱲᱩᱜ ᱫᱚ ᱱᱚᱣᱟ ᱠᱟᱱᱟ, ᱱᱚᱣᱟ ᱫᱚ ᱦᱩᱭᱩᱜ ᱠᱟᱱᱟ ᱱᱩᱠᱩ ᱡᱟᱦᱟᱸ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱨᱮᱱ ᱵᱚᱸᱜᱟ ᱵᱩᱨᱩ ᱠᱚ ᱟᱵᱚ ᱩᱱᱠᱩᱣᱟᱜ ᱥᱟᱹᱠᱭᱟᱹᱛ ᱛᱮ, ᱩᱱᱠᱩᱣᱟᱜ ᱟᱹᱭᱩᱨ ᱰᱟᱦᱟᱨ ᱛᱮ, ᱩᱱᱠᱩᱣᱟᱜ ᱦᱚᱨ ᱰᱟᱦᱟᱨ ᱛᱮ ᱡᱟᱦᱟᱸ ᱵᱚᱱ ᱠᱟᱹᱢᱤ ᱠᱟᱱᱟ, ᱩᱱᱠᱩᱣᱟᱜ ᱜᱮ ᱥᱮᱯᱮᱧ ᱛᱤ ᱠᱟᱱᱟ ᱱᱚᱣᱟ ᱫᱚ᱾ ᱱᱚᱣᱟ ᱡᱟᱦᱟᱸ ᱵᱷᱟᱲᱛᱩᱡ ᱯᱷᱩᱲᱩᱜ, ᱱᱚᱣᱟ ᱫᱚ ᱩᱱᱠᱩ ᱠᱚ ᱥᱮᱯᱮᱧ ᱤᱫᱤᱭᱮᱫᱟ᱾ ᱟᱪᱪᱷᱟ, ᱟᱪᱪᱷᱟ᱾ ᱩᱱᱠᱩ ᱫᱚ ᱩᱱᱠᱩᱣᱟᱜ ᱥᱮᱯᱮᱧ ᱛᱤ ᱠᱟᱱᱟ, ᱛᱤ ᱠᱟᱱᱟ, ᱩᱱᱠᱩ ᱠᱚ ᱥᱮᱯᱮᱧ ᱟᱠᱟᱫᱟ᱾ ᱚᱱᱟᱛᱮ ᱱᱚᱣᱟ ᱵᱷᱟᱲᱛᱩᱡ ᱯᱷᱩᱲᱩᱜ ᱫᱚ ᱵᱚᱸᱜᱟ ᱯᱷᱩᱲᱩᱜ ᱠᱟᱱᱟ᱾ ᱱᱚᱣᱟ ᱫᱚ ᱟᱵᱚ ᱫᱚ ᱥᱟᱫᱷᱟᱨᱚᱱᱛᱚ ᱵᱚᱸᱜᱟ ᱠᱷᱮᱛᱨᱮ ᱜᱮᱵᱚᱱ ᱵᱮᱵᱚᱦᱟᱨᱟ, ᱵᱚᱸᱜᱟ ᱜᱮᱵᱚᱱ ᱱᱚᱣᱟ ᱠᱚᱫᱚ ᱵᱚᱱ, ᱡᱟᱦᱟᱱᱟᱜ ᱥᱟᱢᱟᱜᱽᱨᱤ ᱵᱚᱸᱜᱟ ᱥᱟᱢᱟᱜᱽᱨᱤ ᱫᱚ ᱱᱚᱣᱟ ᱨᱮᱜᱮ ᱵᱚᱱ ᱫᱚᱦᱚᱭᱟ, ᱩᱱᱠᱩᱣᱟᱜ ᱛᱤ ᱠᱟᱱᱟ᱾ ᱟᱪᱪᱷᱟ, ᱢᱟᱱᱮ ᱥᱟᱱᱟᱢ ᱵᱚᱸᱜᱟ ᱵᱩᱨᱩ ᱨᱮᱜᱮ, ᱵᱟᱦᱟ ᱨᱮ ᱦᱩᱭᱩᱜ, ᱥᱚᱦᱨᱟᱭ ᱨᱮ ᱦᱩᱭᱩᱜ, ᱥᱮ ᱡᱟᱦᱟᱸ ᱨᱮᱜᱮ ᱵᱚᱸᱜᱟ ᱵᱩᱨᱩ ᱠᱚᱣᱟᱜ ᱠᱟᱛᱷᱟ ᱦᱤᱡᱩᱜᱼᱟ, ᱚᱸᱰᱮ ᱜᱮ ᱱᱚᱝᱠᱟᱱᱟᱜ ᱯᱷᱩᱲᱩᱜ᱾ ᱟᱨ ᱱᱚᱜᱼᱚᱭ ᱡᱮ ᱯᱩᱱ ᱠᱚᱬ ᱨᱮᱵᱚᱱ ᱯᱟᱹᱴᱤ, ᱟᱵᱚᱨᱮᱱ ᱠᱚᱬ ᱨᱮᱱ ᱯᱮᱲᱟ ᱠᱚ ᱵᱚᱸᱜᱟ ᱵᱩᱨᱩ ᱡᱟᱦᱟᱸ ᱠᱚ ᱟᱵᱚ ᱠᱚᱬ ᱨᱮᱱ ᱯᱩᱨᱵᱚ, ᱯᱚᱥᱪᱤᱢ, ᱩᱛᱛᱚᱨ, ᱫᱚᱠᱠᱷᱤᱱ, ᱯᱩᱱ ᱠᱚᱬ ᱨᱮᱱ ᱵᱚᱸᱜᱟ ᱵᱩᱨᱩ ᱴᱷᱮᱱ ᱜᱮ ᱱᱚᱣᱟ ᱫᱚ ᱪᱟᱞᱟᱜ ᱠᱟᱱᱟ᱾ ᱵᱚᱸᱜᱟ ᱵᱩᱨᱩ ᱜᱮ ᱚᱱᱟ ᱫᱚᱠᱚ ᱥᱮᱯᱮᱧ ᱤᱫᱤᱭᱟ ᱵᱚᱸᱜᱟ ᱵᱩᱨᱩ ᱴᱷᱮᱱ, ᱯᱮᱲᱟ ᱯᱟᱹᱲᱦᱟᱹ ᱴᱷᱮᱱ᱾ ᱟᱫᱚ ᱚᱱᱟᱛᱮ ᱚᱱᱟ ᱯᱩᱱ ᱴᱷᱮᱱ ᱫᱚ ᱱᱚᱜᱼᱚ ᱱᱟ ᱠᱚᱨᱮᱱᱟᱜ ᱢᱮᱱᱮᱛ ᱫᱚ ᱛᱟᱦᱚᱞᱮ ᱱᱚᱝᱠᱟ ᱵᱚᱱ ᱧᱮᱞ ᱧᱟᱢ ᱠᱮᱫᱟ ᱡᱮ ᱵᱟᱲᱠᱩᱡ ᱯᱷᱩᱲᱩᱜ, ᱥᱟᱥᱟᱝ ᱜᱟᱵᱟᱣ, ᱥᱩᱛᱟᱹᱢ, ᱯᱩᱱ ᱯᱮ ᱴᱷᱮᱱ ᱜᱤᱨᱟᱹ᱾ ᱱᱤᱛᱚᱜ ᱫᱚ ᱟᱫᱚ ᱵᱚᱱ ᱧᱮᱞ ᱞᱮᱜᱮ ᱡᱮ ᱱᱚᱜᱼᱚᱭ ᱡᱮ ᱱᱚᱣᱟ ᱨᱮᱱᱟᱜ ᱠᱷᱟᱱ ᱫᱷᱩᱵᱤ ᱜᱷᱟᱥ ᱟᱫᱣᱟ ᱪᱟᱣᱞᱮ ᱱᱚᱣᱟ ᱜᱤᱨᱟᱹ ᱥᱟᱶᱛᱮ ᱢᱮᱱᱟᱜᱼᱟ, ᱚᱱᱟ ᱨᱮᱱᱟᱜ ᱢᱮᱱᱮᱛ ᱫᱚ ᱪᱮᱫ? ᱫᱷᱩᱵᱤ ᱜᱷᱟᱥ ᱫᱚ ᱮᱱᱟᱱ ᱨᱮᱜᱮ ᱟᱵᱚ ᱵᱚᱱ ᱵᱟᱰᱟᱭᱟ, ᱟᱵᱚᱭᱤᱡ ᱥᱤᱥᱤᱨᱡᱟᱹᱣᱤᱡ ᱡᱚᱠᱷᱚᱱ ᱜᱮ ᱱᱚᱣᱟ ᱢᱚᱧᱪᱚᱯᱩᱨᱤ ᱵᱮᱱᱟᱣ ᱠᱮᱫᱟ ᱥᱮ ᱫᱷᱟᱹᱨᱛᱤ ᱵᱮᱱᱟᱣ ᱠᱮᱫᱟᱭ, ᱫᱷᱟᱹᱨᱛᱤ ᱵᱮᱱᱟᱣ ᱛᱟᱭᱚᱢ ᱜᱮ ᱠᱤᱱᱛᱩ ᱯᱳᱭᱞᱳ ᱡᱤᱣᱤ ᱫᱚ ᱦᱩᱭᱩᱜ ᱠᱟᱱᱟ ᱫᱷᱩᱵᱤ ᱜᱷᱟᱥ᱾ ᱯᱳᱭᱞᱳ ᱡᱤᱣᱤ ᱫᱚ ᱦᱩᱭᱩᱜ ᱠᱟᱱᱟ ᱫᱷᱟᱹᱨᱛᱤ ᱨᱮᱱᱟᱜ ᱫᱷᱩᱵᱤ ᱜᱷᱟᱥ᱾ ᱚᱱᱟ ᱫᱚ ᱟᱵᱚᱣᱟᱜ ᱯᱨᱚᱛᱤᱴᱤ ᱠᱷᱮᱛᱨᱚ ᱨᱮ ᱠᱤᱱᱛᱩ ᱥᱟᱹᱜᱩᱱ ᱠᱟᱹᱢᱤ ᱨᱮ ᱚᱱᱟ ᱫᱚᱵᱚᱱ ᱞᱟᱜᱟᱛ ᱟᱠᱟᱫ ᱜᱮᱭᱟ, ᱩᱱᱤ ᱫᱚᱭ ᱛᱟᱦᱮᱱ ᱜᱮᱭᱟ ᱥᱚᱸᱜᱮ ᱨᱮ᱾ ᱟᱪᱪᱷᱟ᱾ ᱫᱷᱩᱵᱤ ᱜᱷᱟᱥ ᱫᱚ ᱱᱤᱛᱚᱜ ᱫᱚ ᱟᱵᱚ ᱦᱚᱸᱵᱚᱱ ᱞᱟᱜᱟᱛ ᱤᱫᱤᱭᱮᱫ ᱠᱟᱱ ᱜᱮᱭᱟ᱾ ᱱᱩᱭ ᱫᱚ ᱥᱚᱵ ᱥᱚᱢᱚᱭ ᱜᱮ ᱟᱵᱚ ᱥᱟᱝ ᱨᱮᱜᱮ ᱢᱮᱱᱟᱭᱟ, ᱯᱳᱭᱞᱳ ᱡᱤᱣᱤ ᱠᱟᱱᱟᱭ᱾ ᱟᱨ ᱱᱤᱛᱚᱜ ᱦᱚᱸ ᱟᱵᱚᱣᱟᱜ ᱢᱟᱹᱱᱢᱤ ᱡᱤᱣᱤ ᱢᱮᱱᱟᱜᱼᱟ, ᱱᱚᱣᱟ ᱞᱮᱠᱟ ᱛᱮᱜᱮ ᱫᱷᱩᱵᱤ ᱜᱷᱟᱥ ᱫᱚ ᱚᱱᱟᱛᱮ ᱡᱟᱦᱟᱱ ᱜᱷᱟᱥ ᱠᱚᱫᱚ ᱟᱹᱰᱤ ᱞᱚᱜᱚᱱ ᱜᱩᱡᱩᱜᱼᱟ, ᱫᱷᱩᱵᱤ ᱜᱷᱟᱥ ᱫᱚ ᱠᱤᱱᱛᱩ ᱟᱹᱰᱤ ᱵᱟᱹᱭ ᱵᱟᱹᱭ ᱛᱮ ᱚᱱᱟ ᱫᱚ ᱡᱤᱣᱤ ᱫᱚ ᱚᱱᱟ ᱫᱚ ᱵᱟᱝ ᱜᱩᱡᱩᱜᱼᱟ, ᱡᱮᱣᱮᱫ ᱜᱷᱟᱥ ᱠᱟᱱᱟ ᱞᱟᱹᱭ ᱜᱟᱱᱚᱜᱼᱟ᱾ ᱫᱷᱩᱵᱤ ᱜᱷᱟᱥ ᱫᱚ ᱠᱤᱱᱛᱩ ᱫᱷᱟᱹᱨᱛᱤ ᱨᱮ ᱢᱟᱱᱮ ᱵᱟᱹᱱᱩᱜᱼᱟ ᱚᱱᱠᱟᱱ ᱡᱟᱭᱜᱟ ᱫᱚ ᱵᱟᱹᱱᱩᱜᱼᱟ᱾ ᱫᱷᱩᱵᱤ ᱜᱷᱟᱥ ᱜᱮ ᱯᱳᱭᱞᱳ᱾ ᱚᱱᱟ ᱥᱟᱶᱛᱮ ᱱᱤᱛᱚᱜ ᱡᱟᱦᱟᱸ ᱱᱚᱜᱼᱚᱭ ᱡᱟᱦᱟᱸ ᱟᱫᱣᱟ ᱦᱳᱲᱳ ᱥᱮ ᱟᱫᱣᱟ ᱪᱟᱣᱞᱮ ᱱᱚᱣᱟ ᱨᱮᱵᱚᱱ ᱟᱨᱵᱚᱱ ᱢᱮᱥᱟ ᱠᱟᱣᱫᱟ, ᱱᱚᱣᱟ ᱫᱚ ᱦᱩᱭᱩᱜ ᱠᱟᱱᱟ ᱪᱮᱫ? ᱚᱱᱟ ᱜᱷᱟᱥ ᱞᱮᱠᱟᱱᱟᱜ ᱜᱮ ᱢᱤᱫᱴᱟᱝ, ᱡᱟᱦᱟᱸ ᱫᱚ ᱟᱵᱚᱣᱟᱜ ᱡᱤᱣᱤ ᱨᱮ ᱠᱮᱵᱚᱞ ᱢᱟᱛᱨᱚ ᱱᱚᱣᱟ ᱡᱚᱢᱟᱜ, ᱯᱳᱭᱞᱳ ᱡᱟᱦᱟᱸ ᱡᱚᱢᱟᱜ ᱞᱮᱠᱟᱛᱮᱵᱚᱱ ᱵᱮᱵᱚᱦᱟᱨ ᱞᱮᱫ ᱛᱟᱦᱮᱸ ᱠᱟᱱ, ᱚᱱᱟ ᱫᱚ ᱦᱩᱭᱩᱜ ᱠᱟᱱᱟ ᱱᱚᱣᱟ, ᱮᱱᱟᱝ ᱫᱚ ᱤᱲᱤ ᱮᱲᱵᱟ ᱛᱟᱦᱮᱸ ᱞᱮᱱᱟ, ᱱᱤᱛᱚᱜ ᱫᱚ ᱚᱱᱟ ᱫᱚ ᱪᱟᱣᱞᱮ ᱦᱩᱲᱩ ᱨᱮ ᱦᱮᱡ ᱟᱠᱟᱱᱟ ᱱᱟᱜ ᱠᱷᱟᱱ᱾ ᱟᱫᱚ ᱚᱱᱟ ᱱᱤᱛᱚᱜ ᱦᱩᱭᱩᱜ ᱠᱟᱱᱟ, ᱱᱚᱣᱟ ᱫᱚ ᱥᱚᱵ ᱫᱤᱱ ᱜᱮ ᱡᱤᱣᱮᱫ ᱜᱮ ᱛᱟᱦᱮᱱᱟ᱾ ᱟᱫᱣᱟ ᱪᱟᱣᱞᱮ, ᱟᱫᱣᱟ ᱦᱩᱲᱩ ᱫᱚ ᱥᱚᱵ ᱫᱤᱱ ᱜᱮ ᱡᱤᱣᱮᱫ ᱜᱮ ᱛᱟᱦᱮᱱᱟ᱾ ᱚᱱᱟ ᱫᱚ ᱵᱚᱸᱜᱟ ᱵᱩᱨᱩ ᱠᱷᱮᱛᱨᱚ ᱫᱚ, ᱚᱱᱟᱛᱮ ᱟᱵᱚᱨᱮᱱ ᱵᱚᱸᱜᱟ ᱵᱩᱨᱩ ᱫᱚᱠᱚ ᱡᱤᱣᱮᱫ ᱜᱮᱭᱟ᱾ ᱩᱱᱠᱩ ᱵᱚᱸᱜᱟ ᱵᱩᱨᱩᱣᱟᱜ ᱡᱟᱦᱟᱸ ᱠᱷᱚᱸᱲ ᱠᱚᱨᱮ ᱡᱟᱦᱟᱸ ᱵᱚᱱ ᱠᱟᱹᱢᱤᱭᱟ, ᱠᱷᱚᱸᱲ ᱵᱚᱱ ᱵᱮᱱᱟᱣᱟ, ᱟᱫᱣᱟ ᱦᱩᱲᱩ ᱨᱮᱱᱟᱜ ᱪᱟᱣᱞᱮ ᱛᱮᱜᱮ ᱵᱚᱱ ᱵᱮᱱᱟᱣᱟ᱾ ᱡᱟᱦᱟᱸ ᱫᱟᱲᱮ ᱵᱚᱱ ᱮᱢᱟ ᱠᱚᱣᱟ, ᱟᱫᱣᱟ ᱦᱩᱲᱩ ᱠᱷᱚᱸᱲ ᱨᱮ ᱡᱟᱦᱟᱸ ᱯᱩᱸᱡᱤ ᱵᱚᱱ ᱮᱢᱟᱜᱼᱟ ᱥᱮ ᱯᱩᱸᱡᱤ ᱵᱚᱱ ᱪᱩᱨᱩᱡᱟ, ᱚᱱᱟ ᱦᱩᱲᱩ ᱨᱮᱱᱟᱜ ᱪᱟᱣᱞᱮ ᱯᱩᱸᱡᱤ ᱜᱮᱵᱚᱱ ᱮᱢᱟ᱾ ᱱᱚᱣᱟᱛᱮ ᱚᱱᱟ ᱫᱚ ᱟᱵᱚᱨᱮᱱ ᱡᱤᱣᱮᱫ ᱵᱚᱸᱜᱟ ᱫᱚ ᱡᱤᱣᱮᱫ ᱡᱤᱱᱤᱥ ᱛᱮᱜᱮ ᱚᱱᱟ ᱫᱚᱵᱚᱱ ᱫᱮᱵᱟ ᱥᱮᱵᱟ ᱠᱚᱣᱟ᱾ ᱟᱵᱚᱨᱮᱱ ᱫᱟᱲᱮ ᱠᱚᱦᱚᱸ ᱚᱱᱠᱟᱜᱮ, ᱩᱱᱠᱩ ᱫᱚ ᱜᱚᱡ ᱡᱤᱱᱤᱥ ᱫᱚ ᱩᱱᱠᱩ ᱫᱚ ᱵᱟᱝ ᱠᱚ ᱠᱩᱥᱤᱭᱟᱜᱼᱟ ᱥᱮ ᱵᱟᱝ ᱠᱚ ᱦᱟᱛᱟᱣᱟ᱾ ᱟᱫᱚ ᱚᱱᱟᱛᱮ ᱱᱚᱜᱼᱚᱭ ᱡᱮ ᱱᱤᱛᱚᱜ ᱫᱚ ᱱᱚᱣᱟ ᱡᱟᱦᱟᱸ ᱯᱳᱭᱞᱳ ᱨᱮᱱᱟᱜ ᱡᱟᱦᱟᱸ ᱡᱤᱱᱤᱥ ᱠᱚ ᱢᱮᱱᱟᱜᱼᱟ, ᱱᱤᱛᱚᱜ ᱫᱚ ᱫᱷᱩᱵᱤ ᱜᱷᱟᱥ, ᱟᱫᱣᱟ ᱦᱩᱲᱩ, ᱱᱚᱣᱟ ᱠᱚᱫᱚ ᱮᱱᱟᱝ ᱠᱷᱚᱱᱟᱜ ᱟᱵᱚᱣᱟᱜ ᱡᱤᱣᱤ ᱥᱟᱱ ᱫᱚ ᱚᱱᱟ ᱫᱚ ᱞᱮᱛᱟᱲ ᱞᱟᱜᱟᱛ ᱜᱮ ᱢᱮᱱᱟᱜᱼᱟ᱾ ᱱᱚᱣᱟ ᱠᱚᱛᱮ ᱜᱮ ᱟᱵᱚ ᱱᱤᱛᱚᱜ ᱫᱚ ᱢᱮᱱᱟᱜ ᱵᱚᱱ ᱜᱮᱭᱟ᱾ ᱟᱫᱚ ᱱᱚᱣᱟ ᱠᱚᱨᱮᱱᱟᱜ ᱵᱮᱯᱟᱨ ᱫᱚ ᱱᱚᱜᱼᱚ ᱱᱚᱵᱚᱱ ᱧᱮᱞ ᱠᱮᱫᱟ, ᱱᱚᱜᱼᱚ ᱱᱚᱝᱠᱟᱱᱟᱜ ᱠᱷᱟᱱ ᱟᱫᱚ ᱚᱸᱰᱮ ᱛᱟᱦᱚᱞᱮ ᱱᱤᱛᱚᱜ ᱵᱚᱱ ᱧᱮᱞ, ᱱᱤᱛᱚᱜ ᱫᱚ ᱚᱱᱟ ᱟᱫᱣᱟ ᱪᱟᱣᱞᱮ ᱨᱮᱱᱟᱜ, ᱫᱷᱩᱵᱤ ᱜᱷᱟᱥ ᱨᱮᱱᱟᱜ, ᱯᱮ ᱴᱷᱮᱱ ᱜᱟᱹᱴ ᱠᱮᱫᱟ ᱵᱚᱱ ᱜᱤᱨᱟᱹ, ᱚᱱᱟ ᱨᱮᱱᱟᱜ, ᱟᱨ ᱥᱩᱛᱟᱹᱢ ᱥᱟᱥᱟᱝ ᱛᱮᱵᱚᱱ ᱜᱟᱵᱟᱣ ᱠᱮᱫᱟ, ᱚᱱᱟ ᱨᱮᱱᱟᱜ, ᱵᱷᱟᱨᱛᱩᱡ ᱯᱷᱩᱲᱩᱜ ᱯᱩᱱ ᱴᱷᱮᱱ ᱵᱚᱱ ᱯᱟᱹᱴᱤ ᱠᱮᱫᱟ᱾ ᱵᱷᱟᱨᱛᱩᱡ ᱯᱷᱩᱲᱩᱜ ᱫᱚ ᱪᱮᱫᱟᱜ ᱟᱨ ᱚᱱᱟ ᱫᱚ ᱪᱮᱫ ᱠᱟᱱᱟ, ᱱᱚᱣᱟ ᱠᱚᱨᱮᱱᱟᱜ ᱢᱮᱱᱮᱫ ᱵᱚᱱ ᱵᱟᱰᱟᱭ ᱠᱮᱫᱟ᱾ ᱛᱚ ᱱᱤᱛᱚᱜ ᱫᱚ ᱱᱚᱜᱼᱚᱭ ᱡᱮ ᱱᱤᱛᱚᱜ ᱟᱵᱚ ᱮᱱᱟᱝ ᱨᱮᱜᱮ ᱵᱚᱱ ᱢᱮᱱ ᱠᱮᱜᱼᱟ, ᱚᱱᱟ ᱩᱰᱟᱹᱱ ᱜᱤᱨᱟᱹ, ᱜᱤᱨᱟᱹ ᱫᱚ ᱚᱱᱟ ᱠᱷᱟᱹᱛᱤᱨ ᱜᱮ ᱚᱱᱟ ᱩᱰᱟᱹᱱ ᱜᱤᱨᱟᱹ, ᱟᱫᱚ ᱚᱱᱟ ᱫᱚ ᱠᱩᱲᱤ ᱜᱤᱫᱽᱨᱟᱹ ᱯᱟᱦᱴᱟ ᱥᱮ ᱠᱩᱲᱤ ᱜᱤᱫᱽᱨᱟᱹ ᱟᱛᱳ ᱢᱟᱹᱡᱷᱤ ᱵᱟᱵᱟ ᱯᱟᱦᱴᱟ ᱠᱷᱚᱱᱟᱜ ᱡᱚᱠᱷᱚᱱ ᱜᱮ ᱥᱟᱭ ᱥᱟᱹᱜᱩᱱ ᱮ ᱮᱢ ᱠᱮᱫᱟ, ᱛᱟᱦᱚᱞᱮ ᱚᱱᱟ ᱨᱮᱜᱮ ᱟᱫᱚ ᱚᱱᱟ ᱠᱟᱹᱢᱤ ᱫᱚᱵᱚᱱ ᱠᱟᱹᱢᱤᱭᱟ᱾ ᱟᱫᱚ ᱚᱱᱟ ᱨᱮᱱᱟᱜ ᱢᱮᱱᱮᱛ ᱫᱚ ᱱᱟᱜ ᱠᱷᱟᱱ ᱪᱮᱫ ᱠᱚ ᱠᱟᱱᱟ, ᱚᱱᱟ ᱵᱚᱱ ᱧᱮᱞ ᱠᱮᱫᱟ ᱡᱮ ᱟᱵᱚ ᱱᱚᱝᱠᱟᱱ ᱢᱤᱫᱴᱟᱝ ᱫᱤᱱᱟᱹᱢ ᱵᱚᱱ ᱜᱚᱴᱟᱭᱟ, ᱡᱟᱦᱟᱸ ᱫᱤᱱᱟᱹᱢ ᱨᱮ ᱩᱱᱠᱤᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱡᱟᱱᱟᱢ ᱢᱟᱦᱟ ᱛᱮᱫ ᱟᱞᱚ ᱛᱟᱦᱮᱱ ᱢᱟ, ᱟᱨ ᱵᱟᱝᱠᱷᱟᱱ ᱥᱚᱵ ᱫᱤᱱ ᱜᱮ ᱟᱵᱚ ᱫᱚ ᱵᱟᱯᱞᱟ ᱫᱚ ᱜᱟᱱᱚᱜᱼᱟ᱾ ᱟᱪᱪᱷᱟ᱾ ᱚᱠᱛᱚ ᱫᱚ ᱦᱩᱭᱩᱜ ᱠᱟᱱ ᱛᱟᱵᱚᱱᱟ ᱟᱵᱚ ᱵᱮᱲᱟ ᱨᱟᱠᱟᱵ ᱯᱤᱲᱤᱡ ᱯᱤᱲᱤᱡ, ᱱᱚᱜᱼᱚ ᱚᱠᱛᱚ ᱜᱮ᱾ ᱵᱮᱲᱟ ᱡᱮᱢᱚᱱ ᱩᱱᱤᱭᱟᱜ ᱥᱤᱸᱫᱩᱨ ᱟᱦᱟᱨ ᱡᱮᱢᱚᱱ ᱫᱷᱟᱹᱨᱛᱤ ᱨᱮ ᱛᱟᱦᱮᱱ ᱢᱟ, ᱱᱚᱜᱼᱚ ᱱᱚᱝᱠᱟᱱ ᱚᱠᱛᱚ ᱜᱮ᱾ ᱟᱨ ᱚᱱᱟ ᱵᱟᱯᱞᱟ ᱞᱮᱠᱟᱱ ᱦᱚᱲ ᱟᱵᱚ ᱥᱮᱞᱮᱫ ᱵᱚᱱ ᱛᱟᱦᱮᱸ ᱫᱟᱲᱮᱭᱟᱜ ᱢᱟ, ᱪᱮᱫᱟᱜ ᱥᱮ ᱩᱱᱠᱩ ᱞᱟᱹᱠᱛᱤᱭᱟᱱ ᱦᱚᱲ ᱡᱩᱫᱤ ᱩᱱᱠᱩ ᱚᱯᱥᱚᱨ ᱨᱮ ᱵᱟᱝ, ᱚᱱᱟ ᱚᱯᱥᱚᱨ ᱵᱟᱝ ᱛᱟᱦᱮᱱ ᱛᱟᱠᱚᱣᱟ, ᱛᱟᱦᱚᱞᱮ ᱠᱤᱱᱛᱩ ᱚᱸᱰᱮ ᱵᱟᱯᱞᱟ ᱫᱚ ᱠᱤᱱᱛᱩ ᱩᱱᱤ ᱡᱟᱦᱟᱸ ᱱᱚᱜᱼᱚᱭ ᱡᱮ ᱱᱤᱛᱚᱜ ᱫᱚ ᱠᱚᱲᱟ ᱜᱤᱫᱽᱨᱟᱹ ᱵᱟᱯᱞᱟ ᱪᱟᱞᱟᱜᱼᱟ, ᱩᱱᱤ ᱛᱮᱧᱟᱝ ᱛᱮᱫ ᱡᱟᱦᱟᱸ ᱫᱚ, ᱡᱟᱦᱟᱸᱭ ᱫᱚ ᱥᱟᱫᱚᱢ, ᱟᱭᱟᱜ ᱚᱲᱟᱜ ᱨᱮ ᱵᱟᱭ ᱛᱟᱦᱮᱱᱟ, ᱛᱚ ᱩᱱᱤ ᱫᱚ ᱢᱤᱫᱴᱟᱝ ᱮᱴᱟᱜ ᱚᱲᱟᱜ ᱨᱮ ᱢᱤᱫᱴᱟᱝ ᱛᱟᱦᱮᱱᱟ᱾ ᱛᱚ ᱩᱱᱤᱭᱟᱜ ᱢᱤᱫᱴᱟᱝ ᱞᱟᱹᱠᱛᱤ ᱢᱮᱱᱟᱜ ᱛᱟᱭᱟ, ᱩᱱᱤ ᱫᱚᱭ ᱥᱟᱫᱚᱢᱚᱜᱼᱟ, ᱟᱹᱰᱤ ᱢᱟᱨᱟᱝ ᱢᱤᱫᱴᱟᱝ ᱠᱟᱹᱢᱤ ᱠᱟᱹᱢᱤᱭᱟᱭ ᱢᱤᱫᱴᱟᱝ᱾ ᱱᱩᱭ ᱡᱟᱦᱟᱸ ᱦᱤᱞᱤ ᱛᱮᱫ, ᱩᱱᱤ ᱦᱚᱸ ᱢᱤᱫᱴᱟᱝ ᱥᱚᱢᱚᱭ ᱢᱮᱱᱟᱜ ᱛᱟᱭᱟ᱾ ᱩᱱᱤ ᱡᱮ ᱟᱡ ᱴᱷᱮᱱ ᱜᱮ ᱢᱮᱱᱟᱜᱼᱟ, ᱟᱠᱚ ᱚᱲᱟᱜ ᱨᱮᱜᱮ ᱛᱟᱦᱮᱱᱟ, ᱱᱚᱝᱠᱟᱱ ᱠᱟᱛᱷᱟ ᱫᱚ ᱵᱟᱝ ᱠᱟᱱᱟ᱾ ᱩᱱᱤ ᱦᱚᱭᱛᱚ ᱩᱱᱠᱩᱣᱟᱜ ᱢᱤᱫᱴᱟᱝ ᱞᱟᱹᱠᱛᱤ ᱢᱮᱱᱟᱜᱼᱟ, ᱪᱮᱫᱟᱜ ᱩᱱᱠᱩ ᱱᱩᱱ ᱢᱟᱨᱟᱝ ᱢᱤᱫᱴᱟᱝ ᱠᱟᱹᱢᱤᱭᱟ, ᱩᱱᱤ ᱫᱷᱚᱨᱚᱢᱟᱜ ᱮ ᱠᱟᱹᱢᱤᱭᱟ᱾ ᱟᱨ ᱱᱩᱠᱩ ᱡᱟᱦᱟᱸ ᱛᱮᱛᱨᱮ ᱠᱩᱲᱤ ᱜᱤᱫᱽᱨᱟᱹ, ᱚᱱᱠᱟᱱ ᱠᱩᱲᱤ ᱜᱤᱫᱽᱨᱟᱹ ᱧᱟᱢ ᱫᱚᱨᱠᱟᱨ ᱠᱟᱱᱟ, ᱡᱟᱦᱟᱸ ᱫᱚ ᱚᱱᱠᱟᱱ ᱠᱚᱜᱮ ᱚᱸᱰᱮ ᱫᱚᱠᱚ ᱞᱟᱜᱟᱛᱚᱜᱼᱟ ᱱᱟᱜ ᱠᱷᱟᱱ᱾ ᱟᱫᱚ ᱚᱱᱟ ᱫᱚ ᱟᱵᱚ ᱵᱤᱥᱮᱥ ᱠᱟᱛᱮ ᱱᱩᱠᱩ ᱚᱸᱰᱮ ᱥᱮᱴᱮᱨ ᱫᱚ ᱱᱤᱦᱟᱹᱛ ᱜᱮ ᱛᱟᱦᱮᱱ ᱞᱟᱹᱠᱛᱤ᱾ ᱚᱠᱟ ᱦᱤᱞᱳᱜ ᱠᱷᱚᱱᱟᱜ ᱠᱚ ᱟᱹᱨᱩᱵ ᱪᱟᱯᱟᱜᱚᱜ ᱠᱟᱱᱟ, ᱚᱠᱟ ᱦᱤᱞᱳᱜ ᱠᱷᱚᱱᱟᱜ ᱵᱚᱱ ᱚᱡᱚᱜ ᱪᱟᱯᱟᱜᱚᱜ ᱠᱟᱱᱟ᱾ ᱱᱤᱛᱚᱜ ᱫᱚ ᱵᱟᱠᱷᱟᱱ ᱫᱚ ᱱᱚᱝᱠᱟ ᱵᱚᱱ ᱟᱹᱜᱩ ᱠᱟᱫᱟ, ᱢᱤᱫ ᱵᱮᱲᱟ ᱛᱮᱜᱮ ᱚᱱᱟ ᱯᱮ ᱫᱷᱟᱣ ᱵᱚᱱ ᱚᱡᱚᱜᱚᱜ ᱠᱟᱱᱟ᱾ ᱵᱟᱠᱷᱟᱱ ᱫᱚ ᱱᱚᱣᱟ ᱵᱟᱯᱞᱟ ᱡᱚᱠᱷᱚᱱ ᱠᱚ ᱥᱤᱨᱡᱟᱹᱣ ᱠᱟᱫᱟ, ᱩᱱ ᱫᱚ ᱟᱸᱡᱚᱢ ᱟᱠᱟᱱᱟ, ᱚᱱᱟ ᱫᱚ ᱯᱮ ᱢᱟᱦᱟ ᱢᱟᱲᱟᱝ ᱠᱷᱚᱱᱟᱜ ᱠᱚ ᱚᱡᱚᱜ ᱪᱟᱯᱟᱜᱚᱜ ᱛᱟᱦᱮᱸ ᱠᱟᱱᱟ᱾ ᱚᱠᱟ ᱦᱤᱞᱳᱜ ᱠᱟᱱᱟ, ᱦᱤᱞᱳᱜ ᱠᱷᱚᱱᱟᱜ ᱜᱮ ᱠᱤᱱᱛᱩ ᱡᱚᱯᱲᱟᱣ ᱠᱚ ᱛᱟᱦᱮᱱ ᱠᱟᱱᱟ᱾ ᱟᱫᱚ ᱱᱚᱜᱼᱚᱭ ᱡᱮ ᱯᱮ ᱢᱟᱦᱟ ᱜᱷᱩᱨᱤᱭᱟᱹ ᱱᱚᱣᱟ ᱠᱟᱹᱢᱤ ᱪᱟᱞᱟᱜ ᱠᱷᱟᱱ, ᱛᱟᱨ ᱢᱟᱱᱮ ᱩᱱᱠᱩ ᱚᱵᱚᱥᱚᱨ ᱵᱟᱝ ᱛᱟᱦᱮᱸ ᱞᱮᱱᱠᱷᱟᱱ ᱯᱮ ᱢᱟᱦᱟ ᱫᱤᱱ ᱫᱚ ᱵᱟᱭ ᱥᱚᱢᱚᱭ ᱫᱟᱲᱮᱭᱟᱜᱼᱟ᱾ ᱠᱟᱡᱮ ᱱᱚᱣᱟ ᱠᱚᱫᱚ ᱩᱱᱠᱩᱣᱟᱜ ᱚᱵᱚᱥᱚᱨ ᱨᱮᱱᱟᱜ ᱢᱤᱫᱴᱟᱝ ᱥᱚᱢᱚᱭ ᱢᱮᱱᱟᱜᱼᱟ᱾ ᱡᱷᱚᱛᱚ ᱦᱚᱲᱟᱜ ᱢᱟᱱᱮ ᱟᱛᱳ ᱨᱮᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱣᱟᱜ ᱴᱟᱢᱟᱠ ᱛᱩᱢᱫᱟᱜ ᱮᱱᱮᱡ ᱥᱮᱨᱮᱧ ᱨᱮᱱᱟᱜ ᱵᱮᱯᱟᱨ ᱢᱮᱱᱟᱜᱼᱟ, ᱩᱱᱠᱩ ᱦᱚᱸ ᱞᱟᱹᱠᱛᱤ ᱢᱮᱱᱟᱜ ᱛᱟᱠᱚᱣᱟ, ᱫᱚᱨᱠᱟᱨ ᱢᱮᱱᱟᱜᱼᱟ᱾ ᱟᱛᱳ ᱨᱮᱱ ᱦᱚᱲᱟᱜ ᱚᱵᱚᱥᱚᱨ ᱨᱮᱱᱟᱜ ᱞᱟᱹᱠᱛᱤ ᱢᱮᱱᱟᱜᱼᱟ᱾ ᱟᱫᱚ ᱚᱱᱟᱛᱮ ᱱᱚᱝᱠᱟᱱ ᱫᱤᱱ ᱟᱵᱚ ᱵᱚᱱ ᱜᱚᱴᱟᱭᱟ, ᱡᱟᱦᱟᱸ ᱫᱤᱱ ᱨᱮ ᱡᱷᱚᱛᱚ ᱠᱚ ᱥᱮᱴᱮᱨ ᱠᱚ ᱛᱟᱦᱮᱸ ᱫᱟᱲᱮᱭᱟᱜᱼᱟ, ᱱᱚᱝᱠᱟᱱ ᱫᱤᱱ ᱚᱱᱟ ᱫᱚ ᱩᱰᱟᱹᱱ ᱜᱤᱨᱟᱹ ᱠᱚ ᱛᱚᱞᱟ᱾ ᱩᱰᱟᱹᱱ ᱜᱤᱨᱟᱹ ᱠᱟᱛᱮ ᱠᱩᱲᱤ ᱯᱟᱦᱴᱟ ᱨᱮ ᱡᱚᱠᱷᱚᱱ ᱜᱮ ᱥᱳᱭ ᱠᱚ ᱮᱢ ᱠᱮᱫᱟ, ᱥᱳᱭ ᱥᱟᱹᱵᱩᱫ ᱟᱫᱟ ᱠᱚ, ᱟᱠᱚᱣᱟᱜ, ᱩᱱᱠᱩᱣᱟᱜ ᱢᱚᱛ ᱥᱟᱶ ᱟᱠᱚᱣᱟᱜ, ᱩᱱᱠᱩᱣᱟᱜ ᱦᱚᱸ ᱯᱚᱴᱟᱣᱮᱱ ᱛᱟᱠᱚᱣᱟ᱾ ᱟᱫᱚ ᱚᱱᱟ ᱫᱤᱱ ᱨᱮᱜᱮ ᱚᱱᱟ ᱜᱤᱨᱟᱹ ᱠᱚ ᱛᱚᱞᱟ᱾ ᱟᱫᱚ ᱱᱚᱰᱮ ᱟᱨ ᱢᱤᱫᱴᱟᱝ ᱠᱟᱛᱷᱟ ᱵᱚᱱ ᱟᱸᱡᱚᱢ ᱛᱚᱨᱟᱭᱟ᱾ ᱱᱚᱜᱼᱚᱭ ᱡᱮ ᱵᱟᱱᱟᱨ ᱯᱟᱦᱴᱟ ᱨᱮ ᱜᱤᱨᱟᱹ, ᱠᱚᱲᱟ ᱜᱤᱫᱽᱨᱟᱹ ᱯᱟᱦᱴᱟ ᱨᱮ ᱜᱤᱨᱟᱹ ᱛᱚᱞ ᱮᱱᱟ, ᱠᱩᱲᱤ ᱜᱤᱫᱽᱨᱟᱹ ᱯᱟᱦᱴᱟ ᱨᱮ ᱜᱤᱨᱟᱹ ᱛᱚᱞ ᱮᱱᱟ᱾ ᱟᱠᱚ ᱜᱤᱨᱟᱹ ᱫᱚ ᱵᱟᱝ, ᱥᱮ ᱟᱠᱚᱨᱮᱱ ᱯᱮᱲᱟ ᱯᱟᱹᱲᱦᱟᱹ ᱜᱤᱨᱟᱹ ᱫᱚ ᱵᱟᱝ, ᱱᱚᱣᱟ ᱜᱤᱨᱟᱹ ᱫᱚ ᱡᱚᱠᱷᱚᱱ ᱠᱩᱲᱤ ᱜᱤᱫᱽᱨᱟᱹ ᱯᱟᱦᱴᱟ ᱨᱮ ᱡᱚᱠᱷᱚᱱ ᱜᱮ ᱟᱫᱚ ᱜᱤᱨᱟᱹ ᱠᱚ ᱛᱚᱞ ᱠᱮᱫᱟ, ᱚᱸᱰᱮ ᱜᱮ ᱛᱚ ᱥᱳᱭ ᱥᱟᱹᱵᱩᱫ ᱠᱟᱱ ᱛᱮ ᱜᱤᱨᱟᱹ ᱫᱚ ᱛᱚᱞᱚᱜ ᱠᱟᱱᱟ ᱛᱚ᱾ ᱛᱚ ᱱᱩᱠᱩ ᱫᱚ ᱱᱟᱜ ᱠᱷᱟᱱ ᱱᱤᱛᱚᱜ ᱫᱚ ᱟᱠᱚ ᱟᱛᱳ ᱨᱮ ᱞᱟᱹᱜᱤᱫ ᱦᱚᱸ ᱢᱤᱫ ᱮᱭᱟᱭ ᱜᱚᱴᱟᱝ ᱠᱚ ᱛᱚᱞ ᱠᱮᱫᱟ, ᱟᱨ ᱠᱚᱲᱟ ᱜᱤᱫᱽᱨᱟᱹ ᱟᱛᱳ ᱢᱟᱹᱡᱷᱤ ᱯᱟᱦᱴᱟ ᱞᱟᱹᱜᱤᱫ ᱦᱚᱸ ᱮᱭᱟᱭ ᱜᱚᱴᱟᱝ ᱠᱚ ᱛᱚᱞᱟ᱾ ᱟᱪᱪᱷᱟ᱾ ᱟᱛᱳ ᱢᱟᱹᱡᱷᱤ ᱞᱟᱹᱜᱤᱫ ᱦᱚᱸ ᱮᱭᱟᱭ ᱜᱚᱴᱟᱝ ᱠᱚ ᱛᱚᱞᱟ᱾ ᱱᱚᱜᱼᱚᱭ ᱱᱩᱠᱩᱣᱟᱜ ᱜᱮ, ᱱᱩᱠᱩ ᱠᱚ ᱱᱮᱣᱛᱟ ᱠᱚᱣᱟ᱾ ᱠᱤᱱᱛᱩ ᱩᱱᱠᱩ ᱵᱟᱯᱞᱟ ᱫᱚ ᱵᱟᱠᱚ ᱪᱟᱞᱟᱜᱼᱟ᱾ ᱚᱱᱟᱛᱮ ᱠᱩᱲᱤ ᱜᱤᱫᱽᱨᱟᱹ ᱟᱛᱳ ᱢᱟᱹᱡᱷᱤ ᱵᱟᱵᱟ ᱡᱚᱠᱷᱚᱱ ᱜᱮ ᱜᱤᱨᱟᱹᱭ ᱥᱳᱭ ᱥᱟᱹᱵᱩᱛ ᱠᱮᱫᱟ, ᱩᱱ ᱠᱷᱟᱱ ᱜᱮ ᱠᱤᱱᱛᱩ ᱚᱱᱟ ᱫᱤᱱᱟᱹᱢ ᱫᱚ ᱜᱚᱴᱟᱭᱮᱱᱟ᱾ ᱟᱭᱟᱜ ᱟᱛᱳ ᱨᱮᱱ ᱡᱟᱦᱟᱸ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ ᱢᱮᱱᱟᱜ ᱠᱚᱣᱟ, ᱱᱩᱠᱩ ᱞᱟᱹᱜᱤᱫ ᱦᱚᱸ ᱛᱚᱞ ᱠᱮᱫᱟ, ᱟᱨ ᱱᱩᱠᱩ ᱞᱟᱹᱜᱤᱫ ᱦᱚᱸ ᱢᱤᱫᱴᱮᱱ ᱛᱚᱞ ᱠᱮᱫᱟ, ᱟᱨ ᱟᱛᱳ ᱦᱚᱲ ᱞᱟᱹᱜᱤᱫ ᱢᱤᱫᱴᱮᱱ ᱛᱚᱞ ᱠᱮᱫᱟ, ᱯᱮ ᱜᱚᱴᱟᱝ᱾ ᱟᱨ ᱠᱚᱲᱟ ᱜᱤᱫᱽᱨᱟᱹ ᱨᱮᱱ ᱡᱟᱦᱟᱸ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ ᱟᱨ ᱢᱟᱹᱞᱤᱠ ᱟᱨ ᱟᱛᱳ ᱦᱚᱲ, ᱩᱱᱠᱩ ᱞᱟᱹᱜᱤᱫ ᱦᱚᱸ ᱮᱭᱟᱭ ᱜᱚᱴᱟᱝ ᱠᱮᱫᱟ ᱛᱚᱞ ᱠᱟᱛᱮ᱾ ᱟᱪᱪᱷᱟ᱾ ᱠᱟᱛᱮ ᱜᱮᱛᱚ ᱩᱱᱠᱩ ᱫᱚᱠᱚ ᱪᱟᱞᱟᱜᱼᱟ ᱮᱠᱷᱮᱱ ᱵᱟᱯᱞᱟᱜ ᱫᱚ᱾ ᱛᱚᱞ ᱠᱮᱫᱟ ᱜᱤᱨᱟᱹ ᱛᱮᱜᱮ ᱱᱟᱜ᱾ ᱩᱱᱠᱩ ᱠᱚ ᱱᱮᱣᱛᱟᱭᱮᱱᱟ, ᱠᱤᱱᱛᱩ ᱱᱩᱭ ᱠᱚᱲᱟ ᱜᱤᱫᱽᱨᱟᱹ ᱟᱛᱳ ᱢᱟᱹᱡᱷᱤ ᱵᱟᱵᱟ ᱫᱚ ᱠᱷᱟᱱ ᱩᱱᱤ ᱠᱚᱲᱟ ᱜᱤᱫᱽᱨᱟᱹ ᱟᱛᱮ ᱪᱟᱞᱟᱜᱼᱟ ᱵᱟᱯᱞᱟᱜ ᱫᱚ᱾ ᱚᱱᱟᱛᱮ ᱩᱱᱠᱩ ᱟᱛᱳ ᱨᱮᱦᱚᱸ ᱚᱱᱟ ᱮᱭᱟᱭ ᱜᱚᱴᱟᱝ ᱜᱤᱨᱟᱹ ᱛᱚᱞ ᱠᱟᱛᱮ ᱠᱚ ᱵᱷᱮᱡᱟᱭᱟ᱾ ᱢᱟᱱᱮ ᱡᱚᱛᱚ ᱦᱚᱲ ᱠᱚ ᱵᱟᱲᱟᱭ ᱦᱚᱪᱚ ᱠᱚᱣᱟ᱾ ᱡᱚᱛᱚ ᱦᱚᱲ ᱠᱚ ᱵᱟᱲᱟᱭ ᱦᱚᱪᱚ ᱠᱚᱣᱟ ᱱᱤᱭᱟᱹ ᱫᱤᱱᱟᱹᱢ ᱨᱮ ᱵᱟᱯᱞᱟ ᱫᱚ᱾ ᱚᱱᱟᱛᱮ ᱩᱱᱠᱩ ᱦᱚᱸ ᱱᱟᱜ ᱠᱷᱟᱱ ᱱᱩᱠᱩ ᱵᱟᱹᱨᱭᱟᱹᱛ ᱠᱚᱠᱚ ᱪᱟᱞᱟᱜᱼᱟ, ᱥᱟᱶᱛᱮ ᱱᱩᱠᱩ ᱡᱟᱦᱟᱸ ᱠᱟᱹᱢᱤᱭᱟᱱ ᱦᱚᱲ ᱠᱚ ᱪᱟᱞᱟᱜ ᱠᱟᱱᱟ, ᱟᱛᱳ ᱨᱮᱱ ᱢᱟᱹᱡᱷᱤ ᱵᱟᱵᱟ, ᱜᱚᱰᱮᱛ ᱵᱟᱵᱟ ᱥᱮ ᱱᱟᱭᱠᱮ, ᱱᱩᱠᱩ ᱡᱟᱦᱟᱸ ᱢᱚᱬᱮ ᱢᱩᱬᱩᱫ ᱠᱚ ᱢᱮᱱᱟᱜ ᱠᱚᱣᱟ, ᱱᱩᱠᱩ ᱠᱚ ᱪᱟᱞᱟᱜᱼᱟ᱾ ᱟᱛᱳ ᱨᱮᱱ ᱱᱩᱠᱩ ᱜᱩᱱᱤ ᱜᱩᱨᱤᱵ ᱠᱚᱦᱚᱸ ᱠᱚ ᱪᱟᱞᱟᱜᱼᱟ, ᱡᱟᱦᱟᱸ ᱠᱚ ᱮᱱᱛᱮᱫ ᱨᱟᱹᱥᱠᱟᱹ ᱠᱚ ᱱᱚᱰᱮ ᱠᱚ ᱪᱟᱞᱟᱜᱼᱟ ᱱᱟᱜ ᱠᱷᱟᱱ᱾ ᱚᱱᱟ ᱫᱚ ᱜᱤᱨᱟᱹ ᱧᱟᱢ ᱠᱟᱛᱮ ᱠᱚ ᱪᱟᱞᱟᱜᱼᱟ, ᱢᱟᱹᱱ ᱟᱛᱮ ᱜᱮ ᱩᱱᱠᱩ ᱫᱚᱠᱚ ᱪᱟᱞᱟᱜ ᱠᱟᱱᱟ, ᱩᱱᱠᱩ ᱫᱚ ᱠᱤᱱᱛᱩ ᱟᱠᱚ ᱛᱮᱫᱚ ᱵᱟᱠᱚ ᱪᱟᱞᱟᱜ ᱠᱟᱱᱟ᱾ ᱠᱚᱲᱟ ᱜᱤᱫᱽᱨᱟᱹ ᱯᱟᱦᱴᱟ ᱠᱷᱚᱱᱟᱜ ᱢᱟ ᱮᱱᱟᱝ ᱨᱮᱜᱮ ᱩᱰᱟᱹᱱ ᱜᱤᱨᱟᱹ ᱫᱚᱭ ᱠᱳᱞ ᱟᱠᱟᱫ᱾ ᱚᱱᱟ ᱩᱰᱟᱹᱱ ᱜᱤᱨᱟᱹ ᱠᱤᱱᱛᱩ ᱦᱟᱱᱠᱩ ᱫᱚᱠᱚ ᱵᱟᱰᱟᱭ ᱟᱠᱟᱫᱟ, ᱱᱚᱣᱟ ᱫᱚ ᱡᱷᱚᱛᱚ ᱟᱵᱚ ᱜᱮ ᱜᱤᱨᱟᱹ ᱟᱠᱟᱫ ᱵᱚᱱᱟᱭ᱾ ᱟᱪᱪᱷᱟ᱾ ᱦᱮᱸ, ᱚᱱᱟᱛᱮ ᱦᱟᱱᱠᱩ ᱦᱚᱸ ᱯᱟᱦᱴᱟ ᱠᱷᱚᱱᱟᱜ ᱦᱚᱸᱠᱚ ᱦᱤᱡᱩᱜᱼᱟ, ᱱᱩᱠᱩ ᱯᱟᱦᱴᱟ ᱠᱚ ᱪᱟᱞᱟᱜᱼᱟ᱾ ᱟᱫᱚ ᱚᱱᱟ ᱫᱚ ᱡᱚᱠᱷᱚᱱ ᱜᱮ ᱵᱟᱯᱞᱟ ᱠᱟᱹᱢᱤ ᱦᱩᱭᱩᱜ ᱠᱟᱱᱟ, ᱮᱸᱰᱮᱠᱷᱟᱱ ᱦᱟᱸᱰᱮ ᱠᱷᱚᱱᱟᱜ ᱦᱚᱸᱛᱚ ᱠᱚ ᱦᱤᱡᱩᱜᱼᱟ ᱱᱟᱜ ᱠᱷᱟᱱ, ᱩᱱᱠᱩ ᱦᱚᱸᱛᱚ ᱵᱟᱨᱮᱛ ᱠᱚᱠᱚ ᱦᱤᱡᱩᱜᱼᱟ᱾ ᱩᱱᱠᱩ ᱦᱚᱸᱛᱚ ᱦᱚᱲ ᱠᱚ ᱦᱤᱡᱩᱜᱼᱟ ᱛᱚ, ᱩᱱᱠᱩ ᱦᱚᱸᱛᱚ ᱯᱮᱲᱟ ᱯᱟᱹᱲᱦᱟᱹ ᱠᱚ ᱦᱤᱡᱩᱜᱼᱟ, ᱩᱱᱠᱩ ᱦᱚᱸᱛᱚ ᱢᱟᱹᱡᱷᱤ ᱜᱚᱰᱮᱛ ᱠᱚ ᱦᱤᱡᱩᱜᱼᱟ᱾ ᱱᱚᱣᱟ ᱵᱟᱱᱟᱨ ᱯᱟᱦᱴᱟ ᱨᱮᱱ ᱞᱟᱹᱜᱤᱫ ᱜᱮ ᱱᱟᱜ ᱠᱷᱟᱱ ᱚᱱᱟ ᱫᱚ ᱠᱚᱲᱟ ᱜᱤᱫᱽᱨᱟᱹ ᱟᱛᱳ ᱢᱟᱹᱡᱷᱤ ᱵᱟᱵᱟ ᱯᱟᱦᱴᱟ ᱠᱷᱚᱱᱟᱜ ᱟᱠᱚ ᱟᱛᱳ ᱨᱮᱱ ᱞᱟᱹᱜᱤᱫ ᱦᱚᱸᱭ ᱠᱳᱞ, ᱚᱱᱟ ᱫᱚᱭ ᱠᱳᱞᱟ ᱱᱟᱜ ᱠᱷᱟᱱ ᱥᱳᱭ ᱜᱤᱨᱟᱹ ᱛᱟᱭᱱᱚᱢ ᱚᱱᱟ ᱫᱚᱭ ᱮᱢᱟ ᱠᱚᱣᱟ᱾ ᱟᱨ ᱩᱰᱟᱹᱱ ᱜᱤᱨᱟᱹ ᱞᱮᱠᱟ ᱛᱮᱜᱮ ᱡᱟᱦᱟᱸᱭ ᱠᱳᱞ ᱟᱠᱟᱫᱟ ᱩᱱ ᱨᱮᱜᱮ ᱱᱟᱜ ᱠᱷᱟᱱ ᱦᱟᱱᱠᱩ ᱫᱚᱭ ᱜᱤᱨᱟᱹ ᱟᱠᱟᱫ ᱠᱚᱣᱟ᱾ ᱠᱩᱲᱤ ᱜᱤᱫᱽᱨᱟᱹ ᱯᱟᱦᱴᱟ ᱨᱮᱱ ᱟᱹᱛᱩ ᱢᱟᱹᱡᱷᱤ ᱵᱟᱵᱟ ᱥᱮ ᱢᱟᱹᱞᱤᱠ ᱥᱮ ᱱᱩᱠᱩ ᱨᱮᱱ ᱟᱹᱛᱩ ᱨᱮᱱ ᱜᱩᱱᱤ ᱜᱩᱨᱤᱵ ᱠᱚᱫᱚ᱾ ᱟᱪᱪᱷᱟ᱾ ᱦᱳᱭ, ᱚᱱᱮ ᱚᱱᱠᱟ ᱟᱨ ᱵᱟᱱᱟᱨ ᱧᱟᱢ ᱠᱟᱛᱮ ᱜᱮ ᱠᱤᱱᱛᱩ ᱢᱟᱹᱱ ᱟᱛᱮ ᱜᱮ ᱠᱤᱱᱛᱩ ᱩᱱᱠᱩ ᱫᱚᱠᱚ ᱱᱚᱣᱟ ᱠᱟᱹᱢᱤ ᱫᱚᱠᱚ ᱪᱟᱞᱟᱜ ᱠᱟᱱᱟ ᱱᱟᱜ ᱠᱷᱟᱱ᱾ ᱟᱪᱪᱷᱟ᱾ ᱟᱨ ᱱᱚᱝᱠᱟ ᱞᱮᱠᱟ ᱠᱟᱛᱮ ᱜᱮ ᱱᱚᱣᱟ ᱡᱟᱦᱟᱸ ᱜᱤᱨᱟᱹ ᱮᱯᱮᱢ ᱪᱟᱯᱟᱞ ᱨᱮᱭᱟᱜ ᱠᱟᱹᱢᱤ ᱦᱚᱨᱟ, ᱚᱱᱟ ᱫᱚ ᱢᱩᱪᱟᱹᱫᱚᱜᱼᱟ᱾ ᱦᱮᱸ᱾ ᱟᱫᱚ ᱚᱸᱰᱮ ᱱᱟᱠᱷᱟᱱ ᱚᱠᱟ ᱦᱤᱞᱳᱜ, ᱟᱫᱚ ᱚᱠᱟ ᱫᱤᱱᱟᱹᱢ ᱨᱮᱠᱚ ᱜᱤᱨᱟᱹ ᱠᱮᱫᱟ, ᱚᱱᱟ ᱫᱤᱱᱟᱹᱢ ᱨᱮᱜᱮ ᱟᱫᱚ ᱱᱤᱛᱚᱜ ᱫᱚ ᱱᱟᱠᱷᱟᱱ ᱱᱩᱠᱩ ᱚᱠᱟ ᱦᱤᱞᱳᱜ ᱠᱚ ᱵᱟᱯᱞᱟᱜᱼᱟ, ᱚᱠᱟ ᱦᱤᱞᱳᱜ ᱵᱟᱯᱞᱟ ᱠᱚ ᱜᱚᱴᱟ ᱠᱟᱱᱟ ᱢᱟᱲᱟᱝ ᱦᱤᱞᱳᱜ, ᱛᱟᱦᱚᱞᱮ ᱥᱮ ᱯᱮ ᱢᱟᱦᱟ ᱢᱟᱲᱟᱝ ᱠᱷᱚᱱᱟᱜ ᱠᱚ ᱚᱱᱟ ᱫᱚᱠᱚ ᱥᱟᱹᱛ ᱥᱟᱯᱲᱟᱜᱼᱟ ᱱᱟᱠᱷᱟᱱ᱾ ᱚᱱᱟ ᱡᱟᱦᱟᱸ ᱚᱡᱚᱜ ᱡᱟᱯᱟᱜ ᱠᱟᱹᱢᱤ, ᱟᱫᱚ ᱚᱱᱟ ᱫᱚ ᱛᱮᱦᱮᱧ ᱫᱚ ᱵᱟᱵᱚᱱ ᱮᱦᱚᱵᱟ ᱱᱟᱜ ᱠᱷᱟᱱ, ᱪᱮᱫᱟᱜ ᱥᱮ ᱚᱱᱟ ᱫᱚ ᱟᱹᱰᱤ ᱢᱟᱨᱟᱝ ᱱᱟᱜ ᱠᱷᱟᱱ᱾ ᱟᱨ ᱜᱚᱝᱠᱮ, ᱱᱚᱣᱟ ᱡᱟᱦᱟᱸ ᱜᱤᱨᱟᱹ ᱛᱚᱞ, ᱱᱚᱣᱟ ᱫᱚ ᱛᱤᱱᱟᱹᱜ ᱫᱤᱱ, ᱵᱟᱯᱞᱟ ᱠᱷᱚᱱᱟᱜ ᱛᱤᱱᱟᱹᱜ ᱫᱤᱱ ᱢᱟᱲᱟᱝ ᱨᱮᱠᱚ ᱛᱚᱞᱟ? ᱟᱫᱚ ᱱᱚᱣᱟ ᱠᱚᱫᱚ ᱥᱟᱫᱷᱟᱨᱚᱱᱛᱚ ᱟᱵᱚ ᱱᱤᱛᱚᱜ ᱫᱚ ᱱᱚᱣᱟ ᱠᱚ ᱵᱟᱯᱞᱟ ᱢᱟ ᱱᱟᱜ ᱠᱷᱟᱱ ᱟᱵᱚᱣᱟᱜ ᱟᱸᱡᱚᱢ ᱛᱤᱭᱳᱜ, ᱩᱭᱦᱟᱹᱨ ᱛᱤᱭᱳᱜ ᱨᱮᱱᱟᱜ ᱞᱮᱠᱟᱱᱟᱜ ᱠᱟᱛᱷᱟ ᱫᱚ ᱵᱟᱝ ᱠᱟᱱᱟ᱾ ᱛᱤᱥ ᱨᱮ ᱪᱚ ᱠᱚ ᱥᱤᱨᱡᱟᱹᱣ ᱟᱠᱟᱫ, ᱚᱱᱟ ᱫᱚ ᱠᱷᱟᱱ ᱵᱟᱵᱚᱱ ᱵᱟᱰᱟᱭᱟ᱾ ᱡᱟᱭᱦᱳᱠ ᱟᱨᱠᱤ, ᱩᱱ ᱫᱚ ᱱᱚᱜᱼᱚᱭ ᱡᱮ ᱱᱤᱛᱚᱜ ᱫᱚ ᱦᱚᱨ ᱰᱟᱦᱟᱨ ᱠᱚ, ᱜᱟᱹᱰᱤ ᱜᱷᱚᱲᱟ ᱠᱚ ᱟᱹᱰᱤ ᱜᱟᱱ ᱜᱮ ᱵᱟᱹᱲᱛᱤ ᱠᱟᱱᱟ, ᱚᱲᱟᱜ ᱠᱷᱚᱱᱟᱜ ᱫᱚ ᱟᱵᱚ ᱫᱚ ᱛᱟᱲᱟᱢ ᱠᱟᱛᱮ ᱫᱚ ᱵᱟᱵᱚᱱ ᱪᱟᱞᱟᱜ ᱠᱟᱱᱟ ᱯᱟᱨᱦᱚᱸ᱾ ᱠᱤᱱᱛᱩ ᱱᱚᱣᱟ ᱜᱤᱨᱟᱹ, ᱱᱚᱣᱟ ᱡᱟᱦᱟᱸ ᱥᱤᱥᱴᱮᱢ ᱛᱟᱵᱚ, ᱟᱵᱚᱣᱟᱜ ᱡᱟᱦᱟᱸ ᱵᱟᱯᱞᱟ ᱥᱤᱥᱴᱮᱢ, ᱚᱱᱟ ᱠᱤᱱᱛᱩ ᱟᱹᱰᱤ ᱥᱮᱫᱟᱭ ᱨᱮᱱᱟᱜ ᱠᱟᱛᱷᱟ ᱠᱟᱱᱟ᱾ ᱩᱱ ᱫᱚ ᱪᱟᱞᱟᱜ ᱛᱟᱦᱮᱸᱫ, ᱟᱨ ᱩᱱ ᱫᱚ ᱛᱟᱦᱮᱸ ᱞᱮᱱ ᱛᱟᱦᱮᱸᱫ ᱠᱷᱟᱱ ᱰᱟᱝᱨᱟ ᱜᱟᱹᱰᱤ᱾ ᱡᱟᱦᱟᱸᱭ ᱠᱚᱣᱟᱜ ᱜᱮ ᱰᱟᱝᱨᱟ ᱜᱟᱹᱰᱤ ᱠᱚ ᱟᱛᱮᱫ ᱟᱵᱚ ᱫᱚ ᱵᱟᱯᱞᱟ ᱫᱚᱵᱚᱱ ᱧᱮᱞ ᱟᱠᱟᱫᱟ, ᱪᱟᱞᱟᱣ ᱟᱠᱟᱱᱟ ᱠᱚ ᱩᱱ ᱦᱟᱹᱵᱤᱡ ᱟᱨ ᱵᱟᱝᱠᱷᱟᱱ ᱛᱟᱲᱟᱢ ᱛᱮᱜᱮ ᱠᱚ ᱪᱟᱞᱟᱜ ᱠᱟᱱ ᱛᱟᱦᱮᱱᱟ᱾ ᱛᱟᱲᱟᱢ ᱛᱮᱜᱮ ᱠᱚ ᱪᱟᱞᱟᱜ ᱛᱟᱦᱮᱸᱫ᱾ ᱟᱫᱚ ᱡᱟᱭᱦᱳᱠ ᱟᱨᱠᱤ, ᱱᱚᱜᱼᱚ ᱱᱟ ᱦᱚᱛᱮᱡ ᱛᱮᱜᱮ ᱚᱱᱟ ᱯᱮ ᱢᱟᱦᱟ ᱠᱷᱚᱱᱟᱜ ᱥᱮ ᱢᱚᱬᱮ ᱢᱟᱦᱟ ᱠᱷᱚᱱᱟᱜ ᱫᱚ ᱱᱚᱝᱠᱟ ᱫᱚᱠᱚ ᱠᱟᱹᱢᱤ ᱛᱟᱦᱮᱸᱫ᱾ ᱢᱟᱱᱮ ᱢᱤᱫ ᱜᱚᱴᱟᱝ ᱡᱟᱭᱜᱟ ᱨᱮ ᱱᱚᱣᱟ ᱫᱚ ᱟᱹᱞᱤᱧᱟᱜ ᱧᱮᱞ ᱛᱤᱭᱳᱜ ᱨᱮᱱᱟᱜ ᱠᱟᱛᱷᱟ, ᱟᱹᱞᱤᱧ ᱜᱮ ᱯᱮ ᱢᱟᱦᱟ ᱢᱟᱲᱟᱝ ᱠᱷᱚᱱᱟᱜ ᱠᱚ ᱩᱰᱩᱝ ᱠᱟᱱᱟ᱾ ᱟᱪᱪᱷᱟ᱾ ᱯᱮ ᱢᱟᱦᱟ ᱢᱟᱲᱟᱝ ᱠᱷᱚᱱᱟᱜ ᱠᱚ ᱚᱡᱚᱜ ᱡᱟᱯᱟᱜ ᱟᱠᱟᱱᱟ᱾ ᱟᱹᱞᱤᱧᱟᱜ ᱧᱮᱞ ᱛᱤᱭᱳᱜ, ᱢᱟᱱᱮ, ᱟᱹᱛᱩ ᱨᱮᱱᱟᱜ ᱠᱟᱛᱷᱟ ᱞᱤᱧ ᱞᱟᱹᱭ ᱮᱫᱟ᱾ ᱯᱮ ᱢᱟᱦᱟ ᱢᱟᱲᱟᱝ ᱠᱷᱚᱱᱟᱜ ᱠᱚ ᱚᱡᱚᱜ ᱡᱟᱯᱟᱜ ᱮᱱᱛᱮ, ᱛᱟᱨ ᱢᱟᱱᱮ ᱩᱱᱠᱩ ᱯᱮ ᱢᱟᱦᱟ ᱦᱤᱞᱳᱜ ᱫᱚᱠᱚ ᱪᱟᱞᱟᱜ ᱠᱟᱱᱟ᱾ ᱟᱪᱪᱷᱟ᱾ ᱦᱮᱸ᱾ ᱦᱳᱭ, ᱯᱮ ᱢᱟᱦᱟ ᱵᱟᱨᱥᱤᱧ ᱠᱚ ᱚᱡᱚᱜ ᱮᱱᱟ᱾ ᱛᱨᱤᱛᱤᱭᱚ ᱫᱤᱱ ᱨᱮ ᱚᱡᱚᱜ ᱠᱟᱛᱮ ᱜᱮ ᱮᱱᱦᱤᱞᱳᱜ ᱫᱚ ᱠᱟᱛᱮ ᱨᱚᱣᱱᱟᱜ ᱠᱟᱱᱟ ᱱᱟᱠᱷᱟᱱ᱾ ᱛᱟᱨ ᱢᱟᱱᱮ ᱯᱩᱱ ᱢᱟᱦᱟ ᱦᱤᱞᱳᱜ ᱚᱸᱰᱮ ᱫᱚ ᱵᱟᱯᱞᱟ ᱫᱚ ᱦᱩᱭᱩᱜ ᱠᱟᱱᱟ᱾ ᱟᱪᱪᱷᱟ᱾ ᱟᱫᱚ ᱚᱱᱮ ᱡᱟᱦᱟᱸ ᱛᱟᱲᱟᱢ ᱦᱚᱨ, ᱢᱟᱱᱮ ᱰᱟᱝᱨᱟ ᱜᱟᱹᱰᱤ, ᱱᱩᱠᱩ ᱡᱟᱦᱟᱸ ᱮᱱᱛᱮᱫ ᱡᱟᱶᱟᱭ ᱠᱚᱲᱟ ᱫᱚᱭ ᱫᱮᱡ ᱟᱠᱟᱱᱟ, ᱟᱨ ᱱᱩᱠᱩ ᱡᱟᱦᱟᱸ ᱵᱟᱹᱨᱭᱟᱹᱛ ᱠᱚᱫᱚ ᱡᱷᱚᱛᱚ ᱠᱤᱱᱛᱩ ᱛᱟᱲᱟᱢ ᱛᱮᱜᱮ ᱠᱚ ᱪᱟᱞᱟᱜᱼᱟ᱾ ᱟᱫᱚ ᱚᱱᱟ ᱠᱚ ᱵᱮᱯᱟᱨ ᱫᱚ, ᱢᱟᱱᱮ ᱛᱟᱲᱟᱢ ᱛᱟᱲᱟᱢ ᱛᱮᱜᱮ ᱦᱟᱸᱰᱮ ᱢᱤᱫ ᱥᱤᱧ ᱫᱚᱥᱟᱨ ᱦᱤᱞᱳᱜ ᱛᱤᱠᱤᱱ ᱮᱱᱟ ᱦᱟᱸᱰᱮ ᱥᱮᱴᱮᱨᱚᱜ ᱠᱟᱱᱟ, ᱱᱚᱝᱠᱟᱱ ᱵᱮᱵᱚᱥᱛᱷᱟ᱾ ᱛᱟᱨ ᱢᱟᱱᱮ ᱦᱮᱸ, ᱛᱟᱨ ᱢᱟᱱᱮ ᱱᱚᱝᱠᱟ ᱞᱮᱠᱟ ᱦᱩᱭᱩᱜ ᱠᱟᱱᱟ, ᱜᱤᱨᱟᱹ ᱫᱚ ᱚᱱᱠᱟ ᱞᱮᱠᱟ ᱞᱟᱦᱟ ᱧᱚᱜ ᱨᱮᱠᱚ ᱛᱚᱞᱟ, ᱜᱤᱨᱟᱹ ᱡᱷᱚᱛᱚ ᱠᱚ ᱠᱩᱞ ᱠᱮᱫᱟ᱾ ᱟᱨ ᱡᱩᱫᱤ ᱥᱟᱺᱜᱤᱧ ᱦᱚᱨ ᱠᱟᱱᱟ, ᱵᱟᱹᱨᱭᱟᱹᱛ ᱡᱟᱦᱟᱸᱭ ᱠᱚ ᱪᱟᱞᱟᱜ ᱠᱟᱱᱟ, ᱥᱟᱺᱜᱤᱧ ᱦᱚᱨ ᱠᱟᱱᱟ, ᱩᱱᱠᱩ ᱫᱚ ᱵᱟᱨᱥᱤᱧ ᱯᱮ ᱢᱟᱦᱟ ᱞᱟᱦᱟ ᱨᱮᱦᱚᱸ ᱠᱚ ᱩᱰᱩᱝᱚᱜᱼᱟ ᱵᱟᱹᱨᱭᱟᱹᱛ ᱠᱚ᱾ ᱟᱨ ᱦᱟᱸᱰᱮ ᱚᱱᱟ ᱦᱤᱞᱳᱜ ᱠᱚ ᱥᱮᱴᱮᱨᱚᱜᱼᱟ, ᱡᱟᱦᱟᱸ ᱦᱤᱞᱳᱜ ᱠᱚ ᱱᱮᱰᱟᱣ ᱟᱠᱟᱫᱟ ᱵᱟᱯᱞᱟ᱾ ᱱᱚᱜᱼᱚᱭ ᱡᱮ ᱜᱤᱨᱟᱹ ᱛᱚᱞ ᱨᱮᱱᱟᱜ ᱞᱟᱹᱭ ᱮᱫᱟ, ᱚᱱᱟ ᱫᱚ ᱚᱱᱟ ᱠᱚᱨᱮ ᱦᱚᱸ ᱱᱚᱣᱟ ᱵᱟᱯᱞᱟ ᱨᱮᱫᱚ ᱱᱚᱝᱠᱟ ᱢᱮᱱᱟᱜ ᱛᱟᱵᱚᱱᱟ ᱱᱟᱠᱷᱟᱱ, ᱢᱤᱫ ᱪᱟᱸᱫᱚ ᱢᱟᱱᱮ ᱞᱮᱠᱟ ᱥᱚᱢᱚᱭ ᱫᱚᱦᱚ ᱠᱟᱛᱮ ᱚᱱᱟ ᱫᱚᱠᱚ ᱮᱯᱮᱢᱟ᱾ ᱟᱪᱪᱷᱟ᱾ ᱪᱮᱫᱟᱜ ᱥᱮ ᱱᱚᱣᱟ ᱵᱮᱯᱟᱨ ᱨᱮᱫᱚ ᱟᱵᱚᱣᱟᱜ ᱵᱟᱯᱞᱟ ᱨᱮᱫᱚ ᱱᱚᱝᱠᱟᱱᱟᱜ ᱠᱟᱹᱢᱤ ᱢᱮᱱᱟᱜ ᱛᱟᱵᱚᱱᱟ ᱱᱟᱠᱷᱟᱱ᱾ ᱟᱫᱚ ᱡᱷᱚᱛᱚ ᱜᱮ ᱨᱟᱹᱥᱠᱟᱹ ᱨᱟᱹᱥᱠᱤ ᱨᱮᱱᱟᱜ ᱵᱮᱯᱟᱨ ᱠᱟᱱᱟ, ᱡᱷᱚᱛᱚ ᱜᱮ ᱚᱸᱰᱮ ᱱᱟᱠᱷᱟᱱ ᱱᱩᱠᱩ ᱡᱟᱦᱟᱸ ᱜᱤᱨᱟᱹ ᱧᱟᱢ ᱠᱟᱛᱮ ᱠᱚ ᱦᱤᱡᱩᱜ ᱠᱟᱱᱟ ᱱᱮᱣᱛᱟ, ᱩᱱᱠᱩᱣᱟᱜ ᱦᱚᱸ ᱢᱤᱫᱴᱟᱝ ᱡᱮᱢᱚᱱ ᱟᱡ ᱮ ᱢᱟᱹᱱ ᱠᱚᱣᱟ ᱱᱟᱠᱷᱟᱱ, ᱩᱱᱠᱩ ᱦᱚᱸ ᱢᱟᱹᱱ ᱞᱮᱠᱟᱛᱮ ᱩᱱᱠᱩ ᱦᱚᱸ ᱢᱤᱫᱴᱟᱝ ᱠᱚ ᱟᱹᱜᱩᱭᱟ᱾ ᱩᱱᱤ ᱡᱟᱦᱟᱸ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱟᱯᱞᱟ ᱦᱩᱭᱩᱜ ᱠᱟᱱᱟ, ᱩᱱᱤ ᱞᱟᱹᱜᱤᱫ ᱛᱮᱠᱚ ᱟᱹᱜᱩᱭᱟ ᱱᱟᱠᱷᱟᱱ᱾ ᱠᱟᱡᱮ ᱩᱱᱠᱩ ᱦᱚᱸ ᱥᱟᱹᱛ ᱥᱟᱯᱲᱟᱣ ᱨᱮᱱᱟᱜ ᱢᱤᱫᱴᱟᱝ ᱵᱮᱯᱟᱨ ᱢᱮᱱᱟᱜᱼᱟ᱾ ᱥᱟᱹᱛ ᱥᱟᱯᱲᱟᱣ ᱠᱟᱛᱮ ᱠᱚ ᱦᱤᱡᱩᱜᱼᱟ᱾ ᱚᱱᱟᱛᱮ ᱢᱤᱫ ᱪᱟᱸᱫᱚ ᱥᱚᱢᱚᱭ ᱫᱚᱦᱚ ᱠᱟᱛᱮ ᱚᱱᱟ ᱫᱚᱠᱚ ᱱᱚᱝᱠᱟ ᱠᱚ ᱜᱤᱨᱟᱹ ᱫᱚᱠᱚ ᱛᱚᱞᱟ᱾ ᱩᱱᱠᱩ ᱠᱚ ᱥᱮᱴᱮᱨ ᱫᱟᱲᱮᱭᱟᱜ ᱢᱟ ᱮᱵᱚᱝ ᱚᱱᱟ ᱫᱚ ᱠᱳᱱᱳ ᱨᱚᱠᱚᱢ ᱚᱥᱩᱵᱤᱫᱷᱟ ᱟᱞᱚ ᱦᱩᱭᱩᱜ ᱛᱟᱠᱚ ᱢᱟ, ᱥᱟᱹᱛ ᱥᱟᱯᱲᱟᱣ ᱠᱟᱛᱮ ᱜᱮ ᱚᱱᱟ ᱫᱚᱠᱚ ᱦᱮᱡ ᱫᱟᱲᱮᱭᱟᱜ ᱢᱟ᱾ ᱦᱮᱸ, ᱟᱫᱚ ᱚᱱᱟ ᱛᱟᱭᱚᱢ ᱧᱮᱞᱟ ᱱᱟᱜ ᱠᱷᱟᱱ ᱚᱠᱟ ᱞᱮᱠᱟ ᱠᱟᱛᱮ ᱩᱱᱤ ᱡᱟᱦᱟᱸ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱱᱟᱜ ᱠᱷᱟᱱ ᱱᱤᱛᱚᱜ ᱵᱟᱯᱞᱟᱜ ᱠᱟᱱᱟ ᱠᱚ, ᱩᱱᱤ ᱚᱠᱟ ᱞᱮᱠᱟ ᱠᱚ ᱥᱚᱦᱚᱡᱳᱜᱤᱛᱟᱭ ᱠᱟᱱᱟ, ᱥᱮ ᱟᱡ ᱚᱠᱟ ᱞᱮᱠᱟ ᱠᱟᱛᱮ ᱱᱟᱜ ᱠᱷᱟᱱ ᱩᱱᱠᱩᱭ ᱢᱟᱹᱱ ᱠᱚᱣᱟ᱾ ᱪᱮᱫᱟᱜ ᱥᱮ ᱱᱚᱣᱟ ᱫᱚ ᱠᱷᱟᱱ ᱵᱟᱱᱟᱨ ᱯᱟᱦᱴᱟ ᱨᱮᱜᱮ ᱱᱟᱜ ᱠᱷᱟᱱ ᱱᱚᱝᱠᱟ ᱢᱟᱹᱱ ᱫᱚ ᱵᱟᱱᱟᱨ ᱯᱟᱦᱴᱟ ᱨᱮᱜᱮ ᱮᱯᱮᱢ ᱨᱮᱱᱟᱜ ᱵᱮᱯᱟᱨ ᱢᱮᱱᱟᱜ ᱠᱚᱣᱟ᱾ ᱩᱱᱠᱩ ᱡᱟᱦᱟᱸ ᱠᱚ ᱦᱤᱡᱩᱜ ᱠᱟᱱᱟ, ᱩᱱᱠᱩ ᱫᱚ ᱠᱷᱟᱹᱞᱤ ᱡᱚᱡᱚᱢ ᱫᱚ ᱵᱟᱠᱚ ᱦᱤᱡᱩᱜ ᱠᱟᱱᱟ, ᱩᱱᱠᱩᱣᱟᱜ ᱦᱚᱸ ᱢᱤᱫᱴᱟᱝ ᱢᱟᱹᱱ ᱢᱮᱱᱟᱜ ᱛᱟᱠᱚᱣᱟ, ᱩᱱᱠᱩ ᱦᱚᱸ ᱢᱟᱹᱱ ᱟᱹᱜᱩ ᱠᱟᱛᱮ ᱠᱚ ᱦᱤᱡᱩᱜᱼᱟ ᱱᱟᱜ ᱠᱷᱟᱱ᱾ ᱟᱨ ᱡᱟᱦᱟᱸᱭ ᱟᱡ ᱮ ᱱᱮᱣᱛᱟ ᱠᱟᱱᱟ, ᱩᱱᱠᱩ ᱢᱟᱛᱚ ᱡᱚᱢ ᱧᱩ ᱛᱚᱭ ᱮᱢᱟ ᱠᱚᱜᱮ, ᱩᱱᱠᱩ ᱦᱚᱸᱭ ᱢᱟᱹᱱ ᱠᱚᱣᱟ᱾ ᱚᱱᱟ ᱞᱮᱠᱟ ᱛᱮᱜᱮ ᱚᱱᱟ ᱢᱤᱫ ᱪᱟᱸᱫᱚ ᱢᱟᱲᱟᱝ ᱠᱷᱚᱱᱟᱜ ᱜᱮ ᱚᱱᱟ ᱫᱚᱠᱚ, ᱱᱚᱝᱠᱟ ᱫᱚᱠᱚ ᱜᱤᱨᱟᱹ ᱫᱚᱠᱚ ᱜᱤᱨᱟᱹᱭᱟ, ᱡᱟᱛᱮ ᱚᱠᱚᱭᱟᱜ ᱦᱚᱸ ᱟᱞᱚ ᱚᱥᱩᱵᱤᱫᱷᱟ ᱛᱟᱠᱚ ᱢᱟ᱾ ᱱᱚᱜᱼᱚ ᱱᱚᱝᱠᱟ᱾ ᱟᱪᱪᱷᱟ᱾ ᱟᱨ ᱜᱚᱢᱠᱮ, ᱱᱚᱰᱮ ᱯᱟᱞᱮᱱ ᱱᱚᱝᱠᱟ ᱞᱮᱠᱟ ᱠᱟᱱᱟ ᱥᱮᱨᱣᱟ ᱟᱵᱚᱣᱟᱜ, ᱡᱟᱦᱟᱸ ᱢᱟᱰᱣᱟᱭᱟᱠᱚ, ᱵᱟᱹᱨᱭᱟᱹᱛ ᱠᱚ ᱥᱮᱱ ᱠᱟᱛᱮ ᱡᱟᱦᱟᱸ ᱨᱮ ᱵᱟᱯᱞᱟᱜ ᱠᱚ ᱪᱟᱞᱟᱜ ᱠᱟᱱᱟ, ᱚᱱᱟ ᱡᱟᱭᱜᱟ ᱨᱮᱠᱚ ᱢᱟᱰᱣᱟᱭᱟ, ᱱᱚᱝᱠᱟ ᱞᱮᱠᱟᱱᱟᱜ ᱥᱮᱨᱣᱟ ᱦᱚᱸ ᱢᱮᱱᱟᱜ ᱛᱟᱵᱚᱱᱟ᱾ ᱛᱚ ᱯᱟᱞᱮ ᱠᱷᱟᱱ ᱱᱚᱜᱼᱚᱭ ᱡᱮ ᱥᱟᱺᱜᱤᱧ ᱦᱚᱨ ᱠᱚ ᱪᱟᱞᱟᱜ ᱠᱟᱱᱟ, ᱛᱤᱥ ᱠᱚ ᱥᱮᱴᱮᱨᱚᱜᱼᱟ ᱟᱠᱚ ᱦᱚᱸ ᱵᱟᱝ ᱠᱚ ᱵᱟᱲᱟᱭᱟ᱾ ᱡᱩᱫᱤ ᱢᱤᱫ ᱫᱤᱱ ᱞᱟᱦᱟ ᱨᱮᱠᱚ ᱥᱮᱴᱮᱨᱮᱱᱟ, ᱛᱟᱦᱞᱮ ᱚᱸᱰᱮ ᱩᱱᱠᱩ ᱠᱚ ᱛᱟᱦᱮᱱᱟ, ᱤᱥᱤᱱ ᱵᱟᱥᱟᱝᱟᱜ ᱡᱷᱚᱛᱚ ᱠᱤᱪᱷᱩ ᱠᱚ ᱮᱢᱟ ᱠᱚᱣᱟ᱾ ᱱᱩᱠᱩ ᱫᱚ ᱥᱩᱫᱷᱩ ᱪᱟᱣᱞᱮ ᱠᱚ, ᱟᱹᱞᱩ ᱠᱚ, ᱚᱱᱟ ᱠᱚᱠᱚ ᱤᱫᱤ ᱛᱚᱨᱟᱭᱟ᱾ ᱚᱸᱰᱮ ᱠᱚ ᱛᱟᱦᱮᱱᱟ ᱟᱨ ᱤᱱᱟᱹ ᱵᱟᱯᱞᱟ ᱦᱤᱞᱳᱜ ᱦᱟᱹᱵᱤᱡ ᱠᱚ ᱛᱟᱦᱮᱱᱟ᱾ ᱟᱨ ᱚᱸᱰᱮ ᱵᱟᱯᱞᱟ ᱠᱟᱹᱢᱤ ᱦᱩᱭᱩᱜᱼᱟ, ᱚᱱᱟ ᱯᱚᱨᱮ ᱦᱚᱸ ᱟᱨᱚ ᱢᱤᱫ ᱫᱤᱱ ᱠᱚ ᱛᱟᱦᱮᱱᱟ, ᱚᱸᱰᱮ ᱠᱚ ᱨᱟᱹᱥᱠᱟᱹᱭᱟ, ᱮᱱᱮᱡ ᱥᱮᱨᱮᱧ ᱟᱠᱚ, ᱛᱟᱨᱯᱚᱨᱮ ᱠᱚ ᱨᱩᱣᱟᱹᱲ ᱦᱤᱡᱩᱜᱼᱟ᱾ ᱱᱚᱣᱟ ᱱᱚᱝᱠᱟ ᱞᱮᱠᱟ ᱯᱟᱞᱮᱱ ᱱᱚᱣᱟ ᱟᱵᱚᱣᱟᱜ ᱡᱟᱦᱟᱸ ᱢᱟᱰᱣᱟ ᱥᱤᱥᱴᱮᱢ ᱫᱚ ᱠᱟᱱᱟ᱾ ᱟᱫᱚ ᱯᱟᱹᱦᱤᱞᱟᱜ ᱫᱚ ᱠᱟᱱᱟ, ᱱᱮᱛᱟᱨ ᱟᱹᱰᱤ ᱜᱟᱱ, ᱱᱮᱛᱟᱨ ᱫᱚ ᱥᱚᱨᱴᱠᱟᱴ ᱛᱮᱵᱚᱱ, ᱱᱤᱛᱚᱜ ᱢᱟ ᱱᱚᱝᱠᱟ ᱠᱟᱱᱟ ᱠᱷᱟᱱ ᱜᱟᱹᱰᱤ ᱛᱮ, ᱢᱟᱱᱮ ᱢᱤᱫ ᱫᱤᱱ ᱛᱮᱜᱮ ᱵᱚᱱ ᱪᱟᱞᱟᱣ ᱠᱟᱛᱮ ᱵᱚᱱ ᱦᱤᱡᱩᱜ ᱠᱟᱱᱟ, ᱱᱚᱝᱠᱟᱱᱟᱜ ᱵᱮᱯᱟᱨ᱾ ᱠᱤᱱᱛᱩ ᱦᱮᱸ, ᱱᱮᱛᱟᱨ ᱚᱱᱟ ᱟᱹᱰᱤ ᱡᱟᱭᱜᱟ ᱨᱮ ᱧᱮᱞ ᱧᱟᱢᱚᱜ ᱠᱟᱱᱟ, ᱢᱤᱫ ᱧᱤᱫᱟᱹ ᱛᱮ ᱵᱟᱯᱞᱟ ᱦᱩᱭᱩᱜ ᱠᱟᱱᱟ᱾ ᱠᱤᱱᱛᱩ ᱛᱟᱛᱮ ᱚᱱᱟ ᱫᱚ ᱟᱹᱰᱤ ᱜᱟᱱ ᱜᱮ ᱠᱟᱹᱢᱤ ᱫᱚ ᱢᱟᱱᱮ ᱮᱯᱮᱲᱮᱜ ᱠᱟᱱᱟ᱾ ᱪᱮᱫ ᱞᱮᱠᱟ? ᱱᱚᱜᱼᱚᱭ ᱡᱮ ᱱᱚᱣᱟ ᱫᱚ ᱦᱩᱭᱩᱜ ᱠᱟᱱᱟ ᱟᱹᱰᱤ ᱢᱟᱨᱟᱝ ᱢᱤᱫᱴᱟᱝ ᱨᱟᱹᱥᱠᱟᱹ ᱨᱮᱱᱟᱜ ᱠᱟᱹᱢᱤ ᱠᱟᱱᱟ, ᱡᱟᱦᱟᱸ ᱫᱚ ᱢᱤᱫᱴᱟᱝ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱵᱟᱯᱞᱟ ᱦᱩᱭᱩᱜ ᱠᱟᱱ ᱛᱟᱭᱟ, ᱩᱱᱤ ᱨᱮᱱ ᱡᱟᱦᱟᱸ ᱦᱤᱛᱟᱠᱟᱝᱠᱷᱤ ᱡᱟᱦᱟᱸ ᱠᱚ ᱢᱮᱛᱟ ᱠᱚ, ᱩᱱᱤ ᱡᱟᱦᱟᱸ ᱠᱚ ᱠᱩᱥᱤᱭᱟᱭᱟ, ᱡᱟᱦᱟᱸ ᱠᱚ ᱩᱱᱠᱤᱱ ᱜᱟᱛᱮ ᱜᱟᱯᱟᱛᱮ ᱠᱚ ᱛᱟᱦᱮᱱ ᱠᱟᱱᱟ, ᱥᱟᱶᱛᱮ ᱱᱩᱜᱼᱩᱭ ᱡᱮ ᱩᱱᱤ ᱠᱩᱲᱤ ᱜᱤᱫᱽᱨᱟᱹ ᱥᱮ ᱠᱚᱲᱟ ᱜᱤᱫᱽᱨᱟᱹᱭ ᱦᱟᱨᱟ ᱟᱠᱟᱱᱟ, ᱟᱡ ᱫᱚ ᱮᱠᱞᱟ ᱥᱩᱢᱩᱝ ᱫᱚ ᱵᱟᱭ ᱛᱟᱦᱮᱸ ᱠᱟᱱᱟ, ᱱᱤᱥᱪᱳᱭ ᱟᱛᱳ ᱨᱮ ᱱᱚᱝᱠᱟ ᱦᱚᱸ ᱜᱟᱛᱮ ᱠᱚ ᱢᱮᱱᱟᱜ ᱠᱚ ᱛᱟᱭᱟ, ᱠᱤᱝᱵᱟ ᱯᱩᱲᱥᱤ ᱟᱛᱳ ᱨᱮ ᱱᱚᱝᱠᱟ ᱦᱚᱸ ᱜᱟᱛᱮ ᱠᱚ ᱢᱮᱱᱟᱜ ᱠᱚ ᱛᱟᱭᱟ᱾ ᱟᱫᱚ ᱚᱱᱟ ᱢᱤᱫᱴᱟᱝ ᱮᱱᱮᱡ ᱥᱮᱨᱮᱧ ᱢᱤᱫᱴᱟᱝ ᱢᱟᱨᱟᱝ ᱩᱛᱟᱹᱨ ᱱᱚᱣᱟ ᱠᱟᱹᱢᱤ ᱨᱮᱱᱟᱜ ᱫᱚ, ᱵᱤᱥᱮᱥ ᱠᱟᱛᱮ ᱥᱟᱨ ᱥᱟᱹᱜᱩᱱ ᱵᱟᱯᱞᱟ ᱨᱮᱱᱟᱜ ᱫᱚ ᱢᱤᱫᱴᱟᱝ ᱟᱸᱥ ᱛᱟᱦᱮᱱ ᱛᱟᱠᱚᱣᱟ ᱡᱚᱛᱚ ᱦᱚᱲᱟᱜ ᱜᱮ᱾ ᱮᱵᱚᱝ ᱡᱚᱛᱚ ᱦᱚᱲᱟᱜ ᱜᱮ ᱪᱮᱛᱟᱱ ᱨᱮ ᱢᱤᱫᱴᱟᱝ ᱱᱚᱝᱠᱟ ᱡᱮ ᱚᱱᱮ ᱡᱮ ᱠᱚ ᱥᱮᱴᱮᱨ ᱫᱟᱲᱮᱭᱟᱜ ᱠᱟᱱᱟ, ᱚᱱᱟ ᱫᱚ ᱟᱠᱚ ᱡᱮᱢᱚᱱ ᱠᱩᱥᱤ ᱠᱚ ᱵᱩᱡᱷᱟᱹᱣᱟ, ᱩᱱᱤ ᱡᱟᱦᱟᱸ ᱵᱟᱯᱞᱟ ᱦᱩᱭᱩᱜ ᱠᱟᱱ ᱛᱟᱭᱟ, ᱩᱱᱤ ᱦᱚᱸ ᱚᱱᱠᱟ ᱠᱩᱥᱤ ᱨᱟᱹᱥᱠᱟᱹᱭ ᱵᱩᱡᱷᱟᱹᱣᱟ᱾ ᱪᱮᱫᱟᱜ ᱥᱮ ᱟᱵᱚᱣᱟᱜ ᱥᱟᱶᱛᱟ ᱨᱮᱱᱟᱜ ᱢᱟᱱᱮ ᱤᱭᱟᱹ ᱜᱮ ᱱᱚᱝᱠᱟᱱ ᱛᱟᱵᱚᱱᱟ᱾ ᱡᱚᱛᱚ ᱦᱚᱲ ᱥᱟᱶ ᱡᱚᱛᱚ ᱦᱚᱲᱟᱜ ᱥᱟᱹᱜᱟᱹᱭ ᱫᱚ ᱱᱩᱱᱟᱹᱜ ᱜᱟᱱ ᱜᱮ ᱨᱟᱹᱥᱠᱟᱹ ᱟᱱᱟᱜ ᱠᱟᱱᱟ ᱥᱮ ᱱᱩᱱᱟᱹᱜ ᱜᱟᱱ ᱜᱮ ᱥᱩᱞᱩᱠ ᱟᱱᱟᱜ ᱠᱟᱱᱟ, ᱡᱟᱦᱟᱸ ᱫᱚ ᱚᱠᱚᱭ ᱦᱚᱸ ᱡᱟᱛᱮ ᱟᱞᱚ ᱠᱚ ᱮᱯᱲᱮᱜ ᱢᱟ, ᱟᱞᱚ ᱠᱚ ᱢᱟᱱᱮ ᱠᱚ ᱮᱲᱮᱜ ᱢᱟ ᱥᱮ ᱟᱞᱚ ᱠᱚ ᱮᱛᱚᱢᱚᱜ ᱢᱟ, ᱱᱚᱜᱼᱚ ᱱᱚᱝᱠᱟᱱᱟᱜ ᱵᱮᱯᱟᱨ ᱢᱮᱱᱟᱜᱼᱟ ᱟᱨᱠᱤ᱾ ᱟᱫᱚ ᱱᱚᱜᱼᱚ ᱱᱟ ᱱᱚᱜᱼᱚᱭ ᱡᱮ ᱱᱤᱛᱚᱜ ᱟᱵᱚ ᱵᱚᱱ ᱪᱟᱞᱟᱜ ᱠᱟᱱᱟ ᱱᱮᱵᱮᱛᱟᱨ ᱡᱩᱜᱽ ᱨᱮ, ᱢᱤᱫ ᱫᱤᱱ ᱛᱮᱜᱮ ᱪᱟᱞᱟᱣ ᱠᱟᱛᱮ ᱵᱚᱱ ᱨᱩᱣᱟᱹᱲ ᱠᱟᱱᱟ, ᱛᱟᱦᱚᱞᱮ ᱠᱤᱱᱛᱩ ᱱᱚᱰᱮ ᱢᱤᱫᱴᱟᱝ ᱟᱹᱰᱤ ᱢᱟᱨᱟᱝ ᱮᱴᱠᱮᱴᱚᱬᱮ ᱨᱮᱱᱟᱜ ᱵᱮᱯᱟᱨ ᱦᱮᱡ ᱮᱱᱟ᱾ ᱱᱩᱠᱩ ᱡᱟᱦᱟᱸ ᱠᱚ ᱩᱱᱤ ᱨᱮᱱ ᱦᱤᱛᱟᱠᱟᱝᱠᱷᱤ ᱦᱚᱲ, ᱩᱱᱠᱩ ᱫᱚ ᱠᱤᱱᱛᱩ ᱪᱮᱫ ᱦᱚᱸ ᱵᱟᱝᱠᱚ ᱧᱟᱢ ᱮᱱᱟ᱾ ᱩᱱᱠᱩ ᱫᱚ ᱠᱮᱵᱚᱞ ᱢᱟᱛᱨᱚ ᱩᱱᱤᱭᱟᱜ ᱵᱟᱯᱞᱟ ᱨᱮᱠᱚ ᱨᱟᱹᱥᱠᱟᱹ ᱠᱮᱭᱟ, ᱦᱮᱸ, ᱢᱤᱫ ᱟᱠᱷᱲᱟ ᱜᱟᱱ ᱫᱚᱝ ᱠᱚ ᱮᱱᱮᱡ ᱠᱮᱭᱟ, ᱱᱚᱝᱠᱟᱱᱟᱜ ᱠᱤᱱᱛᱩ ᱱᱚᱣᱟ ᱫᱚ ᱱᱤᱛᱚᱜ ᱫᱚ ᱵᱟᱝᱠᱚ ᱧᱟᱢ ᱮᱫᱟ᱾ ᱛᱟᱛᱮ ᱚᱱᱟ ᱫᱚ ᱟᱹᱰᱤ ᱢᱟᱨᱟᱝ ᱮᱴᱠᱮᱴᱚᱬᱮ ᱠᱟᱱᱟ᱾ ᱟᱪᱪᱷᱟ, ᱟᱨ ᱜᱚᱝᱠᱮ, ᱟᱵᱚ ᱵᱚᱱ ᱵᱟᱰᱟᱭᱟ ᱡᱮ ᱟᱵᱚᱣᱟᱜ ᱡᱟᱦᱟᱸ ᱛᱤᱱᱟᱹᱜ ᱜᱮ ᱥᱮᱨᱣᱟ ᱨᱮᱭᱟᱜ ᱠᱟᱹᱢᱤ ᱠᱟᱹᱥᱱᱤ ᱠᱚ ᱢᱮᱱᱟᱜ ᱛᱟᱵᱚᱱᱟ, ᱡᱷᱚᱛᱚ ᱡᱟᱭᱜᱟ ᱨᱮᱜᱮ ᱥᱮᱨᱮᱧ ᱫᱚ ᱢᱮᱱᱟᱜᱼᱟ, ᱟᱵᱟᱨ ᱡᱚᱠᱷᱮᱡ ᱡᱚᱠᱷᱮᱡ ᱨᱮᱫᱚ ᱮᱱᱮᱡ ᱦᱚᱸ ᱢᱮᱱᱟᱜᱼᱟ᱾ ᱛᱚ ᱱᱚᱣᱟ ᱜᱤᱨᱟᱹ ᱛᱚᱞ ᱡᱚᱠᱷᱮᱡ ᱠᱤ ᱚᱱᱠᱟ ᱞᱮᱠᱟᱱ ᱡᱟᱦᱟᱱ ᱥᱮᱨᱮᱧ ᱠᱚ ᱢᱮᱱᱟᱜᱼᱟ? ᱟᱫᱚ ᱥᱮᱨᱮᱧ ᱫᱚ ᱢᱮᱱᱟᱜ ᱨᱮᱦᱚᱸ ᱱᱟᱜ ᱫᱚ ᱵᱟᱝᱞᱤᱧ ᱤᱭᱟᱹ ᱟᱠᱟᱫᱟ᱾ ᱟᱪᱪᱷᱟ᱾ ᱱᱚᱣᱟ ᱜᱮ ᱢᱤᱫᱴᱟᱝ ᱚᱱᱮ ᱡᱟᱦᱟᱸ ᱵᱚᱱ ᱠᱟᱛᱷᱟ ᱨᱟᱹᱯᱩᱫ ᱨᱮ ᱥᱮᱨᱮᱧ, ᱱᱚᱣᱟ ᱜᱤᱨᱟᱹ ᱛᱚᱞ ᱢᱟᱱᱮ ᱜᱮ ᱦᱩᱭᱩᱜ ᱠᱟᱱᱟ ᱵᱟᱯᱞᱟ ᱫᱚ ᱮᱠᱫᱚᱢ ᱚᱱᱟ ᱫᱚ ᱜᱚᱴᱟ ᱵᱩᱴᱟᱹ ᱩᱛᱟᱹᱨ ᱮᱱᱟ, ᱟᱫᱚ ᱵᱟᱝ ᱦᱟᱱᱛᱮ ᱱᱟᱛᱮ᱾ ᱱᱚᱣᱟ ᱜᱤᱨᱟᱹ ᱛᱚᱞ ᱢᱟᱱᱮ ᱡᱮ ᱯᱮᱲᱟ ᱯᱟᱹᱦᱲᱟᱹ ᱠᱚᱠᱚ ᱵᱟᱰᱟᱭ ᱠᱮᱫᱟ, ᱡᱚᱛᱚ ᱦᱚᱲ ᱠᱚ ᱵᱟᱰᱟᱭ ᱠᱮᱫᱟ, ᱱᱚᱣᱟ ᱜᱤᱨᱟᱹ ᱡᱚᱠᱷᱚᱱ ᱜᱮ ᱪᱟᱞᱟᱣ ᱮᱱᱟ, ᱟᱫᱚ ᱚᱱᱟ ᱫᱚ ᱠᱤᱱᱛᱩ ᱮᱠᱫᱚᱢ ᱢᱟᱱᱮ ᱵᱩᱴᱟᱹ ᱩᱛᱟᱹᱨ ᱟᱠᱟᱱᱟ᱾ ᱵᱩᱴᱟᱹ ᱩᱛᱟᱹᱨ ᱟᱠᱟᱱᱟ᱾ ᱜᱤᱨᱟᱹ ᱛᱚᱞ ᱢᱟᱲᱟᱝ ᱦᱟᱹᱵᱤᱡ ᱦᱚᱭᱛᱳ ᱚᱱᱟ ᱵᱟᱯᱞᱟ ᱫᱚ ᱵᱷᱟᱸᱜᱚᱲ ᱨᱮ ᱨᱮᱦᱚᱸ ᱚᱠᱚᱭᱟᱜ ᱦᱚᱸ ᱪᱮᱫ ᱦᱚᱸ ᱟᱯᱥᱳᱥ ᱨᱮᱱᱟᱜ ᱠᱟᱛᱷᱟ ᱫᱚ ᱵᱟᱝ ᱛᱟᱦᱮᱸ ᱠᱚᱜᱼᱟ ᱥᱮ ᱵᱟᱹᱲᱤᱡ ᱫᱚ ᱵᱟᱝ ᱦᱩᱭᱩᱜᱼᱟ, ᱠᱤᱱᱛᱩ ᱜᱤᱨᱟᱹ ᱛᱚᱞ ᱯᱚᱨᱮ ᱫᱚ ᱠᱤᱱᱛᱩ ᱟᱹᱰᱤ ᱢᱟᱨᱟᱝ ᱚᱱᱟ ᱫᱚ ᱵᱟᱹᱲᱤᱡᱚᱜᱼᱟ᱾ ᱟᱯᱥᱳᱥ ᱦᱩᱭ ᱫᱟᱲᱮᱭᱟᱜᱼᱟ, ᱱᱚᱜᱼᱚ ᱱᱚᱝᱠᱟᱱ ᱵᱮᱯᱟᱨ ᱢᱮᱱᱟᱜᱼᱟ᱾ ᱚᱱᱟᱛᱮ ᱚᱱᱟ ᱠᱚᱨᱮᱱᱟᱜ ᱥᱮᱨᱮᱧ ᱦᱚᱸ ᱢᱮᱱᱟᱜᱼᱟ ᱡᱩᱫᱤᱭᱳ, ᱟᱫᱚ ᱱᱚᱰᱮ ᱫᱚ ᱮᱠᱷᱟᱱ ᱟᱹᱞᱤᱧ ᱫᱚ ᱵᱟᱹᱞᱤᱧ ᱤᱭᱟᱹ ᱟᱠᱟᱫᱟ᱾ ᱟᱫᱚ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ᱾ ᱵᱚᱱ ᱧᱮᱞᱟ ᱱᱟᱜ ᱠᱷᱟᱱ ᱚᱱᱟ ᱫᱚ ᱥᱮᱨᱮᱧ ᱛᱮ ᱟᱹᱭᱩᱨ ᱟᱠᱟᱫ ᱵᱚᱱᱟ᱾ ᱱᱚᱜᱼᱚᱭ ᱡᱮ ᱱᱤᱛᱚᱜ ᱱᱚᱣᱟ ᱯᱚᱨᱮ ᱟᱵᱚ ᱵᱚᱱ ᱠᱟᱹᱢᱤᱭᱟ ᱱᱟᱜ ᱠᱷᱟᱱ ᱪᱷᱟᱢᱰᱟ ᱛᱚᱞ ᱠᱷᱚᱱᱟᱜ ᱮᱠᱟᱞᱛᱮ ᱦᱟᱱᱮ ᱵᱟᱞᱟᱭᱟ ᱡᱚᱢ ᱧᱩ ᱦᱟᱹᱵᱤᱡ᱾ ᱚᱱᱟ ᱫᱚ ᱯᱩᱨᱟᱹ ᱜᱮ ᱱᱟᱜ ᱠᱷᱟᱱ ᱡᱷᱚᱛᱚ ᱠᱷᱮᱛᱨᱚ ᱠᱟᱹᱢᱤ, ᱯᱨᱚᱛᱤᱴᱤ ᱠᱟᱹᱢᱤ ᱠᱷᱮᱛᱨᱚ ᱨᱮᱜᱮ ᱱᱟᱜ ᱠᱷᱟᱱ ᱚᱱᱟ ᱥᱮᱨᱮᱧ ᱫᱚᱵᱚᱱ ᱟᱸᱡᱚᱢᱟ ᱱᱟᱜ ᱠᱷᱟᱱ᱾ ᱟᱨ ᱥᱮᱨᱮᱧ ᱟᱛᱮᱫ ᱜᱮ ᱚᱱᱟ ᱫᱚ ᱠᱟᱹᱢᱤ ᱞᱮᱠᱷᱟᱱ ᱜᱮ ᱚᱱᱟ ᱫᱚ ᱥᱮᱨᱮᱧ ᱛᱮᱜᱮ ᱟᱹᱭᱩᱨ ᱟᱠᱟᱫᱟᱭ ᱚᱱᱟ ᱠᱚ ᱠᱟᱹᱢᱤ ᱫᱚ᱾ ᱟᱪᱪᱷᱟ, ᱟᱪᱪᱷᱟ᱾ ᱟᱹᱭᱩᱨ ᱟᱠᱟᱫᱟᱭ᱾ ᱟᱪᱪᱷᱟ, ᱟᱹᱰᱤ ᱟᱭᱢᱟ ᱥᱟᱨᱦᱟᱣ ᱜᱚᱝᱠᱮ᱾ ᱛᱮᱦᱮᱧ ᱡᱟᱦᱟᱸ ᱵᱚᱱ ᱜᱟᱞᱢᱟᱨᱟᱣ ᱠᱮᱫᱟ, ᱟᱵᱚᱣᱟᱜ ᱥᱟᱨ ᱥᱟᱹᱜᱩᱱ ᱡᱟᱦᱟᱸ ᱥᱟᱹᱦᱤ ᱡᱩᱦᱤ ᱵᱟᱯᱞᱟ ᱢᱮᱱᱟᱜᱼᱟ, ᱱᱚᱣᱟ ᱥᱮᱨᱣᱟ ᱨᱮᱭᱟᱜ ᱜᱤᱨᱟᱹ ᱛᱚᱞ ᱥᱮᱨᱣᱟ ᱵᱟᱵᱚᱫ ᱛᱮ᱾ ᱟᱨ ᱱᱚᱣᱟ ᱜᱤᱨᱟᱹ ᱛᱚᱞ ᱥᱮᱨᱣᱟ ᱵᱟᱵᱚᱫ ᱛᱮ ᱡᱩᱫᱤ ᱟᱸᱡᱚᱢᱤᱭᱟᱹ ᱠᱚᱣᱟᱜ ᱡᱟᱦᱟᱱ ᱠᱩᱠᱞᱤ ᱢᱮᱱᱟᱜᱼᱟ ᱥᱮ ᱵᱟᱯᱞᱟ ᱥᱟᱶ ᱡᱚᱯᱲᱟᱣ ᱟᱱᱟᱜ ᱡᱟᱦᱟᱱ ᱠᱩᱠᱞᱤ ᱠᱚ ᱢᱮᱱᱟᱜᱼᱟ, ᱛᱚ ᱚᱱᱟ ᱠᱚᱦᱚᱸ ᱯᱮ ᱞᱟᱹᱭ ᱫᱟᱲᱮᱭᱟᱜᱼᱟ᱾ ᱛᱟᱦᱚᱞᱮ ᱟᱵᱚᱨᱮᱱ ᱜᱟᱞᱚᱪᱤᱭᱟᱹ ᱚᱱᱟ ᱠᱚᱨᱮᱱᱟᱜ ᱛᱮᱞᱟᱭ ᱮᱢᱟ ᱵᱚᱱᱟ᱾ ᱜᱚᱢᱠᱮ, ᱱᱚᱰᱮ ᱢᱤᱫᱴᱮᱱ ᱠᱩᱠᱞᱤ ᱦᱤᱡᱩᱜ ᱠᱟᱱᱟ᱾ ᱡᱚᱦᱟᱨ ᱜᱮ ᱜᱚᱢᱠᱮ᱾ ᱥᱨᱤᱯᱚᱛᱤ ᱜᱚᱢᱠᱮ, ᱜᱚᱢᱠᱮ ᱱᱤᱢᱟᱭ ᱥᱚᱨᱮᱱ ᱜᱚᱢᱠᱮ ᱡᱚᱦᱟᱨ᱾ ᱟᱹᱞᱤᱧ ᱫᱚ ᱫᱤᱯᱟᱧᱡᱚᱱ ᱥᱚᱨᱮᱱ᱾ ᱟᱹᱞᱤᱧ ᱢᱤᱫᱴᱟᱝ ᱢᱚᱱᱮᱨᱮ ᱢᱤᱫᱴᱟᱝ ᱠᱩᱠᱞᱤ ᱦᱮᱡ ᱠᱟᱱ ᱛᱟᱹᱞᱤᱧᱟ, ᱚᱱᱟᱞᱤᱧ ᱠᱩᱞᱤᱭᱮᱫᱟ᱾ ᱛᱚ ᱱᱚᱣᱟ ᱛᱮᱦᱮᱧᱟᱜ ᱰᱤᱥᱠᱟᱥᱚᱱ ᱥᱟᱞᱟᱜ ᱛᱤᱱᱟᱹᱜ ᱜᱟᱱ ᱡᱚᱯᱲᱟᱣ ᱢᱮᱱᱟᱜᱼᱟ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ᱾ ᱛᱚ ᱠᱩᱠᱞᱤ ᱞᱤᱧ ᱞᱟᱹᱭᱫᱟ, ᱞᱟᱹᱭ ᱫᱟᱞᱤᱧ ᱡᱮ ᱯᱟᱞᱮᱱ ᱫᱤᱱ ᱠᱷᱚᱱ ᱜᱮ ᱱᱚᱝᱠᱟ ᱧᱮᱞᱚᱜ ᱠᱟᱱᱟ, ᱡᱟᱦᱟᱸ ᱤᱱᱴᱟᱨᱠᱟᱥᱴ ᱢᱮᱨᱮᱡᱽ, ᱡᱟᱦᱟᱸᱭ ᱚᱠᱚᱭ ᱥᱟᱱᱛᱟᱲ ᱥᱟᱞᱟᱜ ᱫᱤᱠᱩᱣᱟᱜ ᱵᱟᱯᱞᱟ ᱥᱮ ᱫᱤᱠᱩᱣᱟᱜ ᱥᱟᱞᱟᱜ ᱥᱟᱱᱛᱟᱲᱟᱜ ᱵᱟᱯᱞᱟ, ᱠᱚᱲᱟ ᱜᱤᱫᱽᱨᱟᱹ ᱠᱤ ᱠᱩᱲᱤ ᱜᱤᱫᱽᱨᱟᱹ ᱡᱟᱦᱟᱸ ᱜᱮ ᱦᱩᱭᱱᱟᱭ, ᱱᱚᱣᱟ ᱠᱤ ᱱᱚᱝᱠᱟᱱᱟᱜ ᱟᱵᱚᱣᱟᱜ ᱥᱮᱨᱣᱟ ᱨᱮ ᱱᱚᱝᱠᱟᱱᱟᱜ ᱠᱳᱱᱳ ᱱᱤᱭᱚᱢ ᱠᱟᱹᱱᱩᱱ ᱥᱮ ᱱᱚᱝᱠᱟᱱᱟᱜ ᱡᱟᱦᱟᱸ ᱠᱤᱪᱷᱩ ᱢᱮᱱᱟᱜᱼᱟ, ᱡᱟᱦᱟᱸᱛᱮ ᱚᱠᱚᱭ ᱦᱚᱸ ᱟᱫᱟᱨ ᱠᱟᱥᱴ ᱨᱮ ᱵᱟᱯᱞᱟᱜ ᱠᱟᱱᱟᱭ, ᱥᱮ ᱠᱚᱲᱟ ᱜᱤᱫᱽᱨᱟᱹ ᱫᱤᱠᱩ ᱵᱟᱹᱦᱩᱭ ᱟᱹᱜᱩᱭᱮ ᱠᱟᱱᱟ, ᱥᱮ ᱠᱩᱲᱤ ᱜᱤᱫᱽᱨᱟᱹ ᱫᱤᱠᱩ ᱴᱷᱮᱱᱮ ᱡᱟᱶᱟᱭᱚᱜ ᱠᱟᱱᱟ, ᱩᱱᱠᱩ ᱡᱚᱛᱚ ᱦᱮᱞᱢᱮᱴ ᱞᱟᱹᱜᱤᱫ ᱛᱮ ᱢᱤᱫ ᱥᱟᱶᱛᱮ ᱟᱵᱚᱣᱟᱜ ᱥᱟᱶᱛᱟ ᱨᱮ ᱫᱚᱦᱚ ᱞᱟᱹᱜᱤᱫ ᱛᱮ ᱱᱚᱝᱠᱟᱱᱟᱜ ᱠᱳᱱᱳ ᱱᱤᱭᱚᱢ ᱠᱟᱹᱱᱩᱱ ᱢᱮᱱᱟᱜᱼᱟ? ᱟᱪᱪᱷᱟ, ᱟᱹᱰᱤ ᱟᱭᱢᱟ ᱥᱟᱨᱦᱟᱣ ᱱᱚᱝᱠᱟᱱ ᱠᱩᱠᱞᱤ ᱫᱚᱦᱚ ᱞᱟᱹᱜᱤᱫ᱾ ᱱᱮᱛᱟᱨ ᱡᱩᱜᱽ ᱨᱮᱱᱟᱜ ᱟᱹᱰᱤ ᱢᱟᱨᱟᱝ ᱢᱤᱫᱴᱟᱝ ᱫᱟᱢᱟᱱᱟᱜ ᱠᱩᱠᱞᱤ ᱠᱟᱱᱟ᱾ ᱟᱫᱚ ᱱᱚᱜᱼᱚᱭ ᱡᱮ ᱱᱤᱛᱚᱜ ᱦᱟᱹᱵᱤᱡ ᱛᱮ ᱟᱵᱚ ᱥᱟᱱᱛᱟᱲ ᱥᱟᱶᱛᱟ ᱨᱮᱱ ᱦᱚᱲ ᱫᱚ ᱱᱤᱛᱚᱜ ᱦᱟᱹᱵᱤᱡ ᱯᱚᱨᱡᱚᱱᱛᱚ ᱟᱵᱚᱣᱟᱜ ᱡᱟᱦᱟᱸ ᱞᱟᱠᱪᱟᱨ ᱠᱟᱹᱢᱤ ᱠᱚ ᱢᱮᱱᱟᱜ ᱛᱟᱵᱚᱱᱟ, ᱮᱴᱟᱜ ᱡᱟᱹᱛ ᱯᱟᱹᱨᱥᱤ ᱨᱮᱱ ᱦᱚᱲᱟᱜ ᱞᱟᱠᱪᱟᱨ ᱠᱟᱹᱢᱤ ᱠᱷᱚᱱᱟᱜ ᱫᱚ ᱢᱟᱱᱮ ᱥᱚᱢᱯᱩᱨᱱᱚ ᱜᱮ ᱟᱞᱟᱫᱟ ᱜᱮ ᱢᱮᱱᱟᱜᱼᱟ ᱱᱟᱜ ᱠᱷᱟᱱ᱾ ᱟᱫᱚ ᱡᱩᱫᱤᱭᱳ ᱱᱟᱜ ᱠᱷᱟᱱ ᱱᱚᱜᱼᱚᱭ ᱱᱤᱛᱚᱜ ᱡᱟᱦᱟᱸ ᱥᱮ ᱱᱮᱛᱟᱨ ᱮᱱᱟᱱ ᱠᱷᱚᱱᱟᱜ ᱦᱚᱸ ᱱᱚᱝᱠᱟᱱᱟᱜ ᱫᱚ ᱢᱮᱱᱟᱜᱼᱟ, ᱢᱤᱫ ᱵᱟᱨ ᱢᱟᱱᱮ ᱠᱟᱹᱢᱤ ᱫᱚ ᱦᱩᱭ ᱟᱠᱟᱱ ᱜᱮᱭᱟ ᱥᱮ ᱠᱚ ᱠᱟᱹᱢᱤ ᱠᱟᱱ ᱜᱮ ᱛᱟᱵᱚᱱᱟ᱾ ᱟᱫᱚ ᱚᱱᱟ ᱠᱚᱫᱚ ᱦᱩᱭᱩᱜ ᱠᱟᱱᱟ ᱮᱠᱥᱮᱯᱥᱚᱱᱟᱞ ᱵᱮᱯᱟᱨ ᱠᱟᱱᱟ, ᱡᱟᱦᱟᱸ ᱫᱚ ᱚᱱᱟ ᱫᱚ ᱟᱵᱚ ᱫᱚ ᱥᱟᱶᱛᱟ ᱛᱟᱞᱟ ᱫᱚ ᱵᱟᱵᱚᱱ ᱥᱟᱶᱛᱟ ᱛᱟᱞᱟ ᱟᱠᱟᱫ ᱜᱮᱭᱟ ᱱᱟᱜ ᱠᱷᱟᱱ᱾ ᱟᱫᱚ ᱥᱟᱶᱛᱟ ᱛᱟᱞᱟ ᱛᱮᱦᱚᱸ ᱱᱟᱜ ᱠᱷᱟᱱ ᱚᱱᱟ ᱫᱚ ᱢᱤᱫᱴᱟᱝ ᱚᱥᱩᱵᱤᱫᱷᱟ ᱢᱮᱱᱟᱜᱼᱟ᱾ ᱪᱮᱫᱟᱜ ᱥᱮ ᱱᱚᱜᱼᱚᱭ ᱡᱮ ᱟᱵᱚ ᱡᱟᱦᱟᱸ ᱵᱚᱱ ᱵᱟᱯᱞᱟᱜ ᱠᱟᱱᱟ, ᱵᱟᱱᱟᱨ ᱯᱟᱦᱴᱟ ᱨᱮ ᱢᱤᱫᱴᱟᱝ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱤᱱ ᱵᱟᱯᱞᱟᱜ ᱠᱟᱱᱟ, ᱵᱟᱯᱞᱟᱭᱮᱫ ᱠᱤᱱᱟ ᱵᱚᱱ, ᱩᱱᱠᱤᱱᱟᱜ ᱟᱵᱚ ᱵᱟᱯᱞᱟ ᱟᱹᱨᱤ ᱛᱮᱵᱚᱱ ᱛᱚᱞᱮᱫ ᱠᱤᱱ ᱛᱮ ᱱᱩᱠᱤᱱ ᱜᱷᱟᱨᱚᱸᱡᱽ ᱵᱚᱱ ᱛᱮᱭᱟᱨ ᱟᱹᱠᱤᱱ ᱠᱟᱱᱟ, ᱥᱮ ᱥᱤᱥᱤᱨᱡᱟᱹᱣᱤᱭᱟᱜ ᱡᱟᱦᱟᱸ ᱟᱸᱫᱮ ᱩᱱᱠᱤᱱ ᱱᱚᱣᱟ ᱯᱩᱨᱚᱱ ᱞᱟᱹᱜᱤᱫ ᱛᱮ ᱩᱱᱠᱤᱱ ᱱᱟᱜ ᱠᱷᱟᱱ ᱠᱤᱱ ᱠᱟᱹᱢᱤ ᱠᱤᱱ ᱟᱬᱜᱚᱱ ᱠᱟᱱᱟ᱾ ᱟᱫᱚ ᱚᱱᱟ ᱥᱟᱶᱛᱮ ᱱᱩᱠᱤᱱ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱨᱮᱱ ᱮᱸᱜᱟᱛ ᱟᱯᱟᱛ ᱥᱮ ᱮᱸᱜᱟᱛ ᱟᱯᱟᱛ ᱨᱮᱱ ᱵᱚᱭᱦᱟ ᱢᱤᱥᱤ ᱠᱚ ᱥᱟᱶ ᱦᱚᱸ ᱱᱚᱣᱟ ᱢᱤᱫᱴᱟᱝ ᱥᱟᱹᱜᱟᱹᱭ ᱫᱚ ᱢᱤᱫᱴᱟᱝ ᱛᱚᱞᱚᱜ ᱠᱟᱱᱟ, ᱡᱟᱨ ᱯᱷᱚᱞᱮ ᱮᱴᱟᱜ ᱥᱟᱶᱛᱟ ᱨᱮᱱ ᱦᱚᱲ ᱥᱟᱶ ᱫᱚ ᱱᱚᱣᱟ ᱫᱚ ᱠᱤᱱᱛᱩ ᱥᱟᱹᱜᱟᱹᱭ ᱫᱚ ᱛᱚᱞ ᱫᱚ ᱥᱚᱢᱵᱷᱚᱵ ᱫᱚ ᱵᱟᱝ ᱠᱟᱱᱟ᱾ ᱚᱱᱟᱛᱮ ᱱᱚᱝᱠᱟᱱᱟᱜ ᱵᱟᱯᱞᱟ ᱫᱚ ᱟᱵᱚ ᱫᱚ ᱠᱤᱱᱛᱩ ᱟᱹᱣᱨᱤ ᱵᱚᱱ ᱥᱟᱶᱛᱟ ᱛᱟᱞᱟᱭᱟ ᱱᱟᱜ ᱠᱷᱟᱱ᱾ ᱛᱚ ᱦᱮᱸ, ᱡᱟᱦᱟᱸ ᱠᱚ ᱱᱚᱝᱠᱟᱱᱟᱜ ᱠᱟᱹᱢᱤ ᱦᱩᱭ ᱜᱟᱱ, ᱢᱟᱱᱮ ᱦᱩᱭ ᱟᱠᱟᱱᱟ, ᱚᱱᱟ ᱫᱚ, ᱚᱱᱟ ᱵᱟᱠᱚ ᱞᱟᱹᱭᱟ ᱡᱮ ᱚᱱᱟᱢ, ᱡᱩᱫᱤ ᱚᱱᱟ ᱵᱟᱢ ᱛᱟᱞᱟ ᱚᱲᱟᱜᱟ ᱥᱮ ᱚᱱᱟ ᱡᱩᱫᱤ ᱵᱟᱢ ᱢᱟᱱᱟᱣᱟ, ᱛᱟᱦᱚᱞᱮ ᱠᱤᱱᱛᱩ ᱚᱸᱰᱮ ᱫᱚ ᱟᱹᱰᱤ ᱢᱟᱨᱟᱝ ᱢᱤᱫᱴᱟᱝ ᱜᱩᱱᱦᱟᱹ ᱨᱮᱱᱟᱜ ᱢᱟᱱᱮ ᱠᱟᱹᱢᱤ ᱜᱮ ᱦᱩᱭᱩᱜᱼᱟ᱾ ᱚᱱᱟ ᱠᱚ ᱠᱷᱮᱛᱨᱮ ᱨᱮᱫᱚ ᱚᱱᱟ ᱠᱚᱫᱚ ᱢᱤᱫᱴᱟᱝ ᱮᱠᱥᱮᱯᱥᱚᱱᱟᱞ ᱞᱮᱠᱟ ᱛᱮᱜᱮ ᱚᱱᱟ ᱫᱚᱠᱚ ᱠᱟᱹᱢᱤ ᱛᱮᱠᱚ ᱢᱟᱱᱮ ᱠᱚ ᱠᱟᱹᱢᱤ ᱠᱟᱜ ᱠᱟᱱᱟ᱾ ᱠᱤᱱᱛᱩ ᱱᱚᱜᱼᱚᱭ ᱡᱮ ᱠᱟᱹᱢᱤ ᱞᱮᱠᱷᱟᱱ ᱜᱮ, ᱵᱟᱯᱞᱟ ᱠᱟᱹᱢᱤ ᱞᱮᱠᱷᱟᱱ ᱜᱮ ᱵᱟᱱᱟᱨ ᱯᱟᱦᱴᱟ ᱨᱮᱱ ᱟᱭᱳ ᱵᱟᱵᱟ ᱠᱚ ᱥᱟᱶᱛᱮ ᱩᱱᱠᱩ ᱨᱮᱱ ᱡᱟᱦᱟᱸ ᱵᱚᱭᱦᱟ ᱢᱤᱥᱤ ᱠᱚ, ᱯᱮᱲᱟ ᱯᱟᱹᱲᱦᱟᱹ ᱠᱚ ᱡᱟᱦᱟᱸ ᱢᱮᱱᱟᱜ ᱠᱚ, ᱩᱱᱠᱩᱣᱟᱜ ᱡᱟᱦᱟᱸ ᱥᱟᱹᱜᱟᱹᱭ, ᱚᱱᱟ ᱫᱚ ᱠᱤᱱᱛᱩ ᱮᱴᱟᱜ ᱥᱟᱶᱛᱟ ᱨᱮᱱ ᱦᱚᱲᱟᱜ ᱥᱟᱶ ᱫᱚ ᱥᱟᱹᱜᱟᱹᱭ ᱫᱚ ᱟᱵᱚ ᱫᱚ ᱥᱚᱢᱵᱷᱚᱵ ᱫᱚ ᱚᱱᱟ ᱫᱚ ᱵᱟᱝ ᱠᱟᱱᱟ᱾ ᱪᱮᱫᱟᱜ ᱥᱮ ᱩᱱᱠᱩ ᱥᱟᱶᱛᱟ ᱨᱮᱱᱟᱜ ᱟᱹᱨᱤ ᱢᱤᱫᱴᱟᱝ ᱢᱮᱱᱟᱜ ᱛᱟᱠᱚᱣᱟ, ᱟᱵᱚ ᱥᱟᱶᱛᱟ ᱨᱮᱱᱟᱜ ᱟᱹᱨᱤ ᱢᱮᱱᱟᱜ ᱛᱟᱠᱚᱣᱟ᱾ ᱦᱚᱯᱚᱱ ᱦᱚᱯᱚᱱ ᱢᱤᱫᱴᱟᱝ ᱩᱫᱟᱦᱚᱨᱚᱱ ᱛᱮᱵᱚᱱ ᱧᱮᱞᱟ ᱱᱟᱜ ᱠᱷᱟᱱ, ᱡᱚᱠᱷᱚᱱ ᱜᱮ ᱱᱩᱭ ᱠᱚᱲᱟ ᱜᱤᱫᱽᱨᱟᱹ ᱟᱨ ᱠᱩᱲᱤ ᱜᱤᱫᱽᱨᱟᱹ ᱠᱤᱱ ᱵᱟᱯᱞᱟᱜ ᱠᱟᱱᱟ ᱱᱟᱜ ᱠᱷᱟᱱ, ᱱᱩᱠᱤᱱ ᱨᱮᱱ ᱮᱸᱜᱟᱛ ᱟᱯᱟᱛ ᱠᱚ ᱩᱱᱠᱩ ᱫᱚᱠᱚ ᱵᱟᱞᱟᱭᱟᱭᱮᱱᱟ᱾ ᱵᱟᱞᱟᱭᱟ ᱠᱚᱣᱟᱜ ᱢᱤᱫᱴᱟᱝ ᱟᱪᱟᱨ ᱵᱮᱵᱚᱦᱟᱨ ᱢᱤᱫᱴᱟᱝ ᱢᱮᱱᱟᱜᱼᱟ᱾ ᱢᱟᱱᱮ ᱵᱟᱞᱟᱭᱟ ᱟᱪᱟᱨ ᱵᱮᱵᱚᱦᱟᱨ ᱫᱚ ᱱᱚᱝᱠᱟ ᱠᱟᱱᱟ ᱱᱟᱜ ᱠᱷᱟᱱ, ᱪᱮᱫᱟᱜ ᱥᱮ ᱠᱩᱲᱤ ᱜᱤᱫᱽᱨᱟᱹᱭ ᱡᱟᱦᱟᱸ ᱚᱥᱩᱵᱤᱫᱷᱟ ᱨᱮ ᱥᱮ ᱥᱩᱵᱤᱫᱷᱟ ᱨᱮ ᱥᱮ ᱵᱩᱜᱤ ᱨᱮ ᱵᱟᱹᱲᱤᱡ ᱨᱮᱦᱚᱸ ᱡᱟᱦᱟᱸ ᱩᱱᱤ ᱡᱩᱫᱤ ᱦᱤᱨᱤ ᱪᱟᱞᱟᱜᱼᱟᱭ ᱱᱟᱜ ᱠᱷᱟᱱ ᱠᱩᱲᱤ ᱜᱤᱫᱽᱨᱟᱹ ᱮᱸᱜᱟᱛ ᱛᱮ ᱥᱮ ᱟᱯᱟᱛ ᱛᱮ, ᱛᱟᱦᱚᱞᱮ ᱠᱤᱱᱛᱩ ᱦᱟᱸᱰᱮ ᱟᱵᱚᱣᱟᱜ ᱥᱮᱨᱣᱟ ᱞᱮᱠᱟᱛᱮ ᱚᱠᱟ ᱞᱮᱠᱟ ᱢᱮᱱᱟᱜᱼᱟ ᱱᱟᱜ ᱠᱷᱟᱱ, ᱚᱸᱰᱮ ᱠᱤᱱᱛᱩ ᱩᱱᱤ ᱚᱱᱟ ᱢᱟᱹᱱ ᱥᱮ ᱚᱱᱟ ᱞᱮᱠᱟᱛᱮ ᱚᱱᱟ ᱫᱚ ᱟᱛᱟᱝ ᱫᱟᱨᱟᱢ ᱫᱚ ᱵᱟᱠᱚ ᱟᱛᱟᱝ ᱫᱟᱨᱟᱢ ᱫᱟᱲᱮᱭᱟᱭᱟ᱾ ᱪᱮᱫᱟᱜ ᱥᱮ ᱟᱠᱚᱣᱟᱜ ᱞᱮᱠᱟ ᱛᱮᱫᱚ ᱟᱡ ᱫᱚ ᱠᱩᱥᱤ ᱫᱚ ᱵᱟᱭ ᱵᱩᱡᱷᱟᱹᱣᱟ᱾ ᱥᱮ ᱦᱟᱹᱱᱤ ᱡᱟᱦᱟᱸᱭ ᱦᱤᱡᱩᱜ ᱠᱟᱱᱟ ᱟᱡ ᱴᱷᱮᱱ ᱦᱚᱸ ᱚᱱᱠᱟᱜᱮ ᱟᱭᱟᱜ ᱥᱟᱶᱛᱟ ᱥᱟᱶ ᱟᱵᱚᱣᱟᱜ ᱥᱟᱶᱛᱟ ᱫᱚ ᱵᱟᱝ ᱢᱮᱥᱟᱜ ᱠᱟᱱᱟ ᱥᱮ ᱵᱟᱝ ᱢᱤᱫᱼᱟ, ᱚᱱᱟ ᱫᱚ ᱩᱱᱤ ᱦᱚᱸ ᱦᱚᱭᱛᱳ ᱚᱱᱟ ᱫᱚ, ᱟᱵᱚ ᱚᱠᱟ ᱞᱮᱠᱟ ᱫᱚᱵᱚᱱ ᱟᱪᱟᱨ ᱵᱮᱵᱚᱦᱟᱨ ᱠᱮᱫᱮᱭᱟ ᱥᱮᱵᱚᱱ ᱯᱮᱲᱟ ᱯᱟᱹᱲᱦᱟᱹ ᱠᱮᱫᱮᱭᱟ ᱥᱮ ᱤᱭᱟᱹ, ᱢᱟᱹᱱ ᱠᱮᱫᱮᱭᱟ, ᱚᱱᱟ ᱛᱮᱫᱚ ᱩᱱᱤ ᱦᱚᱸ ᱛᱚ ᱠᱩᱥᱤ ᱫᱚ ᱵᱟᱭ ᱵᱩᱡᱷᱟᱹᱣᱟ᱾ ᱠᱟᱡᱮ ᱚᱱᱟ ᱠᱚ ᱠᱷᱮᱛᱨᱮ ᱫᱚ ᱮᱠᱷᱚᱱᱳ ᱯᱚᱨᱡᱚᱱᱛᱚ ᱟᱵᱚ ᱫᱚ ᱮᱴᱟᱜ ᱥᱟᱶᱛᱟ ᱨᱮᱱ ᱦᱚᱲ ᱥᱟᱶ ᱫᱚ ᱵᱟᱵᱚᱱ ᱢᱮᱥᱟ ᱫᱟᱲᱮ ᱠᱟᱣᱫᱟ, ᱥᱚᱢᱵᱷᱚᱵ ᱚᱱᱟ ᱫᱚ ᱵᱟᱝ ᱠᱟᱱᱟ᱾ ᱟᱨ ᱡᱟᱦᱟᱸ ᱛᱤᱥ ᱚᱱᱟ ᱫᱚ ᱢᱟᱱᱮ ᱦᱩᱭᱩᱜ ᱨᱮᱱᱟᱜ ᱥᱚᱢᱵᱷᱚᱵᱚᱱᱟ ᱵᱟᱹᱱᱩᱜᱼᱟ᱾ ᱪᱮᱫᱟᱜ ᱥᱮ ᱱᱚᱣᱟ ᱡᱟᱦᱟᱸ ᱠᱚ ᱠᱟᱹᱢᱤ ᱠᱟᱹᱢᱤᱜ ᱠᱟᱱᱟ, ᱱᱚᱣᱟ ᱠᱚᱫᱚ ᱢᱟᱱᱮ ᱫᱷᱚᱠᱛᱚᱵᱮᱨ ᱵᱟᱭᱨᱮ, ᱮᱠᱥᱮᱯᱥᱚᱱᱟᱞ ᱵᱮᱯᱟᱨ, ᱮᱠᱥᱮᱯᱥᱚᱱᱟᱞ ᱞᱮᱠᱟᱛᱮ ᱚᱱᱟ ᱫᱚᱵᱚᱱ ᱞᱮᱠᱷᱟᱭᱮᱫᱟ᱾ ᱚᱱᱟ ᱫᱚ ᱠᱤᱱᱛᱩ ᱟᱵᱚ ᱫᱚ ᱥᱟᱶᱛᱟ ᱨᱮᱱᱟᱜ ᱤᱭᱟᱹ ᱨᱮᱫᱚ ᱵᱟᱵᱚᱱ ᱟᱹᱜᱩᱭᱮᱫᱟ, ᱞᱮᱠᱷᱟ ᱨᱮᱫᱚ ᱵᱟᱵᱚᱱ ᱟᱹᱜᱩᱭᱮᱫᱟ᱾ ᱟᱨ ᱱᱚᱰᱮ ᱟᱨ ᱢᱤᱫᱴᱮᱱ ᱞᱟᱹᱭ ᱜᱟᱱᱚᱜᱼᱟ ᱡᱮ ᱱᱚᱜᱼᱚᱭ ᱡᱚᱠᱷᱚᱱ ᱤᱱᱴᱟᱨ ᱠᱟᱥᱴ ᱢᱮᱨᱮᱡᱽ ᱦᱩᱭᱩᱜ ᱠᱟᱱᱟ, ᱡᱟᱦᱟᱸ ᱵᱟᱞᱟᱭᱟ ᱠᱚᱣᱟᱜ ᱡᱟᱦᱟᱸ, ᱩᱱᱠᱩᱣᱟᱜ ᱡᱟᱦᱟᱸ ᱱᱮᱭᱟᱢ ᱠᱚ ᱢᱮᱱᱟᱜᱼᱟ, ᱡᱮᱢᱚᱱ ᱵᱟᱞᱟᱭᱟ ᱵᱟᱠᱚ ᱡᱚᱯᱚᱴᱮᱫᱚᱜᱼᱟ, ᱛᱚ ᱱᱚᱣᱟ ᱥᱮᱨᱣᱟ ᱫᱚ ᱟᱵᱚᱣᱟᱜ ᱢᱮᱱᱟᱜᱼᱟ, ᱢᱮᱱᱠᱷᱟᱱ ᱮᱴᱟᱜ ᱥᱟᱶᱛᱟ ᱨᱮᱫᱚ ᱵᱟᱞᱟᱭᱟ ᱫᱚᱠᱚ ᱡᱚᱯᱚᱴᱮᱫᱚᱜ ᱜᱮᱭᱟ, ᱩᱱᱠᱩᱣᱟᱜ ᱫᱚ ᱡᱟᱦᱟᱱ ᱢᱟᱱᱟ ᱵᱟᱪᱚᱠ ᱫᱚ ᱵᱟᱹᱱᱩᱜᱼᱟ᱾ ᱛᱚ ᱱᱚᱝᱠᱟ ᱞᱮᱠᱟ ᱠᱟᱛᱮ ᱟᱵᱚᱣᱟᱜ ᱡᱟᱦᱟᱸ ᱥᱮᱨᱣᱟ ᱟᱹᱨᱤᱪᱟᱹᱞᱤ, ᱱᱚᱣᱟ ᱦᱚᱸ ᱠᱤᱱᱛᱩ ᱮᱯᱲᱮᱜ ᱠᱟᱱ ᱛᱟᱵᱚᱱᱟ᱾ ᱡᱟᱦᱟᱸ ᱟᱨ ᱢᱤᱫᱴᱟᱝ ᱫᱚᱥᱟᱨ ᱠᱩᱠᱞᱤ ᱠᱟᱱᱟ, ᱚᱱᱟ ᱫᱚ ᱱᱚᱝᱠᱟᱱ ᱠᱟᱱᱟ ᱡᱮ ᱵᱟᱯᱞᱟ ᱥᱚᱢᱚᱭ ᱧᱮᱞ ᱦᱩᱭᱩᱜᱼᱟ, ᱡᱟᱦᱟᱸ ᱢᱟᱰᱣᱟ ᱠᱚ ᱛᱮᱭᱟᱨ ᱫᱟ, ᱚᱱᱟ ᱢᱟᱰᱣᱟ ᱨᱮ ᱡᱚᱠᱷᱚᱱ, ᱢᱟᱱᱮ ᱵᱮᱥᱤᱠᱟᱞᱤ ᱡᱟᱦᱟᱸᱭ ᱫᱤᱫᱤ ᱦᱩᱭᱩᱜᱼᱟᱭ ᱥᱮ ᱛᱮᱭᱟᱝ ᱦᱩᱭᱩᱜᱼᱟᱭ, ᱩᱱᱠᱤᱱ ᱵᱟᱨ ᱦᱚᱲ ᱛᱮᱜᱮ ᱚᱱᱟ ᱢᱟᱰᱣᱟ ᱠᱤᱱ ᱛᱮᱭᱟᱨ ᱫᱟ, ᱚᱸᱰᱮ ᱠᱤᱪᱷᱩ ᱫᱟᱨᱮ, ᱠᱤᱪᱷᱩ ᱢᱟᱱᱮ ᱫᱟᱨᱮ ᱰᱟᱹᱨ ᱚᱸᱰᱮ ᱛᱚᱞ ᱠᱟᱛᱮ ᱚᱱᱟᱛᱮ, ᱢᱟᱱᱮ ᱵᱩᱥᱩᱵ ᱨᱮᱱᱟᱜ ᱡᱟᱦᱟᱸ, ᱚᱱᱟᱛᱮ ᱛᱚᱞ ᱠᱟᱛᱮ ᱟᱵᱟᱨ ᱦᱟᱥᱟ ᱛᱮᱠᱚ ᱤᱭᱟᱹᱭᱟ᱾ ᱛᱚ ᱚᱱᱟ ᱡᱟᱦᱟᱸ ᱫᱟᱨᱮ ᱠᱚᱠᱚ ᱮᱢ ᱫᱟ, ᱚᱱᱟ ᱫᱟᱨᱮ ᱨᱮᱱᱟᱜ ᱢᱟᱱᱮ ᱪᱮᱫ ᱪᱮᱫ ᱫᱟᱨᱮ ᱰᱟᱹᱨ ᱠᱚ ᱮᱢ ᱫᱟ ᱟᱨ ᱪᱮᱫᱟᱜ ᱚᱱᱟ ᱫᱟᱨᱮ ᱰᱟᱹᱨ ᱠᱚ ᱮᱢ ᱫᱟ, ᱚᱱᱟᱜᱮ ᱵᱟᱲᱟᱭ ᱥᱟᱱᱟᱧ ᱠᱟᱱᱟ᱾ ᱟᱨᱠᱤ ᱟᱫᱚ ᱚᱱᱟ ᱫᱚ ᱦᱟᱸᱜ ᱠᱷᱟᱱ ᱢᱮᱱᱟᱜ ᱜᱮᱛᱟ ᱫᱚ ᱮᱰᱵᱷᱟᱱᱥ, ᱱᱚᱣᱟ ᱫᱚ ᱠᱟᱹᱴᱤᱡ ᱵᱚᱱ ᱜᱟᱞᱢᱟᱨᱟᱣ ᱫᱟᱲᱮᱭᱟᱜ ᱠᱷᱟᱱ, ᱵᱟᱠᱷᱟᱱ ᱚᱱᱟ ᱫᱚ ᱢᱟᱰᱣᱟ ᱛᱚᱞ ᱨᱮᱱᱟᱜ ᱚᱱᱟ ᱫᱚ ᱟᱹᱰᱤ ᱜᱟᱱ ᱢᱮᱱᱟᱜ ᱛᱟᱵᱚᱱᱟ ᱢᱟᱰᱣᱟ ᱨᱮᱱᱟᱜ ᱢᱮᱱᱮᱛ ᱫᱚ ᱱᱟᱜ ᱠᱷᱟᱱ᱾ ᱟᱫᱚ ᱱᱚᱰᱮ ᱱᱤᱭᱟᱹ ᱠᱩᱠᱞᱤ ᱨᱮᱱᱟᱜ ᱛᱮᱞᱟ ᱫᱚ ᱱᱚᱣᱟ ᱠᱟᱱᱟ ᱱᱟᱜ ᱠᱷᱟᱱ, ᱟᱯᱟᱛᱚᱛᱚ ᱱᱚᱣᱟ ᱫᱚᱧ ᱞᱟᱹᱭ ᱫᱚᱦᱚ ᱟᱵᱚᱱ ᱠᱟᱱᱟ ᱠᱷᱟᱱ, ᱚᱱᱟ ᱫᱚ ᱟᱨᱚ ᱰᱤᱴᱮᱞᱥ ᱵᱚᱱ ᱟᱞᱳᱪᱚᱱᱟᱭᱟ ᱠᱷᱟᱱ, ᱮᱱᱦᱤᱞᱳᱜ ᱚᱠᱟ ᱦᱤᱞᱳᱜ ᱢᱟᱰᱣᱟ ᱵᱚᱱ ᱛᱚᱞᱟ ᱱᱟᱜ ᱠᱷᱟᱱ, ᱦᱮᱸ ᱥᱮ? ᱢᱟᱰᱣᱟ ᱫᱚ ᱪᱮᱫ ᱠᱟᱱᱟ ᱟᱨ ᱪᱮᱫᱟᱜ? ᱱᱚᱜᱼᱚ ᱱᱟ ᱫᱚ ᱦᱩᱭᱩᱜ ᱠᱟᱱᱟ ᱪᱮᱫ, ᱟᱵᱚᱨᱮᱱ ᱦᱟᱯᱲᱟᱢ ᱠᱚ ᱯᱟᱹᱦᱤᱞ ᱟᱵᱚ ᱱᱚᱜᱼᱚᱭ ᱡᱮ ᱥᱟᱶᱛᱟ ᱨᱮᱱᱟᱜ ᱡᱟᱦᱟᱸ ᱟᱹᱨᱤᱪᱟᱹᱞᱤ ᱵᱚᱱ ᱠᱟᱹᱢᱤ ᱠᱟᱱᱟ ᱱᱟᱜ ᱠᱷᱟᱱ, ᱱᱚᱜᱼᱚᱭ ᱡᱮ ᱱᱚᱣᱟ ᱫᱚ ᱡᱷᱚᱛᱚ ᱜᱮ ᱞᱟᱠᱪᱟᱨ ᱠᱟᱹᱢᱤ ᱠᱟᱱ ᱛᱟᱵᱚᱱᱟ᱾ ᱟᱵᱚ ᱡᱟᱱᱟᱢ ᱠᱷᱚᱱᱟᱜ ᱜᱩᱡᱩᱜ ᱦᱟᱹᱵᱤᱡ ᱡᱟᱦᱟᱸ ᱞᱟᱠᱪᱟᱨ ᱠᱟᱹᱢᱤ ᱠᱚ ᱡᱷᱚᱛᱚ ᱜᱮ ᱟᱵᱚ ᱮᱱᱟᱱ ᱠᱷᱚᱱᱟᱜ ᱜᱮᱵᱚᱱ ᱞᱟᱹᱭ ᱟᱹᱜᱩᱭᱮᱫᱟ, ᱵᱟᱰᱟᱭ ᱟᱠᱟᱫᱟ ᱡᱮ ᱚᱱᱟ ᱠᱚᱫᱚ ᱡᱷᱚᱛᱚ ᱜᱮ ᱟᱵᱚᱣᱟᱜ ᱵᱮᱱᱟᱣ ᱠᱟᱹᱢᱤ ᱠᱚᱫᱚ ᱚᱱᱟ ᱫᱚ ᱵᱟᱝ ᱠᱟᱱᱟ᱾ ᱱᱚᱣᱟ ᱠᱚ ᱡᱷᱚᱛᱚ ᱜᱮ ᱵᱚᱸᱜᱟ ᱵᱩᱨᱩᱣᱟᱜ ᱠᱟᱱᱟ᱾ ᱟᱨ ᱵᱚᱸᱜᱟ ᱵᱩᱨᱩ ᱴᱷᱮᱱ ᱜᱮ ᱟᱵᱚᱨᱮᱱ ᱦᱟᱯᱲᱟᱢ ᱠᱚᱠᱚ ᱧᱮᱞ ᱠᱟᱫᱟ, ᱵᱚᱸᱜᱟ ᱵᱩᱨᱩ ᱜᱮ ᱟᱵᱚ ᱢᱟᱹᱱᱢᱤ ᱛᱟᱞᱟᱛᱮ ᱟᱠᱚᱣᱟᱜ ᱠᱟᱹᱢᱤ ᱠᱚ ᱠᱟᱹᱢᱤ ᱦᱚᱪᱚᱭᱮᱫᱟ᱾ ᱟᱠᱚᱣᱟᱜ ᱛᱟᱦᱮᱸ ᱞᱮᱱ ᱛᱟᱠᱚᱣᱟ ᱪᱮᱫ? ᱪᱟᱣᱞᱮ᱾ ᱟᱨ ᱟᱵᱚ ᱫᱚ ᱟᱵᱚ ᱴᱷᱮᱱ ᱡᱚᱠᱷᱚᱱ ᱠᱚ ᱩᱪᱟᱹᱲ ᱟᱠᱟᱫᱟ, ᱱᱚᱣᱟ ᱫᱚ ᱚᱱᱟ ᱜᱮᱠᱚ ᱧᱩᱛᱩᱢ ᱠᱟᱜ ᱠᱚᱣᱟ, ᱚᱱᱟ ᱫᱚ ᱢᱟᱰᱣᱟ᱾ ᱪᱟᱣᱨᱤᱭᱟ ᱢᱮᱞᱟ ᱫᱚ ᱱᱚᱝᱠᱟᱱ ᱠᱟᱱᱟ, ᱡᱟᱦᱟᱸ ᱟᱠᱚ ᱡᱟᱦᱟᱸ ᱠᱚ ᱠᱟᱹᱢᱤᱭᱟ, ᱡᱟᱦᱟᱸ ᱠᱚ ᱜᱟᱞᱢᱟᱨᱟᱣᱟ, ᱚᱸᱰᱮᱱᱟᱜ ᱡᱟᱦᱟᱸ ᱥᱟᱛᱟᱢ ᱛᱟᱦᱮᱱᱟ, ᱚᱱᱟ ᱫᱚ ᱡᱷᱚᱛᱚ ᱜᱮ ᱠᱤᱱᱛᱩ ᱥᱟᱹᱜᱩᱱᱟᱜ ᱠᱟᱱᱟ, ᱡᱷᱚᱛᱚ ᱜᱮ ᱵᱩᱜᱤᱭᱟᱜ ᱠᱟᱱᱟ, ᱵᱟᱹᱲᱤᱡᱟᱜ ᱫᱚ ᱚᱸᱰᱮ ᱫᱚ ᱵᱟᱝ ᱛᱟᱦᱮᱱᱟ᱾ ᱮᱵᱚᱝ ᱱᱚᱜᱼᱚ ᱱᱟ ᱡᱮ ᱟᱵᱚ ᱡᱮ ᱢᱟᱰᱣᱟ, ᱱᱤᱛᱚᱜ ᱫᱚ ᱟᱵᱚ ᱢᱟᱹᱱᱢᱤ ᱴᱷᱮᱱ ᱫᱚ ᱚᱱᱟ ᱫᱚ ᱢᱟᱰᱣᱟ ᱦᱮᱡ ᱟᱠᱟᱱᱟ, ᱢᱤᱫᱴᱟᱝ ᱢᱟᱰᱣᱟ ᱥᱮ ᱪᱷᱟᱢᱰᱟ᱾ ᱟᱫᱚ ᱱᱚᱣᱟ ᱦᱚᱸ ᱱᱟᱜ ᱠᱷᱟᱱ ᱟᱵᱚ ᱢᱟᱹᱱᱢᱤ ᱨᱮᱱ ᱨᱤᱯᱨᱮᱡᱮᱱᱴᱮᱴᱤᱵᱷ, ᱵᱚᱸᱜᱟ ᱨᱮᱱ ᱨᱤᱯᱨᱮᱡᱮᱱᱴᱮᱴᱤᱵᱷ ᱠᱚᱜᱮ ᱱᱟᱜ ᱠᱷᱟᱱ ᱟᱵᱚ ᱫᱚ ᱚᱱᱟ ᱫᱚ ᱠᱟᱹᱢᱤᱭᱟᱵᱚᱱ ᱠᱟᱱᱟ᱾ ᱱᱚᱜᱼᱚᱭ ᱡᱮ ᱢᱟᱰᱣᱟ ᱵᱚᱱ ᱛᱚᱞᱟ, ᱱᱚᱣᱟ ᱫᱚ ᱟᱵᱚᱨᱮᱱ ᱵᱚᱸᱜᱟ ᱨᱮᱱ ᱨᱤᱯᱨᱮᱡᱮᱱᱴᱮᱴᱤᱵᱷ, ᱱᱩᱠᱩ ᱡᱟᱦᱟᱸ ᱢᱟᱹᱡᱷᱤ, ᱜᱚᱰᱮᱛ, ᱯᱟᱨᱟᱱᱤᱠ, ᱡᱚᱜᱽ ᱢᱟᱹᱡᱷᱤ, ᱱᱟᱭᱠᱮ, ᱱᱩᱠᱩ ᱦᱩᱭᱩᱜ ᱠᱟᱱᱟ ᱵᱚᱸᱜᱟ ᱨᱮᱱ ᱨᱤᱯᱨᱮᱡᱮᱱᱴᱮᱴᱤᱵᱷ ᱠᱟᱱᱟ ᱠᱚ, ᱱᱩᱠᱩ ᱫᱚ ᱵᱚᱸᱜᱟ ᱥᱩᱨ ᱨᱮᱱ ᱦᱚᱲ ᱠᱟᱱᱟ᱾ ᱩᱱᱠᱩᱣᱟᱜ, ᱢᱟᱱᱮ, ᱩᱱᱠᱩᱣᱟᱜ ᱡᱟᱦᱟᱸ ᱠᱟᱹᱢᱤ ᱥᱮ ᱩᱱᱠᱩᱣᱟᱜ ᱡᱟᱦᱟᱸ ᱟᱹᱨᱤ, ᱱᱚᱣᱟ ᱫᱚ ᱠᱤᱱᱛᱩ ᱵᱚᱸᱜᱟ ᱴᱷᱮᱱ ᱠᱚ ᱧᱟᱢ ᱟᱠᱟᱫᱟ᱾ ᱚᱱᱟ ᱟᱹᱨᱤ ᱜᱮ, ᱚᱱᱟ ᱟᱹᱨᱤ ᱠᱚ ᱟᱛᱮᱫ ᱵᱚᱱ ᱠᱟᱹᱢᱤ ᱠᱟᱱᱟ᱾ ᱟᱫᱚ ᱚᱱᱟᱛᱮ ᱱᱚᱣᱟ ᱢᱟᱰᱣᱟ ᱨᱮᱫᱚ 1 ᱱᱚᱢᱵᱚᱨ ᱦᱩᱭᱩᱜ ᱠᱟᱱᱟ ᱥᱟᱨᱡᱚᱢ ᱫᱟᱨᱮ ᱢᱤᱫᱴᱟᱝ ᱛᱟᱦᱮᱱᱟ᱾ ᱥᱟᱨᱡᱚᱢ ᱫᱟᱨᱮ ᱫᱚ ᱡᱷᱚᱛᱚ ᱚᱲᱟᱜ ᱨᱮᱫᱚ ᱥᱚᱢᱵᱷᱚᱵ ᱫᱚ ᱵᱟᱝ ᱠᱟᱱᱟ, ᱛᱚ ᱱᱟᱜ ᱠᱷᱟᱱ ᱥᱟᱨᱡᱚᱢ ᱫᱟᱨᱮ ᱢᱤᱫᱴᱟᱝ ᱠᱚ ᱵᱤᱫᱟ᱾ ᱟᱫᱚ ᱰᱟᱹᱨ ᱦᱳᱠ, ᱚᱱᱠᱟ ᱤᱭᱟᱹ ᱦᱳᱠ, ᱥᱟᱨᱡᱚᱢ ᱰᱟᱹᱨ᱾ ᱟᱨ ᱫᱤᱛᱤᱭᱚ ᱦᱩᱭᱩᱜ ᱠᱟᱱᱟ ᱚᱸᱰᱮ ᱩᱞ ᱰᱷᱟᱹᱣᱨᱟᱹ᱾ ᱡᱟᱦᱟᱸ ᱞᱮᱠᱟᱱᱟᱜ ᱛᱮᱜᱮ ᱠᱚ ᱪᱷᱟᱱᱰᱟᱭ᱾ ᱟᱫᱚ ᱯᱟᱹᱦᱤᱞ ᱫᱚ ᱛᱟᱦᱮᱸ ᱞᱮᱱ ᱛᱟᱦᱮᱸ ᱠᱷᱟᱱ ᱟᱵᱚ ᱫᱚ ᱟᱹᱛᱩ ᱫᱤᱥᱚᱢ ᱠᱚᱨᱮ ᱜᱮ ᱵᱮᱥᱤ ᱫᱚᱵᱚᱱ ᱛᱟᱦᱮᱱᱟ, ᱵᱤᱨ ᱵᱩᱨᱩ ᱥᱩᱨ ᱠᱚᱨᱮ ᱜᱮ ᱵᱮᱥᱤ ᱫᱚᱵᱚᱱ ᱛᱟᱦᱮᱱ ᱛᱟᱦᱮᱸᱫ᱾ ᱚᱱᱟ ᱠᱚᱨᱮ ᱫᱚ ᱚᱱᱟ ᱠᱷᱤᱡᱩᱨ ᱯᱟᱞᱟ ᱥᱮ ᱥᱟᱨᱡᱚᱢ ᱯᱟᱞᱟ ᱥᱮ ᱥᱟᱨᱡᱚᱢ ᱰᱟᱹᱨ, ᱠᱷᱤᱡᱩᱨ ᱰᱟᱹᱨ, ᱛᱟᱞᱮ ᱰᱟᱹᱨ, ᱱᱚᱜᱼᱚ ᱱᱚᱝᱠᱟᱱᱟᱜ ᱠᱚᱛᱮ ᱵᱚᱱ ᱢᱟᱰᱣᱟᱭ ᱛᱟᱦᱮᱸᱫ, ᱪᱷᱟᱢᱰᱟᱭ ᱛᱟᱦᱮᱸᱫ᱾ ᱟᱨ ᱱᱤᱛᱚᱜ ᱫᱚ ᱟᱹᱰᱤ ᱞᱮᱠᱟᱱᱟᱜ ᱠᱚ ᱟᱹᱜᱩ ᱟᱠᱟᱫᱟ᱾ ᱡᱟᱭᱦᱳᱠ ᱟᱨᱠᱤ, ᱱᱚᱜᱼᱚ ᱱᱟ ᱠᱚ ᱡᱟᱦᱟᱱᱟᱜ ᱜᱮᱠᱚ ᱵᱮᱵᱚᱦᱟᱨ, ᱢᱟᱱᱮ ᱪᱷᱟᱢᱰᱟ ᱞᱟᱹᱜᱤᱫ ᱛᱮᱫᱚ, ᱢᱟᱱᱮ ᱩᱢᱩᱞ ᱞᱟᱹᱜᱤᱫ ᱛᱮᱫᱚ, ᱠᱤᱱᱛᱩ ᱚᱱᱟ ᱫᱚᱠᱚ ᱛᱚᱞ ᱮᱫᱟ ᱠᱤᱱᱛᱩ ᱢᱟᱹᱡᱷᱤ ᱜᱚᱰᱮᱛ ᱜᱮ᱾ ᱟᱨ ᱚᱸᱰᱮ ᱫᱚ ᱥᱟᱨᱡᱚᱢ ᱫᱟᱨᱮ ᱢᱤᱫᱴᱟᱝ ᱠᱚ ᱵᱤᱫᱟᱜ ᱠᱟᱱᱟ, ᱥᱟᱨᱡᱚᱢ ᱫᱟᱨᱮ ᱛᱟᱦᱮᱱᱟ ᱟᱨ ᱩᱞ ᱰᱟᱹᱨ ᱠᱚ ᱢᱤᱥᱤᱨᱟ᱾ ᱚᱱᱟ ᱨᱮᱱᱟᱜ ᱢᱮᱱᱮᱫ ᱦᱚᱸ ᱢᱮᱱᱟᱜᱼᱟ᱾ ᱥᱟᱨᱡᱚᱢ ᱫᱟᱨᱮ ᱫᱚ ᱦᱩᱭᱩᱜ ᱠᱟᱱᱟ, ᱟᱵᱚ ᱫᱚ ᱥᱟᱹᱨᱤ ᱥᱟᱨᱡᱚᱢ ᱵᱩᱴᱟᱹ ᱨᱮᱜᱮ ᱵᱚᱱ ᱵᱚᱸᱜᱟᱜᱼᱟ᱾ ᱟᱵᱚᱨᱮᱱ ᱯᱳᱭᱞᱳ ᱵᱚᱸᱜᱟ ᱵᱩᱨᱩ ᱫᱚᱵᱚᱱ ᱧᱟᱢ ᱟᱠᱟᱫ ᱠᱚᱣᱟ ᱥᱟᱹᱨᱤ ᱥᱟᱨᱡᱚᱢ ᱵᱩᱴᱟᱹ ᱨᱮᱜᱮ, ᱚᱸᱰᱮ ᱜᱮ ᱟᱵᱚᱣᱟᱜ ᱡᱟᱦᱮᱨ ᱛᱷᱟᱱ, ᱡᱟᱦᱮᱨ ᱵᱚᱸᱜᱟ ᱥᱟᱱᱛᱟᱲ᱾ ᱟᱨ ᱫᱤᱛᱤᱭᱚ ᱦᱩᱭᱩᱜ ᱠᱟᱱᱟ ᱱᱚᱜᱼᱚᱭ ᱡᱮ ᱩᱞ ᱰᱷᱟᱹᱣᱨᱟᱹ᱾ ᱩᱞ ᱰᱷᱟᱹᱣᱨᱟᱹ ᱫᱚ ᱦᱩᱭᱩᱜ ᱠᱟᱱᱟ ᱟᱵᱚ ᱢᱤᱫᱴᱟᱝ ᱢᱟᱨᱟᱝ ᱩᱛᱟᱹᱨ, ᱱᱩᱠᱤᱱ ᱢᱤᱫᱴᱟᱝ ᱠᱚᱲᱟ ᱜᱤᱫᱽᱨᱟᱹ ᱠᱩᱲᱤ ᱜᱤᱫᱽᱨᱟᱹ ᱱᱩᱠᱤᱱ ᱵᱚᱱ ᱡᱚᱲᱟᱣᱮᱫ ᱠᱤᱱᱟ᱾ ᱠᱩᱲᱤ ᱜᱤᱫᱽᱨᱟᱹ ᱠᱚᱲᱟ ᱜᱤᱫᱽᱨᱟᱹ ᱱᱩᱠᱤᱱ ᱡᱚᱲᱟᱣ ᱨᱮᱱᱟᱜ, ᱱᱩᱠᱤᱱ ᱫᱚ ᱡᱚᱲᱚᱜ ᱠᱟᱱᱟ ᱠᱤᱱ᱾ ᱱᱚᱣᱟ ᱩᱞ ᱫᱟᱨᱮ ᱫᱚ ᱠᱤᱱᱛᱩ ᱡᱚᱲ ᱛᱮᱜᱮ ᱡᱟᱱᱟᱢᱚᱜᱼᱟ, ᱡᱚᱲ ᱛᱮᱜᱮ ᱥᱟᱠᱟᱢᱚᱜᱼᱟ ᱯᱳᱭᱞᱳ ᱨᱮᱜᱮ, ᱱᱚᱣᱟ ᱵᱚᱱ ᱧᱮᱞ ᱟᱠᱟᱫᱟ᱾ ᱟᱨ ᱩᱞ ᱫᱟᱨᱮ ᱨᱮᱱᱟᱜ, ᱩᱞ ᱰᱟᱹᱨ ᱨᱮᱱᱟᱜ, ᱩᱞ ᱥᱟᱠᱟᱢ ᱨᱮᱱᱟᱜ ᱫᱚ ᱟᱹᱰᱤ ᱢᱟᱨᱟᱝ ᱢᱤᱫᱴᱟᱝ ᱜᱩᱱ ᱦᱚᱸ ᱢᱮᱱᱟᱜᱼᱟ᱾ ᱚᱱᱟ ᱫᱚ ᱢᱟᱱᱮ ᱵᱷᱮᱠᱥᱤᱱ ᱞᱮᱠᱟᱭ ᱠᱟᱹᱢᱤᱭᱟ ᱥᱮ ᱨᱟᱱ ᱞᱮᱠᱟᱭ ᱠᱟᱹᱢᱤᱭᱟ᱾ ᱟᱫᱚ ᱚᱱᱟᱛᱮ ᱚᱱᱟ ᱫᱚᱵᱚᱱ ᱞᱟᱜᱟᱛᱟᱜ ᱜᱮᱭᱟ᱾ ᱥᱟᱨᱡᱚᱢ ᱫᱟᱨᱮ ᱢᱟ ᱚᱵᱚᱥᱥᱚ ᱜᱮ ᱛᱟᱦᱮᱱᱟ, ᱟᱨ ᱱᱚᱣᱟ ᱩᱞ ᱰᱷᱟᱹᱣᱨᱟᱹᱜ ᱦᱚᱸ ᱛᱟᱦᱮᱱ ᱜᱮᱭᱟ᱾ ᱟᱫᱚ ᱰᱤᱴᱮᱞᱥ ᱢᱟᱱᱮ ᱟᱹᱰᱤ ᱩᱥᱛᱟᱹᱭ ᱢᱮᱱᱟᱜᱼᱟ ᱱᱟᱜ ᱠᱷᱟᱱ, ᱱᱚᱣᱟ ᱠᱚᱫᱚ ᱩᱱᱟᱹᱜ ᱫᱚ ᱵᱟᱵᱚᱱ ᱞᱟᱹᱭᱟᱜ ᱠᱟᱱᱟ, ᱪᱮᱫᱟᱜ ᱥᱮ ᱦᱟᱱᱟ ᱮᱱᱦᱤᱞᱳᱜ ᱠᱷᱟᱱ ᱱᱚᱣᱟ ᱠᱚᱨᱮᱱᱟᱜ ᱢᱮᱱᱮᱫ ᱦᱚᱸ ᱢᱮᱱᱟᱜᱼᱟ᱾ ᱱᱚᱜᱼᱚᱭ ᱡᱮ ᱩᱞ ᱰᱷᱟᱹᱣᱨᱟᱹᱜ ᱚᱠᱟ ᱠᱚᱨᱮ ᱵᱚᱱ ᱟᱠᱟ ᱟᱠᱟᱫ, ᱱᱚᱣᱟ ᱠᱚᱦᱚᱸ ᱢᱮᱱᱟᱜᱼᱟ᱾ ᱟᱫᱚ ᱚᱱᱟ ᱫᱚ ᱟᱹᱰᱤ ᱟᱹᱰᱤ ᱥᱟᱸᱜᱮ ᱵᱮᱣᱦᱟᱨ ᱢᱮᱱᱟᱜᱼᱟ ᱚᱱᱟ ᱠᱚᱨᱮᱱᱟᱜ᱾ ᱟᱪᱪᱷᱟ᱾ ᱟᱫᱚ ᱤᱱᱟᱹ ᱠᱚᱛᱮ ᱜᱮ ᱱᱟᱜ ᱠᱷᱟᱱ ᱱᱚᱣᱟ ᱫᱚ ᱵᱚᱱ ᱛᱚᱞᱟ᱾ ᱢᱟᱰᱣᱟ ᱢᱟᱱᱮ ᱜᱮ ᱦᱩᱭᱩᱜ ᱠᱟᱱᱟ ᱱᱚᱝᱠᱟᱱ ᱢᱤᱫᱴᱟᱝ ᱩᱢᱩᱞ ᱠᱟᱱᱟ, ᱱᱚᱣᱟ ᱫᱚ ᱵᱚᱸᱜᱟ ᱩᱢᱩᱞ ᱠᱟᱱᱟ, ᱵᱚᱸᱜᱟ ᱫᱟᱲᱮᱭᱟᱜ ᱩᱢᱩᱞ ᱠᱟᱱᱟ᱾ ᱚᱱᱟ ᱩᱢᱩᱞ ᱨᱮ ᱫᱩᱲᱩᱵ ᱠᱟᱛᱮ ᱟᱵᱚ ᱡᱟᱦᱟᱸ ᱵᱚᱱ ᱠᱟᱹᱢᱤᱭᱟ, ᱚᱱᱟ ᱫᱚ ᱡᱷᱚᱛᱚ ᱜᱮ ᱥᱟᱹᱜᱩᱱᱟᱜ ᱵᱚᱱ ᱠᱟᱹᱢᱤᱭᱟ, ᱡᱷᱚᱛᱚ ᱜᱮ ᱵᱩᱜᱤᱭᱟᱜ ᱵᱚᱱ ᱠᱟᱹᱢᱤᱭᱟ, ᱵᱟᱹᱲᱤᱡᱟᱜ ᱫᱚ ᱚᱸᱰᱮ ᱫᱚ ᱵᱟᱵᱚᱱ ᱠᱟᱹᱢᱤᱭᱟ᱾ ᱟᱨ ᱚᱱᱟ ᱫᱚ ᱚᱱᱟ ᱵᱟᱯᱞᱟ ᱫᱚ ᱦᱩᱭᱩᱜ ᱠᱟᱱ ᱛᱟᱦᱮᱱᱟ ᱟᱵᱚᱣᱟᱜ ᱫᱚ ᱥᱟᱹᱜᱩᱱ ᱨᱮᱱᱟᱜ ᱠᱟᱹᱢᱤ ᱠᱟᱱ ᱛᱟᱵᱚᱱᱟ, ᱵᱩᱜᱤᱭᱟᱜ ᱠᱟᱹᱢᱤ ᱠᱟᱱ ᱛᱟᱵᱚᱱᱟ᱾ ᱱᱚᱣᱟ ᱫᱚ ᱱᱩᱱ ᱢᱟᱨᱟᱝ ᱢᱤᱫᱴᱟᱝ ᱠᱟᱹᱢᱤ ᱠᱟᱱ ᱛᱟᱵᱚᱱᱟ, ᱡᱟᱦᱟᱸ ᱫᱚ ᱥᱤᱥᱤᱨᱡᱟᱹᱣᱤᱡ ᱡᱟᱦᱟᱸ ᱟᱸᱫᱮ ᱛᱟᱭ, ᱡᱟᱦᱟᱸ ᱤᱪᱪᱷᱟᱹ ᱛᱟᱭ, ᱡᱟᱦᱟᱸ ᱟᱭᱟᱜ ᱥᱟᱱ ᱛᱟᱭ, ᱚᱱᱟ ᱨᱮᱱᱟᱜ ᱜᱮᱵᱚᱱ ᱠᱟᱹᱢᱤᱭᱟᱜ ᱠᱟᱱ ᱦᱚᱛᱮᱡ ᱛᱮᱜᱮ ᱚᱱᱟ ᱡᱟᱭᱜᱟ ᱨᱮᱵᱚᱱ ᱠᱟᱹᱢᱤ ᱠᱟᱱᱟ, ᱚᱱᱟ ᱫᱚ ᱠᱤᱱᱛᱩ ᱥᱟᱹᱜᱩᱱ ᱨᱮᱱᱟᱜ ᱜᱮ ᱞᱟᱹᱠᱛᱤ ᱢᱮᱱᱟᱜᱼᱟ᱾ ᱚᱱᱟᱛᱮ ᱚᱱᱟ ᱫᱚ ᱢᱟᱰᱣᱟ ᱵᱮᱱᱟᱣ ᱠᱟᱛᱮ ᱜᱮ ᱢᱟᱰᱣᱟ ᱨᱮ, ᱢᱟᱱᱮ ᱩᱢᱩᱞ ᱨᱮᱜᱮ ᱚᱱᱟ ᱫᱩᱲᱩᱵ ᱠᱟᱛᱮ ᱵᱚᱱ ᱠᱟᱹᱢᱤᱭᱟ᱾ ᱦᱳᱭ᱾ ᱟᱪᱪᱷᱟ, ᱟᱹᱰᱤ ᱟᱭᱢᱟ ᱥᱟᱨᱦᱟᱣ ᱜᱚᱢᱠᱮ᱾ ᱟᱨ ᱡᱩᱫᱤ ᱡᱟᱦᱟᱱᱟᱜ ᱢᱮᱱ ᱨᱮᱱᱟᱜ ᱢᱮᱱᱟᱜ ᱠᱷᱟᱱ, ᱫᱤᱯᱟᱧᱡᱚᱱ ᱫᱟ᱾ ᱦᱳᱭ᱾ ᱵᱟᱝ, ᱴᱷᱤᱠ ᱜᱮᱭᱟ᱾ ᱮᱢᱱᱤ ᱟᱹᱰᱤ ᱢᱚᱡᱽ ᱥᱮᱥᱚᱱ, ᱟᱹᱰᱤ ᱱᱟᱯᱟᱭ ᱰᱤᱥᱠᱟᱥᱚᱱ, ᱟᱹᱰᱤ ᱵᱷᱟᱜᱮ ᱮᱠᱥᱯᱞᱮᱱᱮᱥᱚᱱ᱾ ᱛᱚ ᱴᱷᱤᱠ ᱜᱮᱭᱟ, ᱱᱤᱛᱚᱜ ᱫᱚ ᱱᱩᱱᱟᱹᱜ ᱦᱟᱹᱵᱤᱡ ᱜᱮ ᱤᱧᱟᱹᱜ ᱠᱩᱠᱞᱤ ᱫᱚ᱾ ᱴᱷᱤᱠ ᱜᱮᱭᱟ᱾ ᱟᱪᱪᱷᱟ, ᱟᱪᱪᱷᱟ᱾ ᱦᱮᱸ, ᱟᱨ ᱱᱚᱣᱟ ᱵᱟᱯᱞᱟ ᱨᱮᱱᱟᱜ ᱡᱟᱦᱟᱸ ᱢᱟᱰᱣᱟ ᱛᱚᱞ, ᱥᱮᱨᱣᱟ, ᱪᱷᱟᱢᱰᱟ ᱛᱚᱞ, ᱥᱩᱱᱩᱢ ᱥᱟᱥᱟᱝ ᱚᱡᱚᱜ, ᱟᱹᱰᱤ ᱜᱟᱱ ᱠᱟᱹᱢᱤ ᱦᱚᱨᱟ ᱢᱮᱱᱟᱜᱼᱟ᱾ ᱚᱱᱟ ᱞᱟᱛᱟᱨ ᱨᱮ ᱪᱮᱫ ᱠᱚᱠᱚ ᱛᱚᱯᱟᱭᱟ, ᱪᱮᱫ ᱠᱚ ᱪᱤᱱᱦᱟᱹ ᱠᱚ ᱧᱮᱞᱟ, ᱱᱚᱝᱠᱟ ᱞᱮᱠᱟᱱᱟᱜ ᱟᱹᱰᱤ ᱜᱟᱱ ᱠᱟᱹᱢᱤ ᱦᱚᱨᱟ ᱢᱮᱱᱟᱜᱼᱟ᱾ ᱛᱟᱭᱚᱢ ᱫᱟᱨᱟᱢ ᱦᱟᱸᱜ ᱵᱚᱱ ᱜᱟᱞᱢᱟᱨᱟᱣᱟ, ᱩᱱ ᱦᱟᱸᱜ ᱚᱱᱟ ᱠᱚ ᱰᱤᱴᱮᱞᱥ ᱦᱟᱸᱜ ᱟᱞᱳᱪᱚᱱᱟᱭᱟᱵᱚᱱ᱾ ᱛᱮᱦᱮᱧᱟᱜ ᱡᱟᱦᱟᱸ ᱜᱟᱞᱢᱟᱨᱟᱣ ᱟᱠᱷᱲᱟ, ᱥᱟᱨ ᱥᱟᱹᱜᱩᱱ ᱵᱟᱯᱞᱟ ᱨᱮᱱᱟᱜ ᱜᱤᱨᱟᱹ ᱛᱚᱞ ᱥᱮᱨᱣᱟ ᱞᱟᱹᱜᱤᱫ ᱫᱚᱦᱚ ᱦᱩᱭ ᱞᱮᱱᱟ, ᱚᱱᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱢᱟ ᱥᱟᱱᱟᱢ ᱠᱚ ᱡᱚᱦᱟᱨ᱾